ᱡᱚᱛᱚ ᱠᱚ ᱥᱟᱵᱟᱫ ᱡᱚᱦᱟᱨ᱾ ᱮᱥᱚᱨ ᱵᱟᱵᱟ ᱜᱩᱱ ᱢᱟᱱᱟᱣ ᱡᱚᱦᱟᱨᱤᱧ ᱮᱢᱟᱭ ᱠᱟᱱᱟ᱾ ᱟᱨ ᱟᱯᱮ ᱛᱤᱱᱟᱹᱜ ᱫᱚ ᱯᱮ ᱧᱮᱞᱮᱫ ᱠᱟᱱ ᱢᱟᱱᱚᱛᱟᱱ ᱜᱚ ᱵᱟᱵᱟ ᱵᱚᱭᱦᱟ ᱢᱤᱥᱨᱟ ᱠᱚ, ᱟᱯᱮ ᱡᱚᱛᱚ ᱠᱚᱦᱚᱸ ᱱᱚᱣᱟ ᱥᱟᱵᱟᱫ ᱥᱠᱩᱞ ᱯᱨᱳᱜᱨᱟᱢ ᱨᱤᱧ ᱟᱛᱟᱝ ᱮᱫ ᱯᱮ ᱠᱟᱱᱟ᱾ ᱟᱫᱚ ᱫᱮᱞᱟ ᱱᱚᱣᱟ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱢᱤᱫᱴᱮᱡ ᱥᱮᱨᱮᱧ ᱵᱚᱱ ᱥᱮᱨᱮᱧᱟ᱾ ᱫᱮᱞᱟ ᱱᱚᱣᱟ ᱯᱨᱳᱜᱨᱟᱢ ᱮᱦᱚᱵ ᱞᱟᱹᱜᱤᱫ ᱵᱚᱱ ᱠᱚᱭᱟ᱾ ᱥᱮᱨᱢᱟ ᱨᱮᱱ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱭᱟ, ᱚᱱᱟ ᱤᱭᱟᱹᱛᱮ ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱵᱤᱥᱮᱥ ᱠᱟᱭᱛᱮ ᱱᱤᱛᱚᱜ ᱚᱠᱟ ᱠᱚ ᱠᱟᱛᱷᱟ ᱠᱚᱞᱮ ᱪᱮᱫᱟ, ᱟᱢ ᱜᱮ ᱚᱱᱟᱨᱮ ᱵᱩᱡᱷᱟᱹᱣ ᱞᱟᱹᱜᱤᱫ ᱫᱟᱲᱮ ᱮᱢᱟᱣᱟᱞᱮ ᱢᱮ, ᱟᱨ ᱚᱱᱠᱟᱛᱮ ᱡᱮᱢᱚᱱ ᱟᱛᱢᱤᱠ ᱡᱤᱭᱚᱱ ᱥᱮᱫ ᱛᱮᱞᱮ ᱦᱟᱨᱟ ᱵᱩᱨᱩᱜ ᱟᱨ ᱚᱱᱠᱟᱛᱮ ᱟᱢᱟᱜ ᱦᱩᱠᱩᱢ ᱠᱚᱞᱮ ᱯᱩᱨᱟᱹᱣ ᱫᱟᱲᱮᱭᱟᱜ᱾ ᱫᱮ ᱵᱟᱵᱟ, ᱥᱟᱱᱟᱢ ᱠᱚ ᱟᱢ ᱜᱮ ᱜᱚᱲᱚ ᱟᱞᱮ ᱢᱮ ᱟᱨ ᱥᱚᱱᱚᱛ ᱡᱤᱣᱤ ᱛᱮᱢ ᱯᱮᱨᱮᱡ ᱞᱮᱭᱟ᱾ ᱱᱤᱭᱟᱹ ᱜᱮ ᱦᱩᱰᱤᱧ ᱱᱮᱦᱚᱨ ᱠᱚᱭ ᱡᱚᱝ ᱥᱮᱨᱢᱟ ᱨᱮ ᱟᱛᱟᱝ ᱨᱮᱢ ᱟᱸᱡᱚᱢ ᱠᱟᱛᱟ ᱞᱮᱭᱟ᱾ ᱟᱢᱮᱱ᱾ ᱟᱫᱚ ᱱᱤᱛᱚᱜ ᱫᱮᱞᱟ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱢᱩᱨᱢᱩ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱡᱤᱭᱚᱱ ᱵᱚᱫᱚᱞᱚᱜ ᱢᱤᱫᱴᱮᱡ ᱮᱠᱥᱤᱰᱮᱱᱴ᱾ ᱟᱨ ᱱᱤᱭᱟᱹ ᱫᱚ ᱨᱟᱥᱤᱭᱟ ᱠᱷᱚᱱ ᱦᱮᱡ ᱠᱟᱱ ᱛᱟᱵᱚᱱᱟ᱾ ᱟᱨ ᱱᱤᱭᱟᱹ ᱚᱠᱟᱴᱟᱜ ᱛᱤᱦᱤᱧ ᱵᱚᱱ ᱟᱸᱡᱚᱢᱟ, ᱚᱱᱟ ᱠᱟᱹᱦᱱᱤ ᱫᱚ ᱢᱤᱫᱴᱮᱡ ᱡᱩᱨᱤᱯᱟᱹᱨᱤᱭᱟᱜ ᱵᱚᱱ ᱟᱸᱡᱚᱢᱟ ᱛᱤᱦᱤᱧᱟᱜ ᱠᱟᱹᱦᱱᱤ ᱫᱚ, ᱚᱠᱟ ᱫᱚ ᱜᱚᱜᱚ ᱡᱚᱱᱟᱜ ᱧᱩᱛᱩᱢ ᱠᱟᱱᱟ ᱚᱞᱜᱟ ᱟᱨ ᱵᱟᱵᱟ ᱡᱚᱱᱟᱜ ᱧᱩᱛᱩᱢ ᱫᱚ ᱠᱟᱱᱟ ᱨᱳᱢᱟᱱ᱾ ᱱᱩᱝᱠᱤᱱ ᱫᱚ ᱢᱤᱫ ᱫᱤᱱ ᱟᱹᱠᱤᱱᱟᱜ ᱪᱷᱩᱴᱤ ᱞᱟᱹᱜᱤᱫ ᱦᱮᱸᱫᱮ ᱫᱚᱨᱭᱟ ᱨᱮ ᱪᱷᱩᱴᱤ ᱵᱤᱛᱟᱹᱣ ᱞᱟᱹᱜᱤᱫ ᱠᱤᱱ ᱪᱟᱞᱟᱣᱱᱟ᱾ ᱟᱨ ᱩᱱᱨᱮ ᱩᱱᱠᱤᱱ ᱫᱚ 3 ᱵᱚᱪᱷᱚᱨ ᱞᱟᱦᱟ ᱜᱮᱠᱤᱱ ᱵᱟᱯᱞᱟ ᱟᱠᱟᱱ ᱛᱟᱦᱮᱱᱟ᱾ ᱱᱩᱝᱠᱤᱱ ᱡᱩᱨᱤᱯᱟᱹᱨᱤ ᱫᱚ ᱰᱟᱦᱟᱨ ᱛᱮ ᱪᱟᱞᱟᱜ ᱡᱚᱠᱷᱮᱱ ᱚᱠᱟ ᱨᱳᱢᱟᱱ ᱜᱟᱹᱰᱤ ᱪᱟᱞᱟᱣ ᱡᱚᱠᱷᱮᱡ ᱵᱟᱭ ᱟᱹᱪᱩᱨ ᱫᱟᱲᱮᱭᱟᱫᱟ, ᱚᱱᱠᱟ ᱠᱷᱟᱡ ᱩᱱᱤ ᱫᱚ ᱢᱤᱫᱴᱮᱡ ᱥᱩᱨᱩᱜ ᱰᱟᱦᱟᱨ ᱛᱮ ᱤᱫᱤ ᱠᱮᱫᱟ ᱟᱨ ᱚᱸᱰᱮᱭ ᱟᱹᱪᱩᱨ ᱠᱮᱫᱟ᱾ ᱟᱨ ᱩᱱ ᱡᱚᱠᱷᱮᱡ ᱜᱮ ᱢᱤᱫᱴᱮᱡ ᱯᱩᱸᱰ ᱜᱮ ᱢᱟᱨᱥᱤᱰᱤᱥ ᱜᱟᱹᱰᱤ ᱦᱮᱡ ᱮᱱᱟ ᱟᱨ ᱩᱱᱠᱤᱱᱟᱜ ᱜᱟᱹᱰᱤ ᱢᱤᱫ ᱱᱟᱠᱷᱟᱭ ᱛᱟᱹᱠᱤᱡ ᱠᱮᱫᱟ᱾ ᱟᱨ ᱢᱤᱫ ᱱᱟᱠᱷᱟ ᱛᱟᱹᱠᱤᱡ ᱠᱮᱫ ᱛᱮ ᱩᱱᱠᱤᱱ ᱫᱚ ᱜᱟᱹᱰᱤ ᱥᱚᱸᱜᱮ ᱛᱮᱜᱮ ᱵᱷᱮᱨ ᱵᱷᱮᱨ ᱠᱤᱱ ᱟᱹᱪᱩᱨ ᱮᱱᱟ ᱟᱨ ᱩᱱᱠᱤᱱᱟᱜ ᱠᱷᱤᱲᱠᱤ ᱫᱚ ᱨᱟᱹᱯᱩᱫ ᱪᱟᱵᱟᱭᱮᱱᱟ᱾ ᱟᱨ ᱨᱟᱹᱯᱩᱫ ᱪᱟᱵᱟᱭᱮᱱ ᱠᱷᱟᱱ ᱨᱳᱢᱟᱱ ᱟᱨ ᱚᱞᱜᱟ ᱫᱚ ᱚᱱᱟ ᱵᱟᱹᱲᱤᱡ ᱠᱷᱤᱲᱠᱤ ᱠᱷᱚᱡ ᱜᱮᱠᱤᱱ ᱩᱰᱩᱠ ᱮᱱᱟ ᱟᱨ ᱩᱱᱠᱤᱱ ᱫᱚ ᱚᱠᱟ ᱨᱮᱦᱚᱸ ᱵᱟᱹᱠᱤᱱ ᱡᱟᱠᱷᱟᱢ ᱞᱮᱱᱟ᱾ ᱟᱨ ᱩᱰᱩᱠ ᱠᱟᱛᱮ ᱠᱤᱱ ᱧᱮᱞ ᱠᱮᱫᱟ ᱡᱮ ᱢᱟᱨᱥᱤᱰᱤᱥ ᱜᱟᱹᱰᱤ ᱫᱚ ᱟᱹᱰᱤ ᱛᱟᱹᱯᱤᱥ ᱜᱮ ᱨᱟᱹᱯᱩᱫ ᱪᱟᱠᱱᱟᱪᱩᱨ ᱠᱟᱱ ᱛᱟᱦᱮᱱᱟ᱾ ᱟᱨ ᱚᱱᱟ ᱨᱮᱱ ᱰᱨᱟᱭᱵᱷᱟᱨ ᱫᱚ ᱩᱱᱤ ᱦᱚᱸ ᱵᱟᱭ ᱡᱚᱠᱷᱚᱢ ᱠᱟᱱ ᱛᱟᱦᱮᱱᱟ᱾ ᱟᱨ ᱩᱱ ᱨᱮᱜᱮ ᱩᱱᱠᱩ ᱫᱚ ᱯᱩᱞᱤᱥ ᱠᱚ ᱦᱮᱡ ᱮᱱᱟ ᱟᱨ ᱚᱱᱟ ᱮᱠᱥᱤᱰᱮᱱᱴ ᱫᱚᱠᱚ ᱫᱩᱥᱤ ᱠᱮᱫᱮᱭᱟ ᱨᱳᱢᱟᱱ᱾ ᱟᱨ ᱨᱳᱢᱟᱱ ᱫᱚ ᱟᱭᱟᱜ ᱢᱮᱫ ᱮ ᱵᱚᱱᱫᱚ ᱠᱮᱫᱟ ᱟᱨ ᱮ ᱢᱮᱱ ᱠᱮᱫᱟ ᱡᱮ ᱱᱤᱭᱟᱹ ᱚᱠᱟᱴᱟᱜ ᱫᱚ ᱮᱠᱥᱤᱰᱮᱱᱴ ᱦᱩᱭ ᱠᱟᱱᱟ, ᱚᱱᱟ ᱯᱚᱭᱥᱟ ᱮᱢ ᱪᱩᱠᱟᱹᱣ ᱞᱟᱹᱜᱤᱫ ᱫᱚ ᱟᱭᱢᱟ ᱵᱚᱪᱷᱚᱨ ᱪᱟᱞᱟᱜ ᱛᱟᱹᱠᱤᱱᱟ᱾ ᱟᱨ ᱚᱱᱠᱟ ᱠᱷᱟᱡ ᱩᱱᱤ ᱚᱞᱜᱟ ᱫᱚᱭ ᱦᱩᱫᱤᱥ ᱠᱮᱫᱟ ᱡᱮ ᱥᱟᱹᱨᱤᱜᱮ ᱱᱤᱭᱟᱹ ᱮᱠᱥᱤᱰᱮᱱᱴ ᱫᱚ ᱟᱹᱰᱤ ᱢᱟᱨᱟᱝ ᱦᱟᱢᱟᱞ ᱫᱟᱢ ᱨᱮ ᱩᱱᱠᱤᱱ ᱫᱚᱭ ᱟᱹᱜᱩ ᱥᱮᱴᱮᱨ ᱟᱠᱟᱫ ᱠᱤᱱᱟ᱾ ᱟᱨ ᱚᱱᱠᱟᱭᱮᱱ ᱠᱷᱟᱡ ᱚᱞᱜᱟ ᱫᱚ ᱚᱱᱟ ᱜᱟᱹᱰᱤ, ᱨᱟᱹᱯᱩᱫ ᱜᱟᱹᱰᱤ, ᱚᱱᱟ ᱦᱟᱱᱟ ᱱᱟᱠᱷᱟ ᱨᱮ ᱪᱟᱞᱟᱣ ᱮᱱᱟ ᱟᱨ ᱢᱤᱫᱴᱷᱮᱡ ᱫᱟᱨᱠᱷᱟ ᱵᱟᱜᱽᱣᱟᱱ ᱨᱮ ᱪᱟᱞᱟᱣ ᱠᱟᱛᱮ ᱤᱠᱷᱲᱩᱢ ᱱᱟᱭ ᱟᱨᱮ ᱠᱚᱭ ᱡᱚᱝ ᱠᱮᱫᱟ ᱤᱥᱚᱨ ᱵᱟᱵᱟ ᱴᱷᱮᱡ᱾ ᱟᱨᱮ ᱢᱮᱱ ᱠᱮᱫᱟ, "ᱜᱚᱲᱚ ᱟᱹᱞᱤᱧ ᱢᱮ᱾" ᱟᱨᱦᱚᱸ ᱢᱮᱫ ᱵᱮᱸᱜᱮᱫ ᱠᱟᱛᱮ ᱮ ᱦᱮᱡ ᱨᱩᱣᱟᱹᱲ ᱱᱟ ᱚᱱᱟ ᱨᱟᱹᱯᱩᱫ ᱜᱟᱹᱰᱤ ᱱᱤᱭᱟᱹ ᱱᱟᱠᱷᱟ ᱨᱮ᱾ ᱟᱨ ᱚᱱᱠᱟᱭᱮᱱ ᱠᱷᱟᱡ ᱱᱮᱛᱮ ᱫᱚ ᱨᱳᱢᱟᱱ ᱥᱚᱸᱜᱮ ᱚᱠᱚᱭᱴᱟᱜ ᱫᱚ ᱮᱴᱟᱜ ᱰᱨᱟᱭᱵᱷᱟᱨ ᱮ ᱦᱮᱡ ᱞᱮᱱᱟ, ᱩᱱᱤ ᱦᱮᱡ ᱮᱱᱟ ᱟᱨ ᱩᱱᱤ ᱥᱚᱸᱜᱮ ᱟᱹᱰᱤ ᱪᱤᱜᱟᱹᱨᱤᱭᱟᱹ ᱠᱟᱛᱮ ᱮ ᱜᱟᱞᱢᱟᱨᱟᱜ ᱠᱟᱱ ᱛᱟᱦᱮᱱᱟ᱾ ᱟᱨ ᱩᱱᱤ ᱫᱚᱭ ᱢᱮᱛᱟᱣᱫᱮᱭᱟ, "ᱟᱢᱟᱜ ᱠᱟᱜᱚᱡᱽ ᱠᱚ ᱤᱢᱟᱹᱧ ᱢᱮ, ᱛᱤᱱ ᱫᱷᱟᱹᱵᱤᱡ ᱟᱢ ᱱᱤᱭᱟᱹ ᱮᱠᱥᱤᱰᱮᱱᱴ ᱨᱮᱭᱟᱜ ᱯᱟᱭᱥᱟ ᱵᱟᱢ ᱮᱢ ᱪᱟᱵᱟᱣᱟᱹᱧᱟ, ᱩᱱ ᱫᱷᱟᱹᱵᱤᱡ ᱱᱤᱭᱟᱹ ᱠᱟᱜᱚᱡᱽ ᱫᱚ ᱤᱧ ᱴᱷᱮᱡ ᱛᱟᱦᱮᱱᱟ, ᱛᱤᱥᱮᱢ ᱤᱢᱟᱹᱧᱟ ᱩᱱᱨᱮ ᱟᱢᱤᱧ ᱨᱩᱣᱟᱹᱲ ᱟᱢᱟ᱾" ᱟᱨ ᱚᱱᱠᱟᱭᱮᱱ ᱠᱷᱟᱱ ᱩᱱ ᱡᱚᱠᱷᱮᱡ ᱜᱮ ᱯᱩᱞᱤᱥᱟᱜ ᱠᱟᱹᱢᱤ ᱦᱚᱸ ᱯᱩᱨᱟᱹᱣ ᱮᱱᱟ ᱟᱨ ᱩᱱᱠᱩ ᱦᱮᱡ ᱨᱩᱣᱟᱹᱲ ᱠᱟᱛᱮ ᱚᱠᱚᱭᱴᱟᱜ ᱰᱨᱟᱭᱵᱷᱟᱨ ᱮ ᱛᱟᱦᱮᱸ ᱞᱮᱱᱟ, ᱩᱱᱤ ᱫᱚ, ᱩᱱᱤᱭᱟᱜ ᱧᱩᱛᱩᱢ ᱫᱚ ᱠᱟᱱ ᱛᱟᱭᱟ ᱢᱚᱥᱮ, ᱩᱱᱤ ᱠᱚ ᱤᱫᱤ ᱠᱮᱫᱮᱭᱟ᱾ ᱟᱨ ᱚᱱᱠᱟᱭᱮᱱ ᱠᱷᱟᱱ ᱩᱱᱠᱤᱱ ᱨᱳᱢᱟᱱ ᱟᱨ ᱚᱞᱜᱟ ᱫᱚ ᱚᱸᱰᱮ ᱜᱮᱠᱤᱱ ᱛᱟᱦᱮᱸᱭᱮᱱᱟ ᱟᱨ ᱩᱱᱠᱤᱱ ᱫᱚ ᱪᱟᱞᱟᱣ ᱨᱮᱭᱟᱜ ᱠᱳᱱᱳ ᱵᱟᱹᱠᱤᱱ ᱧᱮᱞ ᱠᱮᱫᱟ ᱪᱮᱫ ᱩᱯᱟᱹᱭ ᱜᱮ᱾ ᱟᱨ ᱩᱱᱠᱤᱱ ᱫᱚᱠᱤᱱ ᱟᱨᱦᱚᱸ ᱵᱟᱱᱟ ᱦᱚᱲ ᱠᱤᱱ ᱪᱟᱞᱟᱣᱱᱟ ᱫᱟᱨᱠᱷᱟ ᱵᱟᱜᱽᱣᱟᱱ ᱨᱮ ᱟᱨ ᱚᱸᱰᱮ ᱪᱟᱞᱟᱣ ᱠᱟᱛᱮ ᱠᱤᱱ ᱜᱟᱯᱟᱞ ᱢᱟᱨᱟᱣᱱᱟ ᱟᱨ ᱤᱥᱚᱨ ᱴᱷᱮᱡ ᱠᱤᱱ ᱠᱚᱭ ᱠᱮᱫᱟ, ᱪᱮᱫᱟᱜ ᱡᱮ ᱢᱤᱫ ᱦᱟᱯᱛᱟ ᱞᱟᱦᱟᱨᱮ ᱩᱱᱠᱤᱱ ᱛᱟᱞᱟᱨᱮ ᱚᱠᱟᱴᱟᱜ ᱫᱚ ᱥᱚᱢᱵᱚᱱᱫᱷᱚ ᱛᱟᱦᱮᱸ ᱞᱮᱱᱟ, ᱚᱱᱟ ᱫᱚ ᱵᱟᱹᱲᱤᱡ ᱟᱠᱟᱱ ᱛᱟᱦᱮᱱᱟ᱾ ᱟᱨ ᱩᱱᱠᱤᱱ ᱫᱚ ᱱᱤᱡᱮ ᱛᱟᱞᱟᱨᱮ ᱟᱨ ᱤᱥᱚᱨ ᱥᱟᱢᱟᱝ ᱨᱮ ᱤᱠᱟᱹ ᱠᱤᱱ ᱠᱚᱭ ᱠᱮᱫᱟ᱾ ᱟᱨ ᱚᱱᱠᱟᱭᱮᱱ ᱠᱷᱟᱡ ᱩᱱᱠᱤᱱ ᱫᱚ ᱚᱱᱟ ᱧᱤᱫᱟᱹ ᱚᱱᱟ ᱫᱚᱨᱭᱟ ᱟᱲᱮ ᱨᱮᱜᱮ ᱟᱹᱠᱤᱱ ᱧᱤᱫᱟᱹ ᱠᱤᱱ ᱵᱤᱛᱟᱹᱣ ᱠᱮᱫᱟ᱾ ᱟᱨ ᱥᱮᱛᱟᱜ ᱮᱱ ᱠᱷᱟᱡ ᱚᱠᱚᱭᱴᱟᱜ ᱫᱚ ᱰᱨᱟᱭᱵᱷᱟᱨ ᱮ ᱛᱟᱦᱮᱸ ᱞᱮᱱᱟ ᱢᱚᱥᱮ, ᱩᱱᱠᱤᱱᱮ ᱯᱷᱳᱱ ᱟᱫ ᱠᱤᱱᱟ᱾ ᱯᱷᱳᱱ ᱠᱟᱛᱮ ᱟᱹᱠᱤᱱᱟᱜ ᱚᱲᱟᱜ ᱮ ᱱᱮᱣᱛᱟ ᱠᱮᱫ ᱠᱤᱱᱟ᱾ ᱟᱨ ᱚᱱᱠᱟᱭᱮᱱ ᱠᱷᱟᱱ ᱩᱱᱠᱤᱱ ᱫᱚ ᱥᱮᱛᱟᱜ ᱨᱮ ᱚᱸᱰᱮ ᱠᱤᱱ ᱪᱟᱞᱟᱣᱱᱟ ᱟᱨ ᱢᱚᱥᱮᱣᱟᱜ ᱫᱚ ᱟᱨ ᱢᱤᱫᱴᱮᱡ ᱜᱟᱹᱰᱤ ᱛᱟᱦᱮᱸ ᱞᱮᱱᱟ, ᱚᱱᱟ ᱛᱮᱜᱮ ᱟᱹᱜᱩ ᱠᱮᱫ ᱠᱤᱱᱟ᱾ ᱟᱨ ᱩᱱᱠᱤᱱ ᱟᱹᱰᱤ ᱛᱟᱹᱯᱤᱥ ᱮ ᱜᱚᱲᱚᱣᱟᱫ ᱠᱤᱱᱟ, ᱪᱮᱫᱟᱜ ᱡᱮ ᱠᱟᱜᱚᱡᱽ ᱦᱟᱱᱛᱮ ᱱᱟᱛᱮ ᱵᱟᱠᱷᱨᱟ ᱟᱨ ᱚᱠᱟᱴᱟᱜ ᱫᱚ ᱤᱱᱥᱩᱨᱮᱱᱥ ᱛᱟᱦᱮᱸ ᱞᱮᱱ ᱛᱟᱭᱟ ᱨᱳᱢᱟᱱᱥᱟᱜ, ᱚᱱᱟ ᱠᱟᱹᱢᱤ ᱵᱟᱠᱷᱨᱟ ᱦᱚᱸ ᱟᱭᱟᱜ ᱜᱟᱹᱰᱤ ᱛᱮᱜᱮ ᱦᱟᱱᱛᱮ ᱱᱟᱛᱮ ᱟᱹᱪᱩᱨ ᱵᱟᱲᱟᱭᱮᱫ ᱜᱮ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱢᱤᱫ ᱫᱤᱱ ᱫᱚᱭ ᱧᱮᱞ ᱠᱮᱫᱟ ᱡᱮ ᱢᱚᱥᱮ ᱫᱚ ᱩᱱᱠᱤᱱ ᱫᱚ ᱡᱤᱞ ᱵᱟᱹᱠᱤᱱ ᱡᱚᱢ ᱜᱮᱭᱟ᱾ ᱟᱨ ᱵᱟᱹᱠᱤᱱ ᱡᱚᱢ ᱜᱮᱭᱟ, ᱟᱨ ᱩᱱᱤ ᱫᱚ ᱟᱹᱰᱤ ᱛᱟᱹᱯᱤᱥ ᱮ ᱦᱟᱦᱟᱲᱟᱭᱮᱱᱟ᱾ ᱟᱨᱦᱚᱸᱭ ᱵᱟᱰᱟᱭ ᱧᱟᱢ ᱠᱮᱫᱟ ᱡᱮ ᱩᱱᱠᱤᱱ ᱫᱚ ᱡᱟᱦᱟᱱᱟᱜ ᱦᱟᱺᱰᱤ ᱵᱟᱝ ᱫᱚ ᱵᱩᱵᱩᱞᱟᱜ ᱫᱚ ᱛᱤᱥ ᱦᱚᱸ ᱵᱟᱹᱠᱤᱱ ᱧᱩ ᱵᱟᱲᱟᱣ ᱠᱟᱫᱟ᱾ ᱟᱨ ᱚᱱᱟᱭ ᱟᱸᱡᱚᱢ ᱠᱮᱫ ᱠᱷᱟᱡ ᱩᱱᱤ ᱫᱚ ᱟᱹᱰᱤ ᱛᱮᱫ ᱜᱮ ᱦᱟᱦᱟᱲᱟᱭᱮᱱᱟ ᱟᱨᱮ ᱠᱩᱞᱤ ᱠᱮᱫ ᱠᱤᱱᱟ, "ᱟᱵᱮᱱ ᱫᱚᱵᱮᱱ ᱚᱠᱚᱭ ᱠᱟᱱᱟ?" ᱟᱨ ᱚᱞᱜᱟ ᱫᱚᱭ ᱨᱚᱲ ᱨᱩᱣᱟᱹᱲ ᱫᱮᱭᱟ, ᱟᱹᱞᱤᱧ ᱫᱚᱞᱤᱧ ᱮᱰᱵᱷᱮᱱᱴᱤᱥᱴ ᱠᱟᱱᱟ᱾ ᱢᱚᱥᱮᱭᱮ ᱢᱮᱱ ᱨᱩᱣᱟᱹᱲ ᱠᱮᱫᱟ, ᱤᱧ ᱫᱚ ᱤᱧᱟᱹᱜ ᱡᱤᱵᱚᱱ ᱨᱮ ᱟᱵᱮᱱ ᱫᱚᱥᱟᱨ ᱵᱟᱨ ᱮᱰᱵᱷᱮᱱᱴᱤᱥᱴ ᱤᱧ ᱧᱮᱞᱮᱫ ᱵᱮᱱᱟ, ᱪᱮᱫᱟᱜ ᱡᱮ ᱤᱧ ᱫᱚ ᱟᱨ ᱞᱟᱦᱟ ᱨᱮᱦᱚᱸ ᱮᱰᱵᱷᱮᱱᱴᱤᱥᱴ ᱤᱧ ᱧᱮᱞ ᱟᱠᱟᱫ ᱠᱚ ᱛᱟᱦᱮᱱᱟ᱾ ᱟᱨ ᱚᱱᱠᱟᱭᱮᱱ ᱠᱷᱟᱡ ᱢᱚᱥᱮ ᱫᱚ ᱩᱱ ᱡᱚᱠᱷᱮᱡ ᱜᱮ ᱩᱱᱠᱤᱱᱮ ᱞᱟᱹᱭᱟᱫ ᱠᱤᱱᱟ ᱡᱮ, ᱟᱨ ᱩᱱ ᱡᱚᱠᱷᱮᱡ ᱩᱱᱠᱤᱱ ᱠᱤᱱ ᱵᱟᱰᱟᱭ ᱧᱟᱢ ᱠᱮᱫᱟ ᱡᱮ ᱢᱚᱥᱮ ᱫᱚ ᱢᱤᱫ ᱦᱚᱲ ᱠᱷᱨᱤᱥᱪᱟᱱ ᱦᱚᱲ ᱫᱚ ᱵᱟᱭ ᱛᱟᱦᱮᱸ ᱠᱟᱱᱟ, ᱩᱱᱤ ᱫᱚ ᱦᱤᱱᱫᱩ ᱜᱮ ᱛᱟᱦᱮᱸ ᱞᱮᱱᱟ᱾ ᱟᱨ ᱢᱚᱥᱮ ᱫᱚ ᱟᱭᱟᱜ ᱡᱤᱵᱚᱱ ᱨᱮᱭᱟᱜ ᱩᱱᱠᱤᱱᱮ ᱞᱟᱹᱭᱟᱫ ᱠᱤᱱᱟ ᱡᱮ ᱢᱚᱥᱮ ᱨᱮᱱ ᱫᱚ ᱵᱟᱨᱭᱟ ᱵᱟᱹᱦᱩ ᱢᱮᱱᱟᱜ ᱠᱤᱱᱟ, ᱟᱨ ᱚᱠᱚᱭᱴᱟᱜ ᱫᱚ ᱫᱚᱥᱟᱨᱤᱡ ᱵᱟᱹᱦᱩ, ᱩᱱᱤ ᱫᱚ ᱠᱚᱭᱮᱠ ᱫᱤᱱ ᱞᱟᱦᱟ ᱜᱮ ᱩᱱᱤ ᱫᱚ ᱜᱤᱫᱽᱨᱟᱹᱭᱮ ᱵᱟᱹᱲᱤᱡ ᱜᱤᱰᱤ ᱦᱚᱪᱚ ᱞᱮᱫᱮᱭᱟ᱾ ᱟᱨ ᱢᱚᱥᱮ ᱫᱚᱭ ᱢᱮᱱᱫᱟ ᱡᱮ ᱱᱤᱭᱟᱹ ᱮᱠᱥᱤᱰᱮᱱᱴ ᱫᱚ ᱯᱟᱥᱮᱡ ᱤᱥᱚᱨ ᱥᱮᱫ ᱠᱷᱚᱱ ᱤᱧᱟᱹᱜ ᱥᱟᱡᱟᱧ ᱧᱟᱢ ᱠᱟᱫᱟ, ᱚᱱᱟᱭ ᱢᱮᱱ ᱠᱮᱫᱟ᱾ ᱟᱨ ᱳᱞᱜᱟ ᱟᱨ ᱨᱳᱢᱟᱱ ᱫᱚ ᱟᱹᱠᱤᱱ ᱚᱠᱟᱴᱟᱜ ᱫᱚ ᱮᱠᱥᱤᱰᱮᱱᱴ ᱵᱟᱠᱷᱨᱟ ᱯᱟᱭᱥᱟ ᱮᱢ ᱵᱟᱠᱷᱨᱟ ᱩᱱᱠᱤᱱ ᱫᱚ ᱨᱟᱥᱤᱭᱟ ᱠᱤᱱ ᱠᱚᱞ ᱠᱮᱫᱟ ᱡᱚᱠᱥᱠᱟᱭ ᱛᱮ ᱟᱹᱠᱤᱱ ᱨᱮᱱ ᱜᱟᱛᱮ ᱠᱚ ᱴᱷᱮᱱ᱾ ᱟᱨ ᱩᱱ ᱡᱚᱠᱷᱮᱡ ᱳᱞᱜᱟ ᱟᱨ ᱨᱳᱢᱟᱱᱟᱜ ᱠᱟᱛᱷᱟ ᱜᱟᱛᱮ ᱥᱚᱸᱜᱮ ᱜᱟᱯᱟᱞᱢᱟᱨᱟᱣ ᱢᱚᱥᱮ ᱫᱚᱭ ᱟᱸᱡᱚᱢ ᱠᱮᱫ ᱠᱤᱱᱟ᱾ ᱟᱨ ᱩᱱᱤ ᱫᱚᱭ ᱟᱸᱡᱚᱢ ᱠᱟᱛᱮ ᱩᱱᱤ ᱫᱚᱭ ᱩᱱᱠᱤᱱ ᱴᱷᱮᱱ ᱥᱮᱴᱮᱨ ᱠᱟᱛᱮ ᱢᱮᱛᱟᱫ ᱠᱤᱱᱟ ᱡᱮ, ᱟᱵᱮᱱ ᱫᱚ ᱪᱮᱫ ᱞᱮᱠᱟ? ᱤᱧ ᱢᱟ ᱤᱱᱟᱹᱜ ᱠᱤᱥᱟᱹᱬ ᱦᱚᱲ, ᱤᱧ ᱨᱮᱱ ᱟᱭᱢᱟ ᱦᱚᱲ ᱢᱮᱱᱟᱜ ᱠᱚᱣᱟ ᱟᱨ ᱡᱮ ᱠᱟᱹᱢᱤ ᱵᱟᱠᱷᱨᱟᱧ ᱜᱚᱲᱚ ᱟᱠᱟᱫ ᱠᱚᱣᱟ ᱟᱭᱢᱟ ᱴᱟᱠᱟ ᱠᱟᱢᱟᱣ ᱵᱟᱠᱷᱨᱟ, ᱟᱨ ᱤᱧ ᱫᱚ ᱚᱠᱚᱭ ᱜᱮ ᱵᱟᱠᱚ ᱯᱟᱪᱷᱟ ᱵᱟᱲᱟᱭᱮᱫᱤᱧᱟ᱾ ᱤᱠᱷᱟᱹᱱ ᱟᱵᱮᱱ ᱢᱟ, ᱟᱵᱮᱱ ᱴᱷᱮᱱ ᱢᱟ ᱪᱮᱫ ᱦᱚᱸ ᱵᱟᱹᱱᱩᱜ, ᱛᱟᱣ ᱨᱮᱦᱚᱸ ᱟᱵᱮᱱ ᱨᱮᱱ ᱜᱟᱛᱮ ᱫᱚ ᱠᱚ ᱜᱚᱲᱚ ᱟᱵᱮᱱ ᱠᱟᱱᱟ ᱯᱟᱭᱥᱟ ᱮᱢ ᱵᱟᱠᱷᱨᱟ, ᱥᱮ ᱟᱨᱦᱚᱸ ᱠᱚ ᱠᱩᱞᱤᱭᱮᱫ ᱵᱮᱱᱟ ᱡᱮ ᱪᱮᱫ ᱞᱮᱠᱟᱛᱮ ᱟᱵᱮᱱ ᱞᱮ ᱜᱚᱲᱚ ᱫᱟᱲᱮᱭᱟᱵᱮᱱᱟ ᱢᱮᱱᱛᱮ᱾ ᱟᱨ ᱩᱱᱤ ᱫᱚ ᱚᱱᱠᱟᱭ ᱢᱮᱛᱟᱣᱟᱫ ᱠᱤᱱᱟ᱾ ᱟᱨ ᱚᱱᱟ ᱢᱤᱫ ᱦᱟᱯᱛᱟ ᱨᱮᱜᱮ ᱩᱱᱠᱤᱱ ᱫᱚ ᱛᱤᱱᱟᱹᱜ ᱫᱚ ᱠᱟᱜᱚᱡᱽ ᱯᱚᱛᱨᱚ ᱛᱟᱦᱮᱸ ᱞᱮᱱᱟ ᱦᱟᱱᱛᱮ ᱱᱟᱛᱮ, ᱚᱱᱟ ᱠᱟᱹᱢᱤ ᱡᱚᱛᱚ ᱠᱤᱱ ᱠᱟᱹᱢᱤ ᱯᱩᱨᱟᱹᱣ ᱠᱮᱫᱟ᱾ ᱟᱨ ᱠᱟᱹᱢᱤ ᱯᱩᱨᱟᱹᱣ ᱠᱟᱛᱮ ᱚᱱᱠᱟᱭᱮᱱ ᱠᱷᱟᱡ ᱩᱱᱠᱤᱱ ᱫᱚ ᱨᱩᱣᱟᱹᱲᱚᱜ ᱵᱟᱠᱷᱨᱟ ᱞᱟᱦᱟᱨᱮ ᱢᱚᱥᱮ ᱫᱚ ᱵᱟᱨ ᱫᱤᱱ ᱞᱟᱦᱟᱭ ᱠᱚᱞ ᱟᱫ ᱠᱤᱱᱟ ᱡᱮ ᱟᱹᱞᱤᱧ ᱚᱱᱟ ᱚᱲᱟᱜ ᱨᱮ ᱦᱤᱡᱩᱜ ᱵᱟᱠᱷᱨᱟ᱾ ᱟᱨ ᱩᱱᱠᱤᱱ ᱫᱚ ᱚᱱᱟ ᱵᱟᱨ ᱫᱤᱱ ᱫᱚ ᱩᱱᱠᱤᱱ ᱩᱱᱤᱭᱟᱜ ᱚᱲᱟᱜ ᱨᱮ ᱛᱟᱦᱮᱸ ᱠᱟᱛᱮ ᱤᱱᱟᱹ ᱚᱲᱟᱜ ᱨᱮ ᱤᱱᱟᱹᱜ ᱦᱮᱥᱮᱡ ᱥᱮᱠᱨᱮᱡ ᱠᱤᱱ ᱛᱟᱦᱮᱸᱭᱮᱱᱟ ᱡᱮ ᱟᱹᱠᱤᱱᱟᱜ ᱡᱤᱵᱚᱱ ᱨᱮ ᱚᱱᱟ ᱵᱟᱨ ᱫᱤᱱ ᱫᱚ ᱛᱤᱥ ᱦᱚᱸ ᱵᱟᱹᱠᱤᱱ ᱦᱤᱲᱤᱧ ᱫᱟᱲᱮᱭᱟᱜᱼᱟ᱾ ᱟᱨ ᱚᱱᱠᱟ ᱞᱮᱠᱟᱛᱮ ᱢᱚᱥᱮ ᱫᱚ ᱟᱭᱟᱜ ᱚᱠᱟᱴᱟᱜ ᱫᱚ ᱮᱴᱟᱜ ᱡᱟᱭᱜᱟ ᱨᱮ ᱪᱟᱞᱟᱜ ᱮ ᱠᱟᱛᱷᱟᱭ ᱢᱮᱱᱮᱫ ᱠᱟᱱ ᱛᱟᱦᱮᱱᱟ, ᱚᱱᱟ ᱩᱱᱠᱤᱱ ᱥᱟᱢᱟᱝ ᱨᱮ ᱞᱟᱹᱭ ᱥᱚᱫᱚᱨ ᱠᱮᱫᱟ᱾ ᱚᱠᱟᱴᱟᱜ ᱡᱟᱭᱜᱟ ᱨᱮ ᱩᱱᱠᱤᱱᱟᱜ ᱮᱠᱥᱤᱰᱮᱱᱴ ᱦᱩᱭ ᱞᱮᱱᱟ, ᱚᱱᱟ ᱡᱟᱭᱜᱟ ᱨᱮᱜᱮ ᱢᱚᱥᱮ ᱫᱚ ᱟᱨ ᱠᱚᱭᱮᱠ ᱫᱤᱱ ᱵᱟᱠᱷᱨᱟ ᱚᱱᱟ ᱱᱟᱜᱽᱨᱟᱦᱟ ᱨᱮ ᱪᱟᱞᱟᱜ ᱵᱟᱠᱷᱨᱟ ᱢᱤᱫᱴᱮᱡ ᱯᱞᱟᱱ ᱮ ᱫᱚᱦᱚ ᱟᱠᱟᱫ ᱛᱟᱦᱮᱱᱟ᱾ ᱱᱮᱸᱰᱮ ᱳᱞᱜᱟ ᱫᱚᱭ ᱢᱮᱱᱫᱟ, ᱱᱤᱭᱟᱹ ᱮᱠᱥᱤᱰᱮᱱᱴ ᱤᱠᱟᱹᱛᱮ ᱟᱹᱞᱤᱧᱟᱜ ᱡᱤᱵᱚᱱ ᱨᱮ, ᱟᱹᱞᱤᱧ ᱛᱟᱞᱟᱨᱮ ᱚᱠᱟᱴᱟᱜ ᱫᱚ ᱥᱚᱢᱵᱚᱱᱫᱷᱚ ᱵᱟᱹᱲᱤᱡ ᱛᱟᱦᱮᱸ ᱞᱮᱱᱟ, ᱚᱱᱟ ᱢᱚᱡᱽ ᱮᱱ ᱛᱟᱹᱞᱤᱧᱟ᱾ ᱟᱨᱮ ᱢᱮᱱᱫᱟ, ᱤᱥᱚᱨ ᱫᱚ ᱟᱹᱞᱤᱧ ᱵᱟᱭ ᱴᱚᱱᱴᱟᱣ ᱠᱟᱜ ᱞᱤᱧᱟ, ᱚᱠᱟ ᱠᱚ ᱟᱹᱞᱤᱧᱟᱜ ᱡᱟᱹᱨᱩᱲ, ᱚᱱᱟ ᱫᱚ ᱟᱹᱞᱤᱧᱮ ᱮᱢ ᱠᱟᱜ ᱞᱤᱧᱟ᱾ ᱟᱨ ᱚᱠᱟᱴᱟᱜ ᱫᱚᱭ ᱦᱩᱫᱤᱥᱮᱫ ᱠᱟᱱ ᱛᱟᱦᱮᱱᱟ ᱠᱤᱱ ᱡᱮ ᱱᱤᱭᱟᱹ ᱮᱠᱥᱤᱰᱮᱱᱴ ᱵᱟᱠᱷᱨᱟ ᱯᱟᱭᱥᱟ ᱮᱢ ᱞᱟᱹᱜᱤᱫ ᱟᱭᱢᱟ ᱵᱚᱪᱷᱚᱨ ᱪᱟᱞᱟᱜᱼᱟ, ᱤᱠᱷᱟᱹᱱ ᱚᱱᱟ ᱜᱷᱚᱴᱱᱟ ᱯᱚᱨᱮ ᱩᱱᱠᱤᱱ ᱫᱚ ᱚᱲᱟᱜ ᱠᱤᱱ ᱨᱩᱣᱟᱹᱲ ᱮᱱᱟ ᱨᱟᱥᱤᱭᱟ ᱛᱮ᱾ ᱡᱚᱠᱥᱠᱟᱭᱛᱮ ᱟᱹᱠᱤᱱ ᱠᱤᱱ ᱨᱩᱣᱟᱹᱲ ᱮᱱᱟ ᱚᱲᱟᱜ᱾ ᱟᱨ ᱚᱠᱚᱭ ᱫᱚ ᱳᱞᱜᱟ ᱦᱚᱸ ᱢᱤᱫᱴᱮᱡ ᱠᱷᱨᱤᱥᱪᱟᱱ ᱥᱠᱩᱞ ᱨᱮ ᱯᱨᱚᱛᱷᱚᱢ ᱢᱤᱫᱴᱮᱡ ᱯᱟᱹᱴᱷᱩᱣᱟᱹᱭ ᱛᱟᱦᱮᱸ ᱞᱮᱱᱟ, ᱚᱠᱚᱭᱴᱟᱜ ᱫᱚ ᱯᱟᱲᱦᱟᱣ ᱠᱟᱛᱮ ᱚᱸᱰᱮ ᱠᱷᱚᱱᱮ ᱩᱰᱩᱠ ᱮᱱᱟ᱾ ᱟᱨ ᱩᱱᱤ ᱫᱚ ᱮᱰᱵᱷᱮᱱᱴᱤᱥᱴ ᱤᱭᱩᱱᱤᱵᱷᱟᱨᱥᱤᱴᱤ ᱨᱮ ᱚᱸᱰᱮ ᱦᱚᱸ ᱯᱟᱲᱦᱟᱣ ᱠᱟᱛᱮ ᱩᱰᱩᱠ ᱮᱱᱟ᱾ ᱟᱨ ᱚᱸᱰᱮ ᱠᱷᱚᱱ ᱩᱱᱠᱤᱱ ᱫᱚ ᱱᱤᱛᱚᱜ ᱚᱠᱚᱭ ᱫᱚ ᱳᱞᱜᱟ ᱨᱮᱱ ᱡᱟᱶᱟᱭ ᱩᱱᱤ ᱨᱳᱢᱟᱱ, ᱩᱱᱤ ᱫᱚ ᱱᱟᱣᱟᱣᱟᱜ ᱢᱤᱫᱴᱮᱡ ᱡᱚᱵ ᱮ ᱧᱟᱢ ᱠᱮᱫᱟ᱾ ᱟᱨ ᱚᱸᱰᱮ ᱠᱷᱚᱡ ᱩᱱᱠᱤᱱᱟᱜ ᱚᱠᱟᱴᱟᱜ ᱫᱚ ᱛᱚᱞᱚᱵ, ᱚᱱᱟ ᱵᱟᱹᱲᱛᱤᱭᱮᱱ ᱛᱟᱹᱠᱤᱱᱟ᱾ ᱟᱨ ᱳᱞᱜᱟ ᱦᱚᱸ ᱱᱤᱛᱚᱜ ᱩᱱᱤ ᱱᱟᱣᱟ ᱠᱟᱹᱢᱤᱭ ᱧᱟᱢ ᱠᱮᱫᱟ᱾ ᱟᱨ ᱚᱱᱠᱟ ᱞᱮᱠᱟᱛᱮ ᱩᱱᱠᱤᱱᱟᱜ ᱡᱤᱵᱚᱱ ᱨᱮᱫᱚ ᱚᱠᱟᱴᱟᱜ ᱯᱟᱭᱥᱟ ᱴᱟᱠᱟ ᱮᱢᱚᱜ ᱨᱮᱭᱟᱜ ᱛᱟᱦᱮᱸ ᱞᱮᱱᱟ ᱮᱠᱥᱤᱰᱮᱱᱴ ᱵᱟᱠᱷᱨᱟ, ᱚᱱᱟ ᱫᱚ ᱢᱤᱫ ᱵᱚᱪᱷᱚᱨ ᱨᱮᱜᱮ ᱩᱱᱠᱤᱱ ᱫᱚᱠᱤᱱ ᱮᱢ ᱥᱳᱫᱷ ᱠᱮᱫᱟ᱾ ᱟᱨ ᱩᱱᱠᱤᱱ ᱫᱚ ᱤᱥᱚᱨ ᱥᱟᱨᱦᱟᱣ ᱠᱤᱱ ᱮᱢᱟᱣᱟᱫᱮᱭᱟ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱨᱟᱥᱤᱭᱟ ᱛᱮ ᱪᱟᱞᱟᱜᱼᱟ ᱟᱨ ᱚᱸᱰᱮ ᱥᱠᱩᱞ ᱵᱟᱱᱟᱜ ᱞᱟᱹᱜᱤᱫ ᱛᱮ ᱜᱚᱲᱚᱜᱼᱟ᱾ ᱥᱟᱱᱟᱢ ᱠᱚ ᱫᱟᱱ ᱮᱢ ᱞᱟᱹᱜᱤᱫ ᱡᱚᱦᱟᱨ᱾ ᱟᱞᱮ ᱥᱮᱫ ᱠᱷᱚᱡ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱞᱮᱥᱚᱱ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱮᱱᱟᱜ ᱠᱚᱣᱟ ᱛᱮᱦᱮᱧ ᱢᱟᱱᱚᱛᱟᱱ ᱯᱟᱥᱴᱚᱨ ᱮᱥ ᱠᱤᱥᱠᱩ ᱢᱮᱱᱟᱭᱟ, ᱟᱨ ᱢᱮᱱᱟᱭᱟ ᱢᱟᱦᱟᱥᱚᱭ ᱨᱩᱵᱮᱱ ᱦᱟᱸᱥᱫᱟ ᱟᱨ ᱢᱟᱦᱟᱥᱚᱭ ᱵᱤᱱᱡᱩ ᱢᱩᱨᱢᱩ᱾ ᱟᱯᱮ ᱦᱚᱸ ᱡᱚᱛᱚ ᱠᱚᱧ ᱟᱛᱟᱝ ᱫᱟᱨᱟᱢᱮᱫ ᱯᱮᱭᱟ ᱱᱚᱣᱟ ᱥᱟᱵᱟᱫ ᱯᱟᱴ ᱨᱮ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱟᱫᱚ ᱚᱱᱟ ᱞᱟᱦᱟᱨᱮ ᱠᱷᱟᱴᱚ ᱛᱮᱵᱚᱱ ᱠᱚᱭ ᱡᱚᱝᱟ᱾ ᱮ ᱟᱞᱮ ᱨᱮᱱ ᱥᱮᱨᱢᱟ ᱨᱮᱱ ᱫᱟᱭᱟᱜ ᱢᱮᱱᱟᱢ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱱᱤᱭᱟᱹ ᱚᱠᱛᱮ ᱟᱨ ᱱᱚᱣᱟ ᱥᱟᱵᱟᱫ ᱫᱤᱱ ᱮᱢ ᱧᱮᱞ ᱛᱤᱭᱳᱜ ᱦᱚᱪᱚ ᱟᱠᱟᱫ ᱞᱮᱛᱮ᱾ ᱟᱨ ᱱᱤᱭᱟᱹ ᱚᱠᱛᱮ ᱨᱮ ᱟᱢ ᱱᱚᱰᱮ ᱢᱤᱫ ᱦᱮᱡ ᱡᱟᱨᱣᱟ ᱦᱚᱪᱚ ᱟᱠᱟᱫ ᱞᱮᱭᱟ, ᱚᱱᱟᱛᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱛᱤᱱᱟᱹᱜ ᱫᱚ ᱱᱚᱰᱮ ᱢᱮᱱᱟᱜ ᱞᱮᱭᱟ, ᱟᱞᱮ ᱡᱚᱛᱚ ᱠᱚ ᱥᱚᱸᱜᱮ ᱛᱮ ᱦᱩᱭᱩᱜ ᱢᱮ ᱟᱨ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱚᱠᱚᱭ ᱠᱚᱫᱚ ᱠᱚ ᱟᱸᱡᱚᱢᱮᱫ ᱠᱟᱱ ᱥᱮ ᱠᱚ ᱧᱮᱞᱮᱫ ᱠᱟᱱ, ᱩᱱᱠᱩ ᱦᱚᱸ ᱡᱚᱛᱚ ᱦᱚᱲ ᱥᱚᱸᱜᱮ ᱛᱮ ᱦᱩᱭᱩᱜ ᱢᱮ᱾ ᱟᱢ ᱜᱮ ᱟᱹᱭᱩᱨ ᱪᱟᱞᱟᱣ ᱵᱟᱱᱟᱣ ᱠᱚᱢᱮ ᱟᱨ ᱥᱚᱱᱚᱛ ᱟᱛᱢᱟ ᱛᱮᱜᱮ ᱵᱟᱨᱮ ᱯᱮᱨᱮᱡ ᱯᱩᱨᱩᱱ ᱠᱟᱠᱚ ᱢᱮ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱᱟ᱾ ᱟᱢ ᱜᱮ ᱟᱞᱮ ᱛᱮ ᱥᱚᱸᱜᱮ ᱛᱮ ᱦᱩᱭᱩᱜ ᱢᱮ ᱟᱨ ᱟᱹᱭᱩᱨ ᱪᱟᱞᱟᱣ ᱵᱮᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱟᱢᱮᱱ᱾ ᱱᱤᱭᱟᱹ ᱦᱟᱯᱛᱟ ᱫᱚ ᱪᱷᱚᱭᱟᱜ ᱯᱟᱴ ᱠᱟᱱ ᱛᱟᱵᱚᱱᱟ ᱟᱨ ᱵᱚᱦᱚᱜ ᱠᱟᱛᱷᱟ ᱫᱚ ᱠᱟᱱᱟ ᱤᱥᱚᱨ ᱠᱷᱮᱞᱳᱰ ᱫᱟᱭ᱾ ᱟᱨ ᱫᱤᱥᱟᱹ ᱠᱟᱹᱞᱤ ᱨᱮᱫᱚᱭ ᱢᱮᱱᱮᱫ ᱠᱟᱱᱟ, ᱡᱮᱥᱟᱭᱟ 25 ᱨᱮᱭᱟᱜ 9 ᱠᱷᱚᱱ ᱠᱚ ᱮᱢ ᱠᱟᱱᱟ, ᱱᱚᱝᱠᱟᱭ ᱢᱮᱱᱮᱫ ᱠᱟᱱᱟ, ᱮᱱ ᱦᱤᱞᱳᱜ ᱫᱚᱠᱚ ᱢᱮᱱᱟ, ᱧᱮᱞ ᱯᱮ, ᱱᱩᱭ ᱜᱮ ᱟᱵᱚᱨᱮᱱ ᱤᱥᱚᱨ ᱫᱚ, ᱩᱱᱤ ᱜᱮᱵᱚᱱ ᱧᱮᱞ ᱦᱚᱨ ᱟᱠᱟᱫᱮᱭᱟ, ᱡᱮᱢᱚᱱᱮ ᱵᱟᱧᱪᱟᱣ ᱵᱚᱱ᱾ ᱱᱩᱭ ᱜᱮ ᱯᱨᱚᱵᱷᱩ ᱫᱚ, ᱟᱵᱚ ᱫᱚᱵᱚᱱ ᱧᱮᱞ ᱦᱚᱨ ᱟᱠᱟᱫᱮᱭᱟ᱾ ᱫᱮ ᱩᱱᱤ ᱜᱮ ᱵᱟᱵᱟᱧᱪᱟᱣ ᱨᱮᱵᱚ ᱦᱩᱞᱟᱹᱥᱚᱜᱼᱟ ᱢᱟ ᱟᱨ ᱵᱚᱱ ᱨᱟᱹᱥᱠᱟᱹᱜ ᱢᱟ᱾ ᱟᱫᱚ ᱟᱹᱰᱤ ᱢᱚᱡᱽ ᱮ ᱢᱮᱱᱮᱫ ᱠᱟᱱᱟ, ᱥᱟᱹᱨᱤᱜᱮ ᱛᱤᱥᱚᱜ ᱚᱱᱟ ᱫᱚ ᱛᱤᱱᱟᱹᱜ ᱨᱟᱹᱥᱠᱟᱹᱣᱟᱜ ᱫᱤᱱ ᱦᱩᱭᱩᱜᱼᱟ, ᱛᱤᱨᱮ ᱟᱵᱚ ᱤᱥᱚᱨ ᱵᱟᱵᱟ ᱵᱚᱱ ᱧᱮᱞ ᱫᱟᱨᱟᱢ ᱫᱟᱲᱮᱣᱟᱭᱟ᱾ ᱟᱹᱰᱤ ᱜᱮ ᱨᱟᱹᱥᱠᱟᱹ ᱫᱤᱱ ᱦᱩᱭᱩᱜᱼᱟ᱾ ᱟᱨ ᱛᱤᱦᱤᱧᱟᱜ ᱱᱚᱣᱟ ᱪᱷᱚᱭᱟᱜ ᱯᱟᱴ ᱨᱮ ᱟᱹᱰᱤ ᱢᱚᱡᱽ ᱢᱤᱫᱴᱮᱱ ᱠᱟᱹᱦᱱᱤ ᱠᱚ ᱮᱢ ᱠᱟᱫᱟ, ᱟᱫᱚ ᱞᱟᱹᱭᱤᱧ ᱢᱮᱱᱮᱫ ᱠᱟᱱᱟ᱾ ᱢᱤᱫᱴᱮᱱ ᱯᱟᱥᱴᱚᱨ ᱮ ᱛᱟᱦᱮᱸ ᱞᱮᱱᱟ ᱟᱨ ᱩᱱᱤ ᱫᱚ ᱢᱤᱫ ᱫᱤᱱ ᱫᱚ ᱵᱟᱰᱟᱭ ᱨᱮᱱᱟᱜ ᱵᱤᱥᱚᱭ ᱛᱮᱭ ᱯᱨᱚᱪᱟᱨᱮᱫ ᱠᱟᱱ ᱛᱟᱦᱮᱱᱟ ᱥᱮ ᱞᱟᱹᱭᱮᱫ ᱠᱟᱱ ᱛᱟᱦᱮᱱᱟ᱾ ᱟᱫᱚ ᱛᱤᱨᱮ ᱩᱱᱤ ᱞᱟᱹᱭ ᱠᱚ ᱠᱟᱱ ᱛᱟᱦᱮᱱᱟ, ᱩᱱᱠᱩ ᱢᱚᱫᱽᱫᱷᱮ ᱨᱮᱫᱚ ᱢᱤᱫᱴᱮᱱ ᱟᱭᱳ ᱦᱚᱲ ᱫᱚ ᱟᱹᱰᱤ ᱫᱷᱮᱭᱟᱱ ᱛᱮᱭ ᱟᱸᱡᱚᱢ ᱠᱮᱫᱟ᱾ ᱟᱫᱚ ᱛᱤᱨᱮ ᱟᱸᱡᱚᱢ ᱠᱮᱫ ᱠᱷᱟᱱ ᱩᱱᱤ ᱫᱚᱭ ᱦᱩᱫᱤᱥ ᱠᱮᱫᱟ ᱡᱮ ᱩᱱᱤ ᱯᱨᱚᱪᱟᱨ ᱢᱩᱪᱟᱹᱫ ᱠᱟᱛᱮ ᱩᱱᱤ ᱟᱭᱳ ᱦᱚᱲ ᱫᱚ ᱯᱟᱥᱴᱚᱨ ᱥᱟᱞᱟᱜ ᱮ ᱜᱟᱞᱢᱟᱨᱟᱜᱼᱟ᱾ ᱟᱫᱚ ᱛᱤᱨᱮ ᱯᱨᱚᱪᱟᱨ ᱵᱷᱟᱜᱟᱣᱱᱟ, ᱩᱱᱤ ᱟᱭᱳ ᱦᱚᱲ ᱫᱚ ᱯᱟᱥᱴᱚᱨ ᱴᱷᱮᱱᱮ ᱪᱟᱞᱟᱣᱱᱟ ᱟᱨᱮ ᱢᱮᱛᱟᱣᱟᱭ ᱠᱟᱱᱟ ᱡᱮ, "ᱤᱧ ᱫᱚ ᱟᱹᱰᱤ ᱢᱟᱨᱟᱝ ᱤᱧ ᱠᱟᱹᱭ ᱟᱠᱟᱫᱟ᱾" ᱟᱫᱚ ᱩᱱᱤ ᱯᱟᱥᱴᱚᱨ ᱫᱚᱭ ᱠᱩᱞᱤ ᱠᱮᱫᱮᱭᱟ, "ᱪᱮᱫ ᱠᱟᱱᱟ ᱡᱮ ᱤᱱᱟᱹᱜ ᱢᱟᱨᱟᱝ ᱮᱢ ᱠᱟᱹᱭ ᱠᱟᱫᱟ?" ᱟᱫᱚ ᱩᱱᱤ ᱟᱭᱳ ᱦᱚᱲ ᱫᱚᱭ ᱢᱮᱛᱟ ᱫᱮᱭᱟ ᱡᱮ, "ᱤᱧ ᱫᱚ ᱠᱚᱭᱮᱠ ᱫᱤᱱ ᱞᱟᱦᱟᱨᱮ ᱟᱹᱨᱥᱤ ᱥᱟᱢᱟᱝ ᱨᱮ 1 ᱜᱷᱚᱱᱴᱟ, 2 ᱜᱷᱚᱱᱴᱟ ᱥᱚᱢᱚᱭᱤᱧ ᱵᱤᱛᱟᱹᱣ ᱠᱮᱫᱟ ᱟᱨ ᱤᱧᱟᱹᱜ ᱨᱩᱯ ᱨᱮᱭᱟᱜ ᱵᱤᱥᱚᱭ ᱛᱮᱧ ᱦᱩᱫᱤᱥᱚᱜ ᱠᱟᱱ ᱛᱟᱦᱮᱱᱚᱜᱼᱟ᱾ ᱟᱫᱚ ᱤᱧ ᱫᱚᱧ ᱠᱟᱹᱭ ᱟᱠᱟᱫᱟ᱾" ᱟᱫᱚ ᱩᱱᱤ ᱯᱟᱥᱴᱚᱨ ᱫᱚᱭ ᱢᱮᱛᱟᱣ ᱫᱮᱭᱟ, "ᱱᱚᱣᱟ ᱫᱚ ᱵᱟᱰᱟᱭ ᱫᱚ ᱵᱟᱝ ᱠᱟᱱᱟ, ᱱᱚᱣᱟ ᱫᱚ ᱦᱩᱫᱤᱥ ᱢᱩᱫᱤᱥ ᱨᱮᱱᱟᱜ ᱜᱮ ᱛᱟᱦᱮᱸ ᱞᱮᱱᱟ᱾" ᱟᱫᱚ ᱱᱤᱭᱟᱹ ᱦᱟᱯᱛᱟ ᱨᱮᱱᱟᱜ ᱵᱤᱥᱚᱭ ᱛᱮᱫᱚ ᱵᱚᱱ ᱧᱮᱞᱟ, ᱥᱮ ᱱᱤᱭᱟᱹ ᱦᱟᱯᱛᱟ ᱨᱮᱱᱟᱜ ᱨᱮᱵᱚᱱ ᱧᱮᱞᱟ ᱡᱮ ᱵᱟᱰᱟᱭ ᱟᱨ ᱟᱯᱱᱟᱨ ᱛᱮ ᱩᱥᱩᱞᱚᱜ ᱫᱚ ᱱᱚᱰᱮᱭ ᱢᱮᱱᱮᱫ ᱠᱟᱱᱟ ᱡᱮ ᱟᱹᱰᱤ ᱢᱟᱨᱟᱝ ᱢᱤᱫᱴᱮᱱ ᱠᱟᱹᱭ ᱠᱟᱱ ᱜᱮᱭᱟ᱾ ᱱᱚᱣᱟ ᱫᱚ ᱢᱩᱞ ᱠᱟᱹᱭ ᱠᱟᱱ ᱜᱮᱭᱟ᱾ ᱟᱫᱚ ᱱᱚᱣᱟ ᱨᱮᱱᱟᱜ ᱵᱤᱥᱚᱭ ᱛᱮ ᱞᱟᱦᱟ ᱥᱮᱫ ᱱᱟᱦᱟᱜ ᱵᱚᱱ ᱧᱮᱞᱟ ᱟᱨ ᱯᱩᱥᱴᱟᱹᱣ ᱛᱮᱵᱚᱱ ᱵᱩᱡᱷᱟᱹᱣᱟ᱾ ᱟᱫᱚ ᱫᱮᱞᱟ ᱱᱤᱛᱚᱜ ᱨᱚᱵᱤᱵᱟᱨ ᱨᱮᱱᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱡᱟᱹᱛ ᱡᱟᱹᱛ ᱠᱚᱨᱮ ᱥᱟᱹᱡᱟᱹᱭ᱾ ᱟᱫᱚ ᱡᱟᱹᱛ ᱡᱟᱹᱛ ᱠᱚᱨᱮ ᱥᱟᱹᱡᱟᱹᱭ ᱫᱚ ᱟᱨ ᱚᱠᱚᱭ ᱥᱟᱹᱡᱟᱹᱭ ᱮ ᱮᱢ ᱞᱮᱫᱟ ᱥᱮ ᱪᱮᱫ ᱞᱮᱠᱟᱱᱟᱜ ᱥᱟᱹᱡᱟᱹᱭ ᱨᱮᱱᱟᱜ ᱵᱤᱥᱚᱭ ᱛᱮ ᱱᱚᱰᱮ ᱫᱚᱭ ᱢᱮᱱᱮᱫ ᱠᱟᱱᱟ? ᱟᱫᱚ ᱱᱤᱛᱚᱜ ᱵᱚᱱ ᱟᱸᱡᱚᱢᱟ ᱱᱚᱣᱟ ᱟᱵᱚᱨᱮᱱ ᱢᱟᱱᱚᱛᱟᱱ ᱮᱥ ᱠᱤᱥᱠᱩ ᱴᱷᱮᱱ ᱠᱷᱚᱱ, ᱩᱱᱤ ᱞᱟᱹᱭ ᱯᱩᱥᱴᱟᱹᱣ ᱵᱚᱱᱟ ᱱᱚᱣᱟ ᱨᱮᱱᱟᱜ ᱵᱤᱥᱚᱭ ᱛᱮ᱾ ᱧᱮᱞ ᱵᱚᱱ ᱨᱚᱵᱤᱵᱟᱨ ᱦᱤᱞᱳᱜ ᱯᱟᱴ ᱨᱮ ᱡᱟᱹᱛ ᱡᱟᱹᱛ ᱠᱚᱨᱮ ᱥᱟᱹᱡᱟᱹᱭ᱾ ᱟᱨ ᱚᱱᱮ ᱵᱚᱱ ᱟᱸᱡᱚᱢ ᱠᱮᱫ ᱵᱚᱭᱦᱟ ᱢᱤᱥᱨᱟ ᱦᱚᱛᱮ ᱛᱮ, ᱱᱚᱣᱟ ᱦᱟᱯᱛᱟ ᱫᱚᱵᱚᱱ ᱪᱮᱫᱟ ᱵᱟᱹᱰᱟᱹᱭ ᱟᱨ ᱟᱯᱱᱟᱨ ᱛᱮ ᱩᱥᱩᱞᱚᱜ ᱪᱮᱫ ᱞᱮᱠᱟᱛᱮ ᱚᱱᱟ ᱫᱚ ᱠᱟᱹᱭ ᱠᱟᱱᱟ, ᱚᱱᱟ ᱵᱟᱨᱭᱟ ᱠᱷᱟᱹᱴᱤ ᱠᱟᱹᱭ ᱨᱮᱭᱟᱜ ᱮᱛᱚᱦᱚᱵ ᱛᱮᱫ ᱵᱚᱱ ᱧᱮᱞᱟ᱾ ᱟᱨ ᱱᱚᱰᱮ ᱵᱚᱱ ᱧᱮᱞᱮᱫ ᱠᱟᱱ ᱛᱤᱱᱨᱮ ᱡᱟᱹᱛ ᱡᱟᱹᱛ ᱠᱚᱨᱮ ᱥᱟᱹᱡᱟᱹᱭ, ᱟᱭᱢᱟ ᱚᱠᱛᱮ ᱫᱚ ᱟᱵᱚᱣᱟᱜ ᱢᱚᱱᱮ ᱨᱮᱭᱟᱜ ᱵᱟᱹᱰᱟᱹᱭ ᱦᱚᱛᱮ ᱛᱮᱦᱚᱸ ᱪᱮᱫ ᱥᱟᱹᱡᱟᱹᱭ ᱦᱤᱡᱩᱜ ᱠᱟᱱᱟ᱾ ᱥᱟᱹᱡᱟᱹᱭ ᱵᱚᱱ ᱢᱮᱱ ᱠᱮᱭᱟ ᱥᱮ ᱧᱩᱨᱩᱜ ᱠᱚᱦᱚᱸ ᱦᱤᱡᱩᱜ ᱠᱟᱱ ᱵᱟᱹᱰᱟᱹᱭ ᱦᱚᱛᱮ ᱛᱮ᱾ ᱱᱚᱰᱮ ᱵᱚᱱ ᱧᱮᱞᱟ ᱡᱮᱥᱟᱭᱟ 13 ᱨᱮᱭᱟᱜ 1 ᱨᱮ ᱫᱚ ᱢᱤᱫᱴᱮᱱ ᱵᱚᱦᱚᱜ ᱠᱟᱛᱷᱟ ᱢᱮᱱᱟᱜᱼᱟ, ᱚᱱᱮ ᱚᱸᱰᱮ ᱡᱮᱥᱟᱭᱟ ᱫᱚ ᱚᱞᱚᱜ ᱤᱡ ᱢᱮᱱ ᱠᱟᱛᱮ ᱧᱩᱢᱮᱫᱮ ᱠᱟᱱ᱾ ᱵᱩᱡᱷᱟᱹᱜ ᱠᱟᱱᱟ ᱡᱮ ᱱᱚᱣᱟ ᱫᱚ ᱩᱱᱤᱭᱟᱜ ᱯᱩᱛᱷᱤ ᱨᱮᱭᱟᱜ ᱢᱤᱫᱴᱮᱱ ᱱᱟᱣᱟ ᱵᱷᱟᱜᱽ ᱮᱦᱚᱵᱚᱜ ᱠᱟᱱᱟ᱾ ᱦᱟᱹᱴᱤᱧ ᱡᱩᱫᱤ 13 ᱠᱷᱚᱱ 23 ᱵᱚᱱ ᱧᱮᱞᱮᱫ ᱠᱷᱟᱱ, ᱢᱤᱢᱤᱫ ᱡᱟᱹᱛ ᱨᱮᱱ ᱠᱚ ᱪᱮᱛᱟᱱ ᱨᱮ ᱵᱤᱪᱟᱹᱨ ᱞᱟᱹᱭ ᱡᱟᱹᱦᱤᱨᱚᱜ ᱠᱟᱱᱟ᱾ ᱟᱫᱚ ᱢᱤᱢᱤᱫ ᱡᱟᱹᱛ ᱨᱮᱱ, ᱧᱮᱞ ᱠᱮᱭᱟ ᱵᱚᱱ ᱪᱟᱞᱟᱣᱮᱱ ᱚᱠᱛᱮ ᱨᱮ ᱤᱛᱤᱦᱟᱥ ᱨᱮᱵᱚᱱ ᱯᱟᱲᱦᱟᱣ ᱠᱷᱟᱱ, ᱟᱭᱢᱟ ᱨᱟᱡᱟ ᱠᱚ ᱛᱟᱦᱮᱸ ᱠᱟᱱᱟ᱾ ᱟᱫᱚᱢ ᱨᱟᱡᱟ ᱠᱚᱫᱚ ᱠᱚ ᱤᱥᱥᱚᱨ ᱱᱚᱡᱚᱨ ᱨᱮ ᱵᱷᱟᱹᱜᱤᱭᱟᱜ ᱠᱚ ᱠᱟᱹᱢᱤ ᱠᱮᱫᱟ ᱟᱨ ᱵᱷᱟᱹᱜᱤ ᱞᱮᱠᱟ ᱛᱮᱠᱚ ᱡᱤᱛᱟᱹᱣ ᱪᱟᱞᱟᱣᱱᱟ᱾ ᱢᱮᱱᱠᱷᱟᱱ ᱚᱱᱟ ᱛᱟᱭᱚᱢ ᱵᱚᱱ ᱧᱮᱞ ᱠᱷᱟᱱ, ᱨᱟᱡᱟ ᱠᱚ ᱚᱸᱰᱮ ᱠᱚ ᱡᱤᱛᱟᱹᱣ ᱤᱫᱤᱜ ᱠᱟᱱ ᱨᱮ, ᱛᱟᱭᱚᱢ ᱫᱚ ᱵᱟᱹᱰᱟᱹᱭ ᱦᱮᱡ ᱠᱚ ᱠᱟᱱᱟ᱾ ᱤᱥᱥᱚᱨ ᱥᱟᱨᱦᱟᱣ ᱵᱟᱹᱜᱤ ᱠᱟᱛᱮ ᱟᱠᱚ ᱜᱮᱠᱚ ᱪᱤᱠᱟᱹᱜ ᱠᱟᱱᱟ ᱠᱚ, ᱥᱟᱨᱦᱟᱜ ᱠᱟᱱᱟ ᱠᱚ᱾ ᱚᱱᱟ ᱡᱤᱛᱟᱹᱣ ᱨᱮᱭᱟᱜ ᱚᱠᱟ ᱥᱟᱨᱦᱟᱣ ᱫᱚ ᱤᱥᱥᱚᱨ ᱧᱟᱢ ᱡᱟᱹᱨᱩᱲ ᱠᱟᱱ, ᱚᱸᱰᱮ ᱫᱚ ᱟᱠᱚ ᱜᱮᱠᱚ ᱥᱟᱨᱦᱟᱜ ᱠᱟᱱᱟ᱾ ᱟᱫᱚ ᱱᱚᱜᱼᱚ ᱱᱚᱝᱠᱟ ᱵᱟᱹᱰᱟᱹᱭ ᱦᱩᱭ ᱞᱮᱱᱠᱷᱟᱱ ᱧᱩᱨᱩᱜ ᱫᱚ ᱠᱷᱟᱹᱴᱤ ᱜᱮᱭᱟ, ᱤᱱᱟᱹ ᱢᱚᱛᱚ ᱫᱚ ᱵᱟᱝ, ᱚᱱᱟᱨᱮ ᱥᱟᱹᱡᱟᱹᱭ ᱦᱚᱸ ᱛᱟᱦᱮᱱ ᱠᱟᱱᱟ᱾ ᱱᱚᱰᱮ ᱵᱚᱱ ᱯᱟᱲᱦᱟᱣᱟ ᱞᱟᱦᱟ ᱥᱮᱫ, ᱢᱮᱱᱮᱫ ᱠᱟᱱᱟᱭ, ᱡᱟᱹᱛ ᱡᱟᱹᱛ ᱨᱮᱱ ᱠᱚ ᱵᱤᱨᱩᱫᱽ ᱨᱮ ᱱᱟᱹᱵᱤ ᱠᱟᱛᱷᱟ ᱫᱚ ᱪᱮᱫᱟᱜ ᱵᱟᱵᱮᱞ ᱨᱮᱱ ᱠᱚ ᱴᱷᱮᱱ ᱠᱷᱚᱱ ᱮᱦᱚᱵᱚᱜ ᱠᱟᱱᱟ? ᱡᱩᱫᱤ ᱵᱚᱱ ᱯᱟᱲᱦᱟᱣ ᱠᱷᱟᱡ ᱵᱟᱭᱵᱮᱞ ᱨᱮ, ᱵᱟᱵᱮᱞ ᱫᱚ ᱢᱤᱫᱴᱮᱱ ᱟᱹᱰᱤ ᱢᱟᱨᱟᱝ ᱨᱟᱡᱚᱥᱴᱨᱤ ᱢᱮᱱ ᱠᱟᱛᱮ ᱧᱩᱢᱩᱜ ᱠᱟᱱᱟ, ᱟᱨ ᱢᱤᱫᱴᱮᱱ ᱚᱱᱟ ᱫᱚᱭ ᱩᱫᱩᱜ ᱮᱫ ᱠᱟᱱᱟ, ᱢᱤᱫᱴᱮᱱ ᱵᱚᱱ ᱢᱮᱱ ᱠᱮᱭᱟ, ᱢᱤᱫᱴᱮᱱ ᱜᱟᱲᱵᱟᱲᱟᱣ ᱵᱟᱵᱮᱞ, ᱟᱭᱢᱟ ᱞᱮᱠᱟᱱᱟᱜ ᱚᱱᱠᱟᱱᱟᱜ ᱥᱤᱠᱷᱱᱟᱹᱛ ᱠᱚ ᱚᱸᱰᱮ ᱧᱟᱢᱚᱜ ᱠᱟᱱ, ᱥᱮ ᱟᱭᱢᱟ ᱞᱮᱠᱟᱱᱟᱜ ᱚᱱᱠᱟᱱᱟᱜ ᱠᱟᱹᱢᱤ ᱠᱚ ᱦᱩᱭᱩᱜ ᱠᱟᱱ ᱛᱟᱦᱮᱸᱱ ᱵᱟᱵᱮᱞ ᱨᱟᱡᱽ ᱨᱮ, ᱚᱱᱮ ᱤᱥᱥᱚᱨ ᱵᱤᱨᱩᱫᱽ ᱜᱮ ᱦᱩᱭᱩᱜ ᱠᱟᱱ ᱛᱟᱦᱮᱸ ᱠᱟᱱ᱾ ᱟᱨ ᱚᱱᱟᱛᱮ ᱢᱮᱱᱮᱫ ᱠᱟᱱ ᱱᱚᱰᱮ ᱪᱮᱫᱟᱜ ᱵᱟᱵᱮᱞ ᱨᱮᱱ ᱠᱷᱚᱱ ᱮᱦᱚᱵᱚᱜ ᱠᱟᱱᱟ ᱱᱚᱣᱟ ᱫᱚ᱾ ᱮᱱᱛᱮ ᱚᱱᱟᱜᱮ ᱢᱤᱫᱴᱮᱱ ᱨᱟᱡᱚᱥᱴᱤ ᱧᱮᱞ ᱩᱨᱩᱢᱚᱜ ᱠᱟᱱᱟ, ᱚᱱᱮ ᱥᱟᱱᱟᱢ ᱞᱮᱠᱟᱱᱟᱜ ᱜᱟᱲᱵᱟᱲᱟᱣ, ᱥᱟᱱᱟᱢ ᱞᱮᱠᱟᱱᱟᱜ ᱫᱩᱥᱴᱟᱹᱢᱤ, ᱥᱟᱱᱟᱢ ᱞᱮᱠᱟᱱᱟᱜ ᱵᱟᱹᱲᱤᱡᱟᱜ ᱚᱱᱮ ᱤᱥᱥᱚᱨ ᱵᱤᱨᱩᱫᱷ ᱠᱚ ᱠᱟᱹᱢᱤᱭᱮᱫ ᱠᱟᱱ ᱛᱟᱦᱮᱸᱫ᱾ ᱱᱚᱰᱮ ᱵᱚᱱ ᱧᱮᱞ ᱞᱮᱠᱷᱟᱡ ᱡᱮᱥᱟᱭᱟ 10 ᱨᱮᱭᱟᱜ 5 ᱠᱷᱚᱱ 34 ᱨᱮ ᱱᱚᱝᱠᱟᱭ ᱢᱮᱱᱮᱫ ᱠᱟᱱᱟ, ᱟᱥᱩᱨ ᱨᱮᱱ ᱠᱚ ᱵᱤᱨᱩᱫᱷ ᱨᱮ ᱥᱟᱹᱡᱟᱹᱭ ᱡᱟᱹᱦᱤᱨ ᱪᱩᱠᱟᱹᱣ ᱟᱠᱟᱱᱟ᱾ ᱚᱠᱚᱭ ᱫᱚ ᱡᱮᱥᱟᱭᱟᱣᱟᱜ ᱫᱤᱱ ᱨᱮ ᱢᱟᱨᱟᱝ ᱵᱚᱛᱚᱨ ᱮ ᱦᱩᱭ ᱦᱚᱪᱚᱭᱮᱫ ᱠᱟᱱ ᱛᱟᱦᱮᱸ ᱠᱟᱱ ᱨᱮᱦᱚᱸ, ᱯᱨᱚᱵᱷᱩ ᱫᱚ ᱟᱥᱩᱨᱮ ᱨᱟᱹᱯᱩᱫ ᱨᱮᱭᱟᱜ ᱜᱚᱴᱟ ᱠᱷᱟᱴᱚ ᱛᱮᱭᱮ ᱞᱟᱹᱭᱮᱫ ᱠᱟᱱ ᱨᱮᱦᱚᱸ, ᱢᱮᱱᱮᱫ ᱠᱟᱱᱟᱭ ᱱᱚᱣᱟ ᱫᱚ ᱵᱤᱥᱮᱥ ᱠᱟᱭᱛᱮ ᱮᱴᱟᱜ ᱢᱩᱥᱠᱤᱞ ᱠᱚ ᱵᱟᱵᱚᱛ ᱨᱮᱭᱮ ᱨᱚᱲᱮᱫ ᱠᱟᱱᱟ᱾ ᱵᱟᱵᱮᱞ ᱫᱚ ᱚᱱᱟ ᱨᱮᱭᱟᱜ ᱵᱤᱥᱮᱥᱟᱜ ᱜᱮ᱾ ᱚᱱᱮᱧ ᱢᱮᱱᱮᱫ ᱠᱮᱫ ᱞᱮᱠᱟ, ᱵᱟᱵᱮᱞ ᱜᱮ ᱪᱮᱫᱟᱜ? ᱮᱱᱛᱮ ᱵᱟᱵᱮᱞ ᱨᱮᱜᱮ ᱥᱟᱱᱟᱢᱟᱜ ᱚᱱᱠᱟᱱᱟᱜ ᱜᱷᱚᱴᱚᱱᱟ, ᱚᱱᱠᱟᱱᱟᱜ ᱠᱟᱹᱢᱤ ᱠᱚ ᱧᱮᱞᱚᱜ ᱠᱟᱱᱟ, ᱚᱱᱮ ᱤᱥᱥᱚᱨ ᱵᱤᱨᱩᱫᱷ᱾ ᱟᱨ ᱚᱱᱟ ᱛᱮᱜᱮ ᱚᱱᱟ ᱨᱮᱜᱮ ᱪᱤᱠᱟᱹᱜ ᱠᱟᱱᱟ, ᱥᱟᱹᱡᱟᱹᱭ ᱫᱚ ᱯᱟᱲᱟᱜ ᱠᱟᱱᱟ᱾ ᱢᱮᱱᱮᱫ ᱠᱟᱱᱟ ᱱᱚᱰᱮ ᱢᱤᱫᱴᱮᱱ ᱠᱤᱥᱟᱹᱬ ᱟᱨ ᱥᱮᱫᱟᱭ ᱞᱮᱠ ᱟᱪᱟᱨ ᱥᱮ ᱚᱱᱟ ᱨᱮᱭᱟᱜ ᱨᱤᱛᱤ ᱨᱮᱣᱟᱡᱽ ᱵᱚᱱ ᱢᱮᱱ ᱠᱮᱫ, ᱫᱷᱚᱨᱚᱢ ᱠᱚᱨᱚᱢ ᱟᱨ ᱨᱟᱡᱽᱱᱤᱛᱤᱠ ᱟᱹᱭᱫᱟᱹᱨᱤ ᱛᱮ ᱯᱮᱨᱮᱡ ᱟᱠᱟᱱ ᱵᱟᱵᱮᱞ ᱫᱚ ᱛᱟᱭᱚᱢ ᱛᱮ ᱢᱟᱨᱟᱝ ᱮᱠᱛᱤ ᱨᱟᱹᱱᱤᱡ ᱮ ᱦᱩᱭᱮᱱᱟ᱾ ᱚᱱᱮ ᱩᱱᱤ ᱫᱚ ᱡᱤᱦᱩᱫᱟᱭᱮ ᱦᱟᱛ ᱠᱮᱫ ᱟᱨ ᱡᱷᱟᱨᱠᱟ ᱨᱮ᱾ ᱢᱮᱱᱠᱷᱟᱱ ᱡᱮᱥᱟᱭᱟ ᱚᱠᱛᱮ ᱨᱮᱭᱟᱜ ᱢᱟᱱᱣᱟ ᱦᱩᱫᱤᱥ ᱞᱮᱠᱟᱛᱮ ᱵᱟᱵᱮᱞ ᱫᱚ ᱤᱥᱥᱚᱨ ᱨᱮᱱ ᱦᱚᱲ ᱠᱚ ᱪᱮᱛᱟᱱ ᱨᱮ ᱢᱩᱦᱤᱢᱮ ᱟᱹᱜᱩᱭ ᱨᱮᱭᱟᱜ ᱡᱟᱦᱟᱱ ᱠᱟᱛᱷᱟ ᱜᱮ ᱵᱟᱝ ᱦᱤᱡᱩᱜ ᱠᱟᱱᱟ᱾ ᱡᱮᱥᱟᱭᱟᱣᱟᱜ ᱥᱟᱵ ᱫᱟᱵ ᱠᱟᱹᱢᱤ ᱨᱮᱭᱟᱜ ᱰᱷᱮᱨ ᱚᱠᱛᱮ ᱨᱮᱜᱮ ᱵᱟᱵᱮᱞ ᱫᱚ ᱟᱹᱥᱩᱨ ᱛᱟᱵᱮᱨ ᱨᱮ ᱛᱟᱦᱮᱸ ᱠᱟᱱᱟ᱾ ᱢᱟᱹᱥᱤ ᱞᱟᱦᱟ 728 ᱵᱚᱱ ᱢᱮᱱ ᱠᱮᱫ, ᱛᱤᱞᱜᱟᱛ ᱯᱮᱞᱮᱥᱟᱨ ᱫᱚ ᱵᱟᱵᱮᱞ ᱮ ᱦᱟᱛ ᱠᱮᱫᱟ ᱟᱨ ᱵᱟᱵᱮᱞ ᱨᱟᱡᱚᱥᱴᱤ ᱫᱚ ᱥᱤᱝᱦᱟᱥᱚᱱ ᱞᱟᱛᱟᱨ ᱨᱮᱭ ᱫᱚᱦᱚ ᱠᱮᱫᱟ᱾ ᱟᱹᱥᱩᱨ ᱨᱮᱱ ᱨᱟᱡᱽ ᱠᱚᱫᱚ ᱵᱟᱵᱮᱞ ᱨᱮᱭᱟᱜ ᱨᱟᱡᱚᱥᱴᱤ ᱟᱭᱢᱟ ᱫᱷᱟᱣ ᱠᱚ ᱡᱤᱛᱟᱹᱣ ᱠᱮᱫᱟ᱾ ᱢᱮᱱᱮᱫ ᱠᱟᱱᱟ ᱱᱚᱰᱮ 710 ᱵᱚᱪᱷᱚᱨ ᱞᱟᱦᱟ ᱡᱤᱥᱩ ᱢᱟᱹᱥᱤ ᱠᱷᱚᱱ ᱢᱮᱱᱮᱫ ᱠᱟᱛᱮ ᱢᱮᱱᱮᱫ ᱠᱟᱱᱟ, ᱮᱱ ᱨᱮᱦᱚᱸ ᱵᱟᱵᱮᱞ ᱫᱚ ᱚᱱᱟ ᱴᱚᱴᱷᱟ ᱨᱮ ᱢᱤᱫᱴᱮᱱ ᱢᱟᱨᱟᱝ ᱮᱠᱛᱤᱭᱟᱹᱨ ᱨᱤᱱᱤᱡ ᱮ ᱦᱩᱭᱩᱜᱼᱟ᱾ ᱚᱱᱟ ᱮᱠᱛᱤᱭᱟᱹᱨ ᱚᱱᱮ ᱩᱱᱤ ᱫᱚ ᱡᱤᱦᱩᱫᱤ ᱨᱟᱡᱚᱥᱴᱤᱭᱮ ᱫᱷᱟᱝ ᱫᱷᱟᱥᱮᱫ᱾ ᱵᱚᱞᱮ ᱱᱩᱭ ᱵᱟᱵᱮᱞ ᱨᱟᱡᱚᱥᱴᱤ ᱵᱚᱱ ᱧᱮᱞᱮᱫ ᱠᱟᱱ, ᱱᱚᱣᱟ ᱫᱚ ᱟᱹᱰᱤ ᱢᱟᱨᱟᱝ ᱜᱮ ᱛᱟᱦᱮᱸ ᱠᱟᱱᱟ, ᱢᱮᱱᱠᱷᱟᱱ ᱚᱱᱟᱨᱮ ᱤᱥᱥᱚᱨ ᱵᱤᱨᱩᱫᱷ ᱨᱮᱭᱟᱜ ᱜᱮ ᱠᱟᱹᱢᱤ ᱜᱮ ᱧᱮᱞᱚᱜ ᱠᱟᱱ ᱛᱟᱦᱮᱸ ᱠᱟᱱᱟ᱾ ᱟᱭᱢᱟ ᱞᱮᱠᱟᱱᱟᱜ ᱚᱱᱠᱟᱱᱟᱜ ᱠᱟᱹᱢᱤ ᱠᱚ, ᱚᱱᱮ ᱮᱱᱟᱱ ᱤᱧ ᱨᱚᱲ ᱞᱟᱦᱟ ᱠᱮᱫ ᱞᱮᱠᱟ, ᱟᱨ ᱚᱱᱟ ᱞᱮᱠᱟᱛᱮ ᱱᱚᱣᱟ ᱨᱮ ᱥᱟᱹᱡᱟᱹᱭ ᱫᱚ ᱪᱤᱠᱟᱹᱜ ᱠᱟᱱᱟ, ᱯᱟᱲᱟᱜ ᱠᱟᱱᱟ᱾ ᱢᱮᱱᱫᱟᱭ ᱱᱚᱰᱮ ᱡᱮᱥᱟᱭ 13 ᱨᱮ ᱡᱩᱫᱤ ᱵᱚᱱ ᱯᱟᱲᱦᱟᱣ ᱠᱷᱟᱡ, ᱚᱸᱰᱮ ᱵᱚᱱ ᱧᱟᱢ ᱠᱮᱭᱟ ᱱᱚᱝᱠᱟ ᱞᱮᱠᱟ, ᱢᱮᱱᱮᱫ ᱠᱟᱱᱟ, ᱪᱮᱫᱟᱜ ᱢᱤᱫᱴᱮᱱ ᱫᱩᱞᱟᱹᱲᱤᱭᱟᱹ ᱤᱥᱥᱚᱨ ᱫᱚ ᱱᱚᱝᱠᱟᱱᱟᱜ ᱮ ᱦᱩᱭ ᱦᱚᱪᱚᱭᱟ ᱥᱮ ᱱᱚᱝᱠᱟᱱᱟᱜ ᱡᱤᱱᱤᱥ ᱠᱚᱭ ᱦᱩᱭ ᱦᱚᱪᱚ ᱟᱠᱟᱫᱟ? ᱠᱷᱟᱹᱴᱤ ᱜᱮ ᱟᱫᱚ ᱱᱤᱨᱫᱳᱥ ᱦᱚᱲ ᱠᱚ ᱦᱚᱸᱠᱚ ᱥᱟᱥᱮᱛᱚᱜ ᱠᱟᱱᱟ᱾ ᱚᱱᱟ ᱨᱟᱡᱚᱥᱴᱤ ᱨᱮ ᱢᱤᱫᱴᱮᱱ ᱨᱟᱡᱟᱭ ᱪᱟᱞᱟᱣ ᱵᱮᱱᱟᱣ ᱮᱫᱟ, ᱢᱮᱱᱠᱷᱟᱱ ᱟᱭᱢᱟ ᱚᱱᱟ ᱨᱟᱡᱚᱥᱴᱤ ᱨᱮ ᱢᱮᱱᱟᱜ ᱠᱚᱣᱟ ᱚᱠᱚᱭ ᱫᱚ ᱱᱤᱨᱫᱳᱥ ᱜᱮᱠᱚ, ᱵᱟᱠᱚ ᱫᱳᱥ ᱠᱟᱜ, ᱢᱮᱱᱠᱷᱟᱱ ᱩᱱᱠᱩ ᱨᱮᱦᱚᱸ ᱚᱱᱟ ᱥᱟᱹᱡᱟᱹᱭ ᱫᱚ ᱪᱤᱠᱟᱹᱜ ᱠᱟᱱᱟ, ᱦᱮᱡ ᱯᱟᱲᱟᱜ ᱠᱟᱱᱟ, ᱦᱮᱸ ᱥᱮ ᱵᱟᱝ? ᱩᱱᱠᱩ ᱨᱮᱦᱚᱸ ᱯᱟᱲᱟᱜ ᱠᱟᱱᱟ᱾ ᱟᱫᱚ ᱵᱚᱱ ᱧᱮᱞ ᱠᱮᱭᱟ ᱱᱚᱰᱮ, ᱢᱮᱱᱮᱫ ᱠᱟᱱᱟ, ᱤᱥᱥᱚᱨ ᱵᱟᱵᱟ ᱫᱚ ᱫᱩᱞᱟᱹᱲᱮᱫ ᱠᱚᱣᱟ ᱟᱡᱨᱮᱱ ᱦᱚᱲ ᱠᱚ, ᱡᱟᱣᱜᱮ ᱪᱮᱦᱟᱣᱱᱟᱭ ᱠᱩᱞᱮᱫ ᱠᱟᱱᱟ, ᱨᱟᱡᱟ ᱠᱚ ᱴᱷᱮᱱ, ᱱᱟᱵᱤ ᱠᱚ ᱦᱚᱛᱮᱛᱮ ᱡᱟᱣᱜᱮ ᱢᱚᱱ ᱟᱹᱪᱩᱨ ᱨᱮᱭᱟᱜ ᱥᱚᱢᱵᱟᱫ ᱮ ᱠᱩᱞᱮᱫ ᱠᱟᱱᱟ᱾ ᱮᱱ ᱨᱮᱦᱚᱸ ᱩᱱᱠᱩ ᱟᱠᱚᱣᱟᱜ ᱢᱚᱱᱮ ᱞᱮᱠᱟ ᱠᱚ ᱪᱟᱞᱟᱜ ᱠᱷᱟᱡ, ᱮᱸᱰᱮᱠᱷᱟᱱ ᱥᱟᱹᱡᱟᱹᱭ ᱫᱚ ᱠᱷᱟᱹᱴᱤ ᱜᱮ ᱩᱱᱠᱩ ᱨᱮ ᱦᱤᱡᱩᱜᱼᱟ᱾ ᱧᱮᱞᱮᱫ ᱠᱟᱱᱟ ᱵᱚᱱ ᱡᱮᱥᱟᱭᱟ ᱯᱩᱛᱷᱤ ᱨᱮ, ᱟᱭᱢᱟ ᱨᱟᱡᱟ ᱠᱚ ᱛᱟᱦᱮᱸ ᱠᱟᱱ, ᱚᱠᱚᱭ ᱴᱷᱮᱡ ᱫᱚ ᱤᱥᱚᱨᱟᱜ ᱠᱟᱛᱷᱟ ᱥᱮᱴᱮᱨᱮᱱ, ᱮᱱ ᱨᱮᱦᱚᱸ ᱩᱱᱠᱩ ᱫᱚ ᱟᱠᱚᱣᱟᱜ ᱱᱤᱡᱮᱨ ᱢᱚᱱᱮ ᱞᱮᱠᱟ ᱜᱮᱠᱚ ᱠᱟᱹᱢᱤ ᱠᱮᱫᱟ᱾ ᱟᱨ ᱚᱱᱠᱟ ᱞᱮᱠᱟ ᱩᱱᱠᱩ ᱪᱮᱫ ᱥᱟᱹᱡᱟᱹᱭ ᱯᱟᱲᱟᱣ ᱠᱚᱣᱟ, ᱚᱱᱟ ᱨᱮᱭᱟᱜ ᱠᱩᱲᱟᱹᱭ ᱠᱚ ᱧᱟᱢ ᱠᱮᱫᱟ᱾ ᱢᱮᱱᱮᱫ ᱠᱟᱱᱟ ᱱᱚᱰᱮ ᱟᱵᱚ ᱫᱚ ᱱᱚᱣᱟ ᱫᱤᱥᱟᱹ ᱡᱟᱹᱨᱩᱲ ᱛᱟᱵᱚᱱᱟ ᱡᱮ ᱱᱚᱣᱟ ᱪᱮᱦᱟᱣᱱᱟ ᱫᱚ ᱡᱤᱥᱩ ᱜᱮ ᱡᱮᱥᱟᱭᱟ ᱦᱚᱛᱮᱛᱮ ᱨᱚᱲᱮᱫ ᱠᱟᱱᱟ᱾ ᱩᱱᱤ ᱡᱤᱥᱩ ᱜᱮ ᱚᱱᱮ ᱩᱱᱤ ᱫᱚ ᱠᱟᱹᱭ ᱦᱚᱲ ᱠᱚᱭ ᱤᱠᱟᱹᱭ ᱠᱟᱫ ᱠᱚ, ᱵᱩᱜᱤ ᱠᱮᱫ ᱠᱚ, ᱠᱟᱹᱣᱟᱹᱨᱤᱭᱟᱜ ᱠᱚ ᱦᱚᱸ, ᱟᱨ ᱢᱚᱱ ᱟᱹᱪᱩᱨ ᱞᱟᱹᱜᱤᱫ ᱛᱮ ᱪᱮᱦᱟᱣ ᱠᱮᱫ ᱠᱚ᱾ ᱟᱫᱚ ᱵᱚᱱ ᱢᱮᱱ ᱠᱮᱭᱟ ᱱᱚᱰᱮ ᱚᱠᱚᱭ ᱡᱤᱥᱩ ᱢᱟᱹᱥᱤ, ᱚᱱᱮ ᱪᱟᱞᱟᱣᱮᱱ ᱦᱟᱯᱛᱟ ᱵᱚᱱ ᱧᱮᱞ ᱠᱮᱫᱟ, ᱡᱤᱥᱩ ᱢᱟᱹᱥᱤ ᱚᱱᱮ ᱟᱵᱚ ᱛᱟᱞᱟᱨᱮ ᱢᱤᱫᱴᱮᱡ ᱜᱤᱫᱽᱨᱟᱹ, ᱩᱱᱤ ᱡᱤᱥᱩ ᱢᱟᱹᱥᱤ ᱜᱮ ᱠᱟᱹᱭ ᱠᱚᱫᱚ ᱪᱤᱠᱟᱹᱭᱮᱫ ᱠᱟᱱᱟᱭ? ᱤᱠᱟᱹᱭᱮᱫ ᱠᱟᱱᱟᱭ ᱟᱵᱚᱣᱟᱜ᱾ ᱢᱮᱱᱠᱷᱟᱱ ᱚᱱᱟ ᱥᱟᱶᱛᱮ ᱪᱮᱦᱟᱣᱱᱟ ᱵᱟᱨ ᱵᱟᱨ ᱮᱢᱚᱜ ᱠᱟᱱᱟ, ᱡᱟᱣᱜᱮ ᱮᱢᱚᱜ ᱠᱟᱱᱟ᱾ ᱢᱮᱱᱮᱫ ᱠᱟᱱᱟ ᱱᱚᱰᱮ, ᱪᱮᱫ ᱞᱮᱠᱟᱛᱮ ᱤᱥᱚᱨᱟᱜ ᱫᱩᱞᱟᱹᱲ ᱜᱩᱱ ᱠᱚᱫᱚ ᱪᱮᱫ ᱞᱮᱠᱟᱛᱮ ᱵᱚᱱ ᱵᱩᱡᱷᱟᱹᱣ ᱠᱮᱭᱟ? ᱡᱩᱫᱤ ᱥᱟᱹᱡᱟᱹᱭ ᱱᱚᱰᱮ ᱦᱤᱡᱩᱜ ᱠᱟᱱ ᱠᱷᱟᱡ ᱡᱟᱦᱟᱸᱭ ᱨᱟᱡᱚᱥᱴᱤ ᱨᱮ ᱥᱮ ᱡᱟᱹᱛ ᱨᱮ, ᱛᱚ ᱩᱱᱤᱭᱟᱜ ᱫᱩᱞᱟᱹᱲ ᱜᱩᱱ ᱫᱚ ᱚᱠᱟᱨᱮ? ᱱᱚᱣᱟ ᱫᱚᱵᱚᱱ ᱢᱮᱱ ᱠᱮᱭᱟ, ᱤᱥᱚᱨ ᱫᱚ ᱛᱤᱥ ᱦᱚᱸ ᱟᱭᱟᱜ ᱥᱟᱹᱡᱟᱹᱭ ᱫᱚ ᱟᱡ ᱨᱮᱱ ᱦᱚᱲ ᱠᱚ ᱴᱷᱮᱱ ᱵᱟᱭ ᱟᱹᱜᱩᱭᱟ ᱵᱮᱜᱚᱨ ᱩᱱᱠᱩ ᱞᱟᱹᱭ ᱥᱚᱫᱚᱨ ᱛᱮᱫᱚ᱾ ᱡᱟᱦᱟᱱᱟᱜ ᱪᱮᱠᱟᱭ ᱨᱮᱭᱟᱜ ᱢᱮᱱᱟᱜ ᱠᱷᱟᱡ ᱤᱥᱚᱨ ᱫᱚᱭ ᱞᱟᱹᱭ ᱯᱩᱥᱴᱟᱹᱜ ᱠᱟᱱᱟᱭ᱾ ᱡᱮᱞᱮᱠᱟ ᱵᱚᱱ ᱯᱟᱲᱦᱟᱣ ᱞᱮᱠᱷᱟᱡ, ᱦᱩᱠᱩᱢ ᱫᱚᱦᱚᱭ ᱢᱮ, ᱡᱤᱣᱮᱫ ᱮᱢ ᱛᱟᱦᱮᱱᱟ, ᱟᱢᱟᱜ ᱵᱷᱟᱹᱞᱟᱹᱭ ᱦᱩᱭᱩᱜᱼᱟ᱾ ᱦᱩᱠᱩᱢ ᱮᱢ ᱵᱮᱵᱟᱛᱟᱣ ᱠᱷᱟᱡ, ᱚᱱᱟ ᱠᱩᱲᱟᱹᱭ ᱫᱚᱢ ᱧᱟᱢ ᱜᱮᱭᱟ᱾ ᱚᱱᱠᱟ ᱠᱟᱱ ᱜᱮᱭᱟ ᱱᱚᱣᱟ ᱨᱟᱡᱚᱥᱴᱤ ᱥᱮ ᱡᱟᱹᱛ ᱡᱟᱹᱛᱟᱱ ᱠᱚ ᱦᱚᱲᱟᱜ ᱡᱤᱭᱚᱱ ᱨᱮᱦᱚᱸ᱾ ᱤᱥᱚᱨᱟᱜ ᱢᱚᱱᱮ ᱥᱟᱱᱟ ᱞᱮᱠᱟ ᱵᱟᱵᱚᱱ ᱪᱟᱞᱟᱜ ᱠᱷᱟᱡ, ᱚᱱᱟ ᱨᱮᱭᱟᱜ ᱠᱩᱲᱟᱹᱭ ᱫᱚ ᱢᱮᱱᱟᱜ ᱜᱮᱭᱟ᱾ ᱟᱨ ᱱᱚᱣᱟ ᱦᱩᱭ ᱠᱟᱱᱟ ᱱᱚᱝᱠᱟᱱᱟᱜ ᱨᱟᱡᱚᱥᱴᱤ ᱨᱮ ᱥᱮ ᱡᱟᱹᱛ ᱡᱟᱹᱛ ᱨᱮ ᱤᱥᱚᱨᱟᱜ ᱦᱩᱠᱩᱢ ᱠᱚ ᱥᱮ ᱤᱥᱚᱨᱟᱜ ᱢᱚᱱᱮ ᱞᱮᱠᱟ ᱵᱟᱠᱚ ᱪᱟᱞᱟᱣ ᱟᱠᱟᱱ ᱨᱮ, ᱱᱩᱠᱩᱣᱟᱜ ᱡᱤᱭᱚᱱ ᱨᱮ ᱥᱟᱹᱡᱟᱹᱭ ᱫᱚ ᱪᱤᱠᱟᱣ ᱠᱟᱱᱟ? ᱱᱤᱴ ᱟᱠᱟᱱᱟ, ᱠᱷᱟᱹᱴᱤ ᱟᱠᱟᱱᱟ᱾ ᱟᱨ ᱚᱱᱟ ᱫᱚ ᱵᱟᱵᱚᱱ ᱢᱮᱱ ᱫᱟᱲᱮᱭᱟᱜ ᱠᱟᱱᱟ ᱤᱥᱚᱨ ᱫᱚ ᱵᱟᱭ ᱫᱩᱞᱟᱹᱲ ᱠᱟᱱᱟ᱾ ᱥᱟᱹᱡᱟᱹᱭ ᱦᱤᱡᱩᱜ ᱠᱟᱱ ᱤᱭᱟᱹ ᱛᱮᱵᱚᱱ ᱢᱮᱱ ᱡᱮ ᱤᱥᱚᱨ ᱫᱚ ᱵᱟᱭ ᱫᱩᱞᱟᱹᱲ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱤᱥᱚᱨ ᱫᱚ ᱫᱩᱞᱟᱹᱲ ᱠᱟᱱ ᱜᱮᱭᱟ, ᱢᱮᱱᱠᱷᱟᱱ ᱟᱵᱚ ᱵᱚᱱ ᱵᱟᱪᱷᱟᱣ ᱡᱚᱝ ᱠᱟᱱᱟ᱾ ᱚᱱᱟ ᱥᱟᱹᱡᱟᱹᱭ ᱟᱵᱚᱣᱟᱜ ᱡᱤᱭᱚᱱ ᱨᱮᱵᱚᱱ ᱪᱤᱠᱟᱹᱭᱮᱫ ᱠᱟᱱᱟ ᱵᱚᱱ? ᱟᱸᱜᱚᱪᱮᱫ ᱠᱟᱱᱟ ᱵᱚᱱ, ᱦᱮᱡ ᱦᱚᱪᱚᱭᱮᱫ ᱠᱟᱱᱟ ᱵᱚᱱ, ᱮᱱᱛᱮ ᱤᱥᱚᱨᱟᱜ ᱵᱚᱱ ᱵᱮᱵᱟᱛᱟᱣᱮᱫ ᱠᱟᱱ᱾ ᱚᱱᱟᱛᱮ ᱱᱚᱰᱮ ᱚᱠᱟᱴᱟᱜ ᱵᱚᱱ ᱪᱮᱫ ᱮᱫ ᱠᱟᱱ ᱱᱚᱣᱟ ᱨᱚᱵᱤᱵᱟᱨ ᱨᱮᱭᱟᱜ ᱯᱟᱴ ᱨᱮ, ᱡᱟᱹᱛ ᱡᱟᱹᱛ ᱠᱚᱨᱮ ᱥᱟᱹᱡᱟᱹᱭ, ᱤᱥᱚᱨᱟᱜ ᱢᱮᱱ ᱡᱚᱝ ᱞᱮᱠᱟ, ᱤᱥᱚᱨᱟᱜ ᱢᱚᱱᱮ ᱥᱟᱱᱟ ᱞᱮᱠᱟ ᱵᱟᱵᱚᱱ ᱪᱟᱞᱟᱜ ᱠᱷᱟᱡ, ᱟᱯᱱᱟᱨᱟᱜ ᱵᱩᱫ ᱟᱹᱠᱤᱞ ᱵᱚᱱ ᱴᱮᱦᱟᱰᱚᱜ ᱠᱷᱟᱡ, ᱵᱟᱹᱰᱟᱹᱭ ᱛᱮᱵᱚᱱ ᱯᱮᱨᱮᱡᱚᱜ ᱠᱷᱟᱡ, ᱠᱷᱟᱹᱴᱤ ᱜᱮ ᱥᱟᱹᱡᱟᱹᱭ ᱫᱚ ᱟᱵᱚᱨᱮ ᱦᱤᱡᱩᱜᱼᱟ᱾ ᱚᱱᱮ ᱱᱚᱰᱮ ᱚᱞ ᱠᱟᱱ ᱞᱮᱠᱟ, ᱡᱟᱹᱛ ᱡᱟᱹᱛ ᱠᱚᱨᱮ ᱥᱟᱹᱡᱟᱹᱭ᱾ ᱟᱫᱚᱭ ᱢᱮᱱᱮᱫ ᱠᱟᱱ ᱞᱮᱠᱟ, ᱱᱚᱰᱮ ᱡᱤᱥᱩ ᱢᱟᱹᱥᱤ ᱫᱚ ᱟᱭᱟᱜ ᱫᱩᱞᱟᱹᱲᱮ ᱥᱚᱫᱚᱨ ᱟᱠᱟᱫ ᱜᱮᱭᱟ᱾ ᱩᱱᱤ ᱟᱡ ᱡᱤᱣᱤ ᱟᱞᱟᱭ ᱠᱮᱫᱟᱭ᱾ ᱢᱮᱱᱮᱫ ᱠᱟᱱᱟ, ᱟᱯᱱᱟᱨ ᱛᱮᱜᱮ ᱱᱚᱣᱟ ᱠᱩᱠᱞᱤ ᱦᱚᱸ ᱠᱩᱞᱤᱜ ᱢᱮ, ᱪᱮᱫ ᱱᱚᱣᱟ ᱮᱫᱽᱨᱮ ᱫᱚ ᱩᱱᱤᱭᱟᱜ ᱫᱩᱞᱟᱹᱲ ᱠᱷᱚᱱ ᱫᱚ ᱵᱟᱝ ᱠᱟᱦᱞᱤ ᱫᱟᱲᱮ ᱠᱚᱜᱼᱟ? ᱦᱮᱸ, ᱪᱮᱫ ᱱᱚᱣᱟ ᱫᱩᱞᱟᱹᱲ, ᱚᱱᱮ ᱢᱮᱱᱮᱫ ᱠᱟᱱ ᱤᱥᱚᱨ ᱥᱮ ᱡᱤᱥᱩ ᱢᱟᱹᱥᱤ, ᱟᱨ ᱡᱩᱫᱤ ᱱᱚᱝᱠᱟ ᱥᱟᱹᱡᱟᱹᱭ ᱞᱟᱜᱟᱜ ᱠᱷᱟᱡ, ᱪᱮᱫ ᱫᱩᱞᱟᱹᱲ ᱵᱟᱹᱱᱩᱜ ᱩᱱᱤ ᱨᱮ? ᱫᱩᱞᱟᱹᱲ ᱢᱮᱱᱟᱜᱼᱟ᱾ ᱠᱷᱟᱹᱴᱤ ᱜᱮ ᱩᱱᱤ ᱡᱟᱣᱜᱮ ᱠᱷᱚᱡᱚᱜ ᱠᱟᱱᱟᱭ ᱢᱟᱱᱣᱟ ᱫᱚᱠᱚ ᱵᱟᱧᱪᱟᱜ, ᱟᱞᱚ ᱠᱚ ᱱᱚᱥᱴᱚᱜ᱾ ᱢᱮᱱᱮᱫ ᱠᱟᱱᱟᱭ, ᱵᱟᱝᱠᱷᱟᱱ ᱮᱴᱟᱜ ᱞᱮᱠᱟᱛᱮ ᱧᱮᱞ ᱢᱮ ᱡᱮ ᱠᱨᱩᱥ ᱨᱮ ᱚᱠᱟᱨᱮ ᱡᱤᱥᱩ ᱟᱡ ᱛᱮᱜᱮ ᱫᱷᱟᱹᱨᱛᱤ ᱨᱮᱭᱟᱜ ᱮ ᱠᱟᱹᱭ ᱠᱚᱭᱮ ᱜᱚᱜ ᱠᱮᱫ᱾ ᱧᱮᱞ ᱫᱟᱵᱚᱱ, ᱤᱱᱟᱹ ᱠᱟᱛᱮ ᱡᱤᱥᱩ ᱢᱟᱹᱥᱤ ᱚᱠᱚᱭ ᱫᱚ ᱟᱵᱚ ᱞᱟᱹᱜᱤᱫ, ᱡᱮᱥᱟᱭᱟ ᱯᱩᱛᱷᱤ ᱵᱚᱱ ᱧᱮᱞᱮᱫ ᱠᱟᱱ, ᱟᱵᱚ ᱠᱚ ᱛᱟᱞᱟᱨᱮ ᱜᱤᱫᱽᱨᱟᱹ ᱡᱚᱱᱚᱢᱚᱜ ᱠᱟᱱ, ᱩᱱᱤ ᱜᱮ ᱪᱤᱠᱟᱹᱭᱮᱫ ᱠᱟᱱᱟᱭ? ᱫᱷᱟᱹᱨᱛᱤ ᱨᱮᱭᱟᱜ ᱠᱟᱹᱭ ᱫᱚᱭ ᱜᱚᱜ ᱮᱫ ᱠᱟᱱᱟ᱾ ᱚᱠᱟᱛᱮ ᱤᱫᱤᱭᱮᱫ ᱠᱟᱱᱟ? ᱚᱱᱟ ᱠᱨᱩᱥ ᱠᱟᱴ ᱨᱮ ᱤᱫᱤᱭᱮᱫ ᱠᱟᱱᱟ᱾ ᱡᱮᱢᱚᱱ ᱟᱵᱚ ᱢᱤᱫ ᱠᱚᱣᱟᱜ ᱪᱮᱫ ᱦᱩᱭ ᱫᱟᱲᱮᱭᱟᱜ? ᱵᱟᱧᱪᱟᱣ ᱦᱩᱭ ᱫᱟᱲᱮᱭᱟᱜ᱾ ᱟᱵᱚᱣᱟᱜ ᱡᱟᱭᱜᱟ ᱨᱮ ᱩᱱᱤ ᱫᱚ ᱥᱟᱥᱤᱛᱚᱜ ᱠᱟᱱᱟᱭ᱾ ᱟᱵᱚ ᱚᱱᱟ ᱥᱟᱥᱤᱛ ᱫᱚ ᱧᱟᱢ ᱞᱮ ᱛᱟᱦᱮᱸ ᱠᱟᱱᱟ, ᱢᱮᱱᱠᱷᱟᱱ ᱩᱱᱤ ᱪᱤᱠᱟᱹᱜ ᱠᱟᱱᱟ? ᱚᱱᱟ ᱫᱚ ᱥᱟᱥᱤᱛᱚᱜ ᱠᱟᱱᱟ᱾ ᱚᱱᱮ ᱫᱤᱥᱚᱢ ᱨᱮᱭᱟᱜ ᱠᱟᱹᱭ ᱠᱷᱟᱹᱛᱤᱨ ᱛᱮᱠᱚ ᱥᱟᱥᱤᱛ ᱮᱱ ᱢᱤᱨᱤᱫᱚᱥ ᱠᱚ ᱠᱷᱚᱱ ᱦᱚᱸ ᱵᱟᱹᱲᱛᱤ ᱜᱮ, ᱚᱱᱮ ᱵᱚᱱ ᱪᱮᱫ ᱮᱫ ᱠᱟᱱ ᱡᱮ ᱟᱭᱢᱟ ᱢᱤᱨᱤᱫᱚᱥ ᱢᱟᱭᱟᱢ ᱚᱱᱮ ᱠᱚ ᱥᱟᱥᱤᱛᱚᱜ ᱠᱟᱱ, ᱚᱱᱟ ᱠᱷᱚᱱ ᱵᱟᱹᱲᱛᱤ ᱜᱮ ᱡᱤᱥᱩ ᱫᱚ ᱪᱤᱠᱟᱹᱣ ᱠᱟᱱᱟᱭ? ᱥᱟᱥᱤᱛ ᱠᱟᱱᱟᱭ᱾ ᱚᱱᱟ ᱤᱭᱟᱹᱛᱮ ᱵᱚᱱ ᱧᱮᱞᱮᱫ ᱠᱟᱱ ᱱᱚᱰᱮ ᱱᱚᱣᱟ ᱡᱟᱹᱛ ᱡᱟᱹᱛᱟᱱ ᱠᱚᱣᱟᱜ ᱥᱟᱹᱡᱟᱹᱭ, ᱱᱚᱣᱟ ᱫᱚ ᱪᱮᱦᱟᱣᱱᱟ ᱮᱢ ᱠᱟᱛᱮ ᱵᱮᱵᱟᱛᱟᱣ ᱠᱟᱨᱚᱱ ᱛᱮ ᱵᱟᱹᱰᱟᱹᱭ ᱠᱚ ᱦᱤᱡᱩᱜ ᱛᱮᱜᱮ ᱦᱮᱡ ᱯᱟᱲᱟᱜ ᱠᱟᱱᱟ ᱱᱚᱣᱟ ᱡᱟᱹᱛ ᱡᱟᱹᱛ ᱠᱚᱨᱮ ᱫᱚ᱾ ᱱᱚᱜᱼᱚ ᱱᱚᱣᱟ ᱜᱮ ᱨᱚᱵᱤᱵᱟᱨ ᱯᱟᱴ ᱨᱮ ᱫᱚᱧ ᱢᱮᱱᱮᱫ ᱠᱟᱱ᱾ ᱥᱟᱹᱨᱤᱜᱮ ᱧᱮᱞ ᱠᱮᱫᱟ ᱵᱚᱱ ᱵᱟᱹᱰᱟᱹᱭ, ᱵᱟᱹᱰᱟᱹᱭ ᱠᱷᱟᱹᱛᱤᱨ ᱛᱮ ᱪᱮᱫ ᱞᱮᱠᱟ ᱡᱟᱹᱛ ᱡᱟᱹᱛ ᱠᱚᱨᱮ ᱦᱚᱸ ᱟᱵᱚ ᱥᱟᱹᱡᱟᱹᱭ ᱵᱚᱱ ᱧᱟᱢ ᱫᱟᱲᱮᱭᱟᱜᱼᱟ᱾ ᱟᱫᱚ ᱛᱤᱱᱟᱹᱜ ᱢᱚᱡᱽ ᱪᱮᱪᱮᱫ ᱟᱜ ᱵᱚᱱ ᱧᱟᱢ ᱮᱫᱟ ᱱᱚᱣᱟ ᱥᱟᱵᱟᱫ ᱯᱟᱴ ᱠᱷᱚᱱ᱾ ᱟᱫᱚ ᱫᱮᱞᱟ ᱱᱤᱛᱚᱜ ᱥᱳᱢᱵᱟᱨ ᱦᱤᱞᱳᱜ ᱟᱜ ᱯᱟᱴ ᱨᱮᱵᱚᱱ ᱧᱮᱞᱟ᱾ ᱵᱚᱦᱚᱜ ᱠᱟᱛᱷᱟ ᱫᱚ ᱠᱟᱱᱟ ᱯᱟᱨᱚᱢ ᱪᱟᱞᱟᱣᱮᱱ ᱢᱟᱨᱟᱝ ᱵᱟᱵᱮᱞ ᱱᱟᱝᱜᱽᱨᱟᱦᱟ᱾ ᱟᱫᱚ ᱪᱮᱫ ᱞᱮᱠᱟᱱᱟᱜ ᱢᱟᱨᱟᱝ ᱵᱟᱵᱮᱞ ᱱᱟᱝᱜᱽᱨᱟᱦᱟ ᱫᱚ ᱯᱟᱨᱚᱢ ᱪᱟᱞᱟᱣᱱᱟ? ᱟᱫᱚ ᱚᱱᱟ ᱨᱮᱱᱟᱜ ᱵᱤᱥᱚᱭ ᱛᱮ ᱱᱤᱛᱚᱜ ᱵᱚᱱ ᱧᱮᱞᱟ ᱥᱮ ᱵᱚᱱ ᱪᱮᱫᱟ᱾ ᱟᱫᱚ ᱱᱚᱣᱟ ᱥᱚᱢᱚᱭᱤᱧ ᱮᱢᱟᱭ ᱠᱟᱱᱟ ᱢᱟᱦᱟᱥᱚᱭ ᱨᱩᱵᱮᱱ, ᱟᱫᱚ ᱩᱱᱤ ᱞᱟᱹᱭ ᱯᱩᱥᱴᱟᱹᱣ ᱵᱚᱱᱟ᱾ ᱛᱚ, ᱟᱹᱰᱤ ᱢᱚᱡᱽ ᱠᱟᱛᱷᱟ ᱵᱚᱱ ᱪᱮᱫ ᱟᱹᱜᱩᱭᱮᱫ ᱠᱟᱱᱟ᱾ ᱟᱨ ᱛᱮᱦᱮᱧ ᱵᱚᱱ ᱧᱮᱞᱟ ᱱᱤᱛᱚᱜ ᱡᱮ ᱥᱟᱹᱨᱤᱜᱮ ᱥᱳᱢᱵᱟᱨ ᱨᱮᱭᱟᱜ ᱯᱟᱴ ᱨᱮᱵᱚᱱ ᱧᱮᱞᱮᱫ ᱠᱟᱱᱟ ᱠᱤ ᱯᱟᱨᱚᱢ ᱪᱟᱞᱟᱣᱮᱱ ᱢᱟᱨᱟᱝ ᱱᱟᱜᱽᱨᱟᱦᱟ ᱵᱟᱵᱮᱞ᱾ ᱛᱚ, ᱪᱮᱫ ᱞᱮᱠᱟᱛᱮ ᱱᱚᱣᱟ ᱵᱟᱵᱮᱞ ᱫᱤᱥᱚᱢ ᱥᱮ ᱵᱟᱵᱮᱞ ᱱᱟᱜᱽᱨᱟᱦᱟ ᱫᱚ ᱪᱤᱠᱟᱹᱛᱮ ᱯᱟᱨᱚᱢ ᱪᱟᱞᱟᱣᱱᱟ ᱟᱨ ᱪᱮᱫ ᱠᱚᱵᱚᱱ ᱪᱮᱫ ᱫᱟᱲᱮᱭᱟᱜ ᱠᱟᱱᱟ, ᱱᱚᱣᱟ ᱦᱚᱛᱮ ᱛᱮᱵᱚᱱ ᱧᱮᱞ ᱫᱟᱲᱮᱭᱟᱜ ᱠᱟᱱᱟ ᱱᱚᱰᱮ᱾ ᱮᱱᱛᱮ ᱢᱟᱹᱥᱤ ᱞᱟᱦᱟ 626 BC ᱨᱮ ᱥᱮ ᱵᱚᱱ ᱧᱮᱞᱮ ᱠᱟᱱᱟ ᱱᱚᱰᱮ ᱠᱟᱞᱫᱤ ᱱᱮᱵᱩᱠᱟᱫᱱᱮᱥᱟᱨ ᱨᱟᱡᱟ, ᱩᱱᱤ ᱫᱚᱭ ᱨᱟᱡᱟᱭ ᱵᱮᱱᱟᱣ ᱮᱱ ᱠᱷᱟᱱ ᱫᱚ ᱩᱱᱤ ᱫᱚ ᱟᱭᱟᱜ ᱢᱚᱦᱤᱢᱟ ᱜᱮ ᱧᱮᱞ ᱡᱚᱝ ᱟᱱᱟᱭ ᱠᱷᱚᱡᱽ ᱮᱱᱟ᱾ ᱪᱮᱫ ᱫᱤᱱ ᱞᱟᱦᱟ ᱵᱚᱱ ᱧᱮᱞ ᱠᱮᱫ ᱨᱚᱵᱤᱵᱟᱨ ᱨᱮ ᱠᱤ ᱟᱭᱢᱟ ᱨᱟᱡᱟ ᱠᱚ ᱪᱤᱠᱟᱹ ᱤᱫᱤᱱᱟ, ᱡᱤᱛᱟᱹᱣ ᱤᱫᱤᱭᱮᱱᱟ ᱠᱚ ᱢᱚᱡᱽ ᱞᱮᱠᱟᱛᱮ, ᱟᱨ ᱤᱥᱥᱚᱨ ᱥᱟᱨᱦᱟᱣ ᱵᱟᱹᱜᱤ ᱠᱟᱛᱮᱫ ᱫᱚ ᱩᱱᱠᱩ ᱫᱚ ᱱᱤᱡᱮᱨ ᱥᱟᱨᱦᱟᱣ ᱡᱚᱝ ᱜᱮᱠᱚ ᱨᱟᱹᱥᱠᱟᱹᱭᱮᱱᱟ᱾ ᱟᱨ ᱚᱱᱠᱟ ᱦᱚᱛᱮ ᱛᱮᱜᱮ ᱱᱚᱣᱟ ᱫᱚ ᱮᱦᱚᱵ ᱮᱱᱟ᱾ ᱟᱨ ᱱᱚᱣᱟ ᱠᱚ ᱪᱤᱠᱟ ᱤᱫᱤ ᱠᱮᱫᱟ, ᱱᱩᱠᱩ ᱫᱚᱠᱚ ᱨᱟᱡᱟ ᱩᱯᱚᱨ ᱨᱟᱡᱟ, ᱡᱮᱭᱥᱮ ᱟᱨᱦᱚᱸ ᱱᱩᱭ ᱛᱟᱭᱚᱢ ᱟᱨᱦᱚᱸᱭ ᱦᱤᱡᱩᱜ ᱠᱟᱱᱟ ᱱᱮᱵᱩᱠᱟᱫᱱᱮᱡᱟᱨ ᱨᱟᱡᱟ, ᱩᱱᱤ ᱚᱠᱚᱭ ᱦᱮᱡ ᱠᱟᱛᱮ ᱱᱚᱣᱟ ᱵᱮᱵᱮᱞ ᱫᱤᱥᱚᱢ ᱥᱮ ᱱᱟᱜᱽᱨᱟᱦᱟ ᱩᱱᱤ ᱪᱤᱠᱟ ᱠᱮᱫ, ᱥᱟᱢᱵᱲᱟᱣ ᱠᱮᱫ, ᱩᱱᱤ ᱦᱚᱸ ᱚᱱᱟ ᱞᱮᱠᱟ ᱜᱮ ᱤᱭᱟᱹ ᱠᱮᱫᱟ᱾ ᱟᱨ ᱵᱚᱱ ᱵᱟᱲᱟᱭ ᱫᱟᱲᱮᱭᱟᱜ ᱠᱟᱱᱟ ᱱᱚᱰᱮ ᱪᱮᱫ ᱞᱮᱠᱟᱭ ᱢᱮᱱᱫᱟ ᱠᱤ ᱪᱮᱫ ᱞᱮᱠᱟ ᱵᱟᱵᱮᱞ ᱱᱟᱜᱽᱨᱟᱦᱟ ᱫᱚ ᱢᱩᱪᱟᱹᱫ ᱮᱱᱟ᱾ ᱟᱨ ᱱᱚᱣᱟ ᱫᱚᱵᱚᱱ ᱧᱮᱞ ᱫᱟᱲᱮᱭᱟᱜ ᱠᱟᱱᱟ ᱵᱚᱱ ᱫᱟᱱᱤᱭᱮᱞ ᱨᱮᱭᱟᱜ 5 ᱚᱫᱷᱭᱟᱭ ᱨᱮᱵᱚᱱ ᱧᱮᱞ ᱞᱮᱠᱷᱟᱡ ᱚᱸᱰᱮ ᱵᱚᱱ ᱢᱚᱡᱽ ᱞᱮᱠᱟ ᱛᱮᱵᱚᱱ ᱧᱟᱢ ᱫᱟᱲᱮᱭᱟᱜᱼᱟ ᱠᱤ ᱪᱮᱫ ᱞᱮᱠᱟ ᱠᱤ ᱱᱮᱵᱩᱠᱟᱫᱱᱮᱡᱟᱨ ᱨᱟᱡᱟ ᱨᱮᱱ ᱦᱚᱯᱚᱱ ᱛᱟᱭ ᱪᱮᱫ ᱞᱮᱠᱟᱛᱮ ᱩᱱᱤ ᱫᱚᱭ ᱪᱤᱠᱟᱹᱭᱮᱫᱟ, ᱤᱥᱥᱚᱨᱟᱜ ᱢᱚᱱᱫᱤᱨ ᱨᱮᱭᱟᱜ ᱡᱮ ᱡᱤᱱᱤᱥ ᱯᱚᱛᱨᱚ ᱛᱟᱦᱮᱸ ᱞᱮᱱᱟ ᱚᱱᱟᱭ ᱪᱤᱠᱟ ᱠᱮᱫᱟ, ᱞᱟᱹᱴ ᱜᱷᱟᱹᱴ ᱠᱮᱫ ᱛᱮ᱾ ᱟᱨ ᱚᱱᱠᱟ ᱦᱚᱛᱮ ᱛᱮ ᱚᱸᱰᱮ ᱠᱷᱚᱡ ᱜᱮ ᱪᱤᱠᱟᱹᱭᱮᱱᱟ, ᱵᱟᱵᱮᱞ ᱫᱚ ᱢᱩᱪᱟᱹᱫ ᱥᱮᱫ ᱪᱟᱞᱟᱣ ᱤᱫᱤᱭᱮᱱᱟ᱾ ᱟᱨ ᱚᱱᱠᱟ ᱵᱚᱱ ᱧᱮᱞ ᱫᱟᱲᱮᱭᱟᱜᱼᱟ ᱱᱚᱰᱮ ᱢᱟᱥᱮ ᱢᱮᱱᱫᱟ ᱢᱟᱹᱥᱤ ᱞᱟᱦᱟ ᱱᱚᱰᱮ 539 ᱨᱮ ᱥᱟᱞ ᱨᱮ ᱡᱚᱠᱷᱚᱱ ᱢᱮᱱᱫᱟ ᱯᱟᱨᱟᱥ ᱨᱮᱱ ᱠᱚᱨᱮᱥ ᱨᱟᱡᱟ ᱫᱚᱭ ᱵᱟᱵᱮᱞ ᱦᱟᱛ ᱠᱮᱫᱟ᱾ ᱟᱨ ᱢᱮᱱᱫᱟ ᱱᱚᱰᱮ ᱠᱤ ᱯᱟᱨᱟᱥ ᱨᱟᱡᱽ ᱨᱮᱱ ᱞᱟᱹᱜᱤᱫ ᱛᱮ ᱪᱤᱠᱟ ᱠᱮᱫᱟ, ᱱᱟᱜᱽᱨᱟᱦᱟ ᱫᱚᱭ ᱡᱟᱭᱡᱩᱜᱽ ᱞᱟᱹᱜᱤᱫ ᱮ ᱪᱤᱠᱟ ᱠᱮᱫᱟ, ᱥᱤᱫᱷᱟᱹᱱᱛ ᱠᱮᱫᱟ, ᱩᱱᱤ ᱫᱚᱭ ᱫᱚᱦᱚ ᱠᱮᱫᱟ᱾ ᱟᱨ ᱢᱮᱱᱠᱷᱟᱱ ᱱᱚᱰᱮ ᱫᱚ ᱢᱮᱱᱫᱟ ᱟᱨᱦᱚᱸ ᱢᱟᱥᱮ 482 ᱨᱮ ᱨᱟᱡᱟ ᱢᱮᱱᱫᱟ ᱟᱨᱛᱟᱠᱥᱚᱥᱛᱚ ᱫᱚᱭ ᱪᱤᱠᱟ ᱠᱮᱫᱟ, ᱯᱟᱨᱟᱥ ᱨᱮᱱ ᱠᱚ ᱵᱤᱨᱩᱫᱽ ᱨᱮ ᱵᱟᱵᱮᱞ ᱨᱮᱱ ᱠᱚ ᱟᱹᱫᱤ ᱢᱮᱱᱫᱟ ᱤᱫᱤ ᱠᱟᱛᱮ ᱟᱹᱰᱤ ᱛᱮ ᱩᱱᱤ ᱫᱚᱭ ᱪᱤᱠᱟ ᱠᱮᱫᱟ, ᱥᱟᱱᱟᱢ ᱠᱚ ᱩᱱᱤ ᱦᱟᱛ ᱪᱟᱵᱟ ᱠᱮᱫᱟ᱾ ᱟᱨ ᱩᱱᱤ ᱫᱚ ᱟᱭᱟᱜ ᱛᱤ ᱨᱮ ᱟᱹᱜᱩ ᱪᱟᱵᱟ ᱠᱮᱫᱟ᱾ ᱟᱨ ᱚᱱᱠᱟ ᱦᱚᱛᱮ ᱛᱮ ᱟᱨ ᱵᱚᱱ ᱧᱮᱞ ᱤᱫᱤ ᱠᱷᱟᱡ ᱚᱱᱠᱟ ᱜᱮ ᱞᱟᱦᱟ ᱪᱟᱞᱟᱣ ᱠᱟᱛᱮ ᱵᱚᱱ ᱧᱮᱞ ᱫᱟᱲᱮᱭᱟᱜ ᱠᱟᱱᱟ ᱢᱩᱦᱟᱹᱛ ᱠᱚ ᱥᱮ ᱟᱭᱢᱟ ᱞᱮᱠᱟᱱᱟᱜ ᱚᱱᱠᱟᱱ ᱡᱤᱱᱤᱥ ᱠᱚᱭ ᱪᱤᱠᱟᱹᱭᱮᱫᱟ ᱱᱚᱰᱮ, ᱢᱚᱱᱫᱤᱨ ᱠᱷᱚᱱᱮ ᱪᱤᱠᱟᱹᱭᱮᱫᱟ, ᱫᱷᱤᱱᱫᱟᱹᱥᱤᱲ ᱠᱮᱫᱟ ᱩᱱᱤ ᱫᱚ᱾ ᱟᱨ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱟᱞᱮᱠᱡᱟᱱᱰᱟᱨ ᱢᱟᱨᱟᱝ ᱫᱚ ᱩᱱᱤ ᱫᱚᱭ ᱪᱤᱠᱟᱹᱭᱮᱫᱟ, 331 ᱨᱮ ᱦᱮᱡ ᱠᱟᱛᱮ ᱩᱱᱤ ᱫᱚᱭ ᱪᱤᱠᱟᱹᱭᱮᱫᱟ, ᱵᱟᱵᱮᱞ ᱫᱚ ᱮᱠᱫᱚᱢ ᱩᱱᱤ ᱫᱚᱭ ᱪᱤᱠᱟᱹᱭᱮᱫᱟ, ᱩᱱᱤ ᱫᱚ ᱟᱨᱦᱚᱸᱭ ᱪᱤᱠᱟᱹᱭᱮᱫᱟ, ᱩᱱᱤ ᱫᱚᱭ ᱦᱟᱛ ᱫᱟ, ᱩᱱᱤ ᱫᱚ ᱟᱨᱦᱚᱸᱭ ᱦᱟᱛ ᱫᱟ᱾ ᱟᱨ ᱦᱟᱛ ᱠᱟᱛᱮ ᱫᱚ ᱩᱱᱤ ᱫᱚᱭ ᱪᱤᱠᱟᱹᱭᱮᱫᱟ, ᱩᱱᱤ ᱫᱚᱭ ᱧᱮᱞ ᱠᱷᱟᱡ ᱱᱚᱰᱮ ᱠᱷᱚᱡ ᱜᱮ ᱪᱤᱠᱟᱹᱜ ᱠᱟᱱᱟ ᱡᱮ ᱚᱸᱰᱮ ᱠᱷᱚᱡ ᱜᱮ ᱚᱱᱟ ᱢᱟᱨᱟᱝ ᱱᱟᱜᱽᱨᱟᱦᱟ ᱵᱟᱵᱮᱞ ᱫᱚ ᱪᱤᱠᱟ ᱪᱟᱵᱟᱜ ᱠᱟᱱᱟ, ᱚᱱᱟ ᱫᱚ ᱫᱷᱟᱢ ᱫᱷᱟᱹᱥᱟᱹᱲ ᱪᱟᱵᱟᱜ ᱠᱟᱱᱟ᱾ ᱟᱨ ᱚᱱᱠᱟ ᱦᱚᱛᱮ ᱛᱮᱵᱚᱱ ᱧᱮᱞ ᱫᱟᱲᱮᱭᱟᱜ ᱠᱟᱱᱟ ᱠᱤ ᱟᱨᱦᱚᱸ 198 ᱡᱮ AD ᱨᱮᱵᱚᱱ ᱧᱮᱞ ᱫᱟᱲᱮᱭᱟᱜ ᱠᱟᱱᱟ ᱱᱚᱰᱮ ᱪᱮᱫ ᱞᱮᱠᱟᱛᱮ ᱚᱱᱟ ᱫᱚ ᱪᱤᱠᱟᱹᱜ ᱠᱟᱱᱟ, ᱵᱟᱵᱮᱞ ᱫᱤᱥᱚᱢ ᱫᱚ ᱦᱟᱹᱴᱤᱧ ᱪᱟᱵᱟᱜ ᱠᱟᱱᱟ᱾ ᱟᱨ ᱦᱟᱹᱴᱤᱧ ᱪᱟᱵᱟᱜ ᱠᱟᱱᱛᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱚᱱᱟ ᱫᱚ ᱵᱟᱹᱱᱩᱜ ᱞᱮᱠᱟ ᱵᱟᱹᱱᱩᱜᱼᱟ᱾ ᱮᱱᱦᱚᱸ ᱱᱤᱛᱚᱜ ᱚᱠᱟ ᱵᱚᱱ ᱧᱮᱞ ᱞᱮᱠᱷᱟᱡ, ᱤᱛᱤᱦᱟᱥ ᱨᱮᱵᱚᱱ ᱧᱮᱞ ᱧᱟᱢ ᱫᱟᱲᱮᱭᱟᱜ ᱠᱟᱱᱟ ᱠᱤ ᱤᱨᱟᱠ ᱨᱮᱱ ᱢᱤᱫ ᱵᱟᱨ ᱢᱮᱱᱫᱟ ᱱᱚᱰᱮ ᱟᱹᱛᱩ ᱢᱮᱱᱟᱜᱼᱟ, ᱡᱮ ᱚᱸᱰᱮ ᱠᱚ ᱪᱤᱠᱟᱹᱜ ᱠᱟᱱᱟ ᱠᱚ, ᱩᱱᱠᱩ ᱠᱚ ᱰᱮᱨᱟ ᱵᱟᱥᱟᱜ ᱠᱟᱱᱟ ᱥᱮ ᱚᱸᱰᱮ ᱠᱚ ᱛᱟᱦᱮᱱ ᱠᱟᱱᱟ᱾ ᱟᱨ ᱱᱚᱝᱠᱟ ᱜᱮ ᱪᱤᱠᱟᱹᱜ ᱠᱟᱱᱟ, ᱵᱟᱵᱮᱞ ᱨᱮᱭᱟᱜ ᱫᱚ ᱪᱤᱠᱟᱹᱜ ᱠᱟᱱᱟ, ᱫᱷᱟᱸᱫᱟᱥᱮᱲᱚᱜ ᱠᱟᱱᱟ᱾ ᱟᱨ ᱱᱚᱣᱟ ᱫᱚ ᱡᱮᱥᱟᱭᱟ ᱨᱮᱭᱟᱜ 13 ᱟᱹᱰᱤ ᱢᱚᱡᱽ ᱛᱮ ᱞᱟᱹᱭ ᱵᱚᱱ ᱠᱟᱱᱟ ᱥᱚᱥᱛᱚᱨ ᱦᱚᱛᱮ ᱛᱮᱦᱚᱸ᱾ ᱟᱨ ᱱᱚᱝᱠᱟ ᱜᱮᱵᱚᱱ ᱧᱮᱞ ᱫᱟᱲᱮᱭᱟᱜ ᱠᱟᱱᱟ ᱥᱟᱹᱨᱤ ᱜᱮ᱾ ᱟᱨ ᱱᱚᱝᱠᱟ ᱜᱮ ᱵᱟᱵᱮᱞ ᱫᱚ ᱪᱤᱠᱟᱹᱜ ᱠᱟᱱᱟ, ᱢᱩᱪᱟᱹᱫᱚᱜ ᱠᱟᱱᱟ᱾ ᱟᱨ ᱢᱩᱪᱟᱹᱫ ᱤᱭᱟᱹᱜ ᱠᱟᱱᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱥᱟᱹᱨᱤᱜᱮ ᱟᱵᱚ ᱦᱚᱛᱮ ᱛᱮ ᱱᱚᱣᱟ ᱟᱹᱰᱤ ᱦᱟᱦᱟᱲᱟ, ᱥᱟᱹᱨᱤ ᱜᱮ ᱡᱩᱫᱤ ᱤᱥᱥᱚᱨᱟᱜ ᱥᱟᱱᱟ ᱥᱮ ᱩᱱᱤᱭᱟᱜ ᱦᱩᱠᱩᱢ ᱥᱮ ᱩᱱᱤᱭᱟᱜ ᱠᱟᱛᱷᱟ ᱞᱮᱠᱟ ᱵᱟᱝ ᱪᱟᱞᱟᱣ ᱠᱟᱛᱮ ᱟᱵᱚ ᱱᱤᱡᱮᱨ ᱵᱚᱱ ᱪᱤᱠᱟᱹ ᱢᱚᱦᱤᱢᱟ ᱵᱚᱱ ᱠᱷᱚᱡᱽ ᱠᱷᱟᱱ ᱟᱨ ᱟᱵᱚ ᱵᱚᱱ ᱪᱤᱠᱟᱹᱭ ᱠᱷᱟᱱ, ᱟᱵᱚᱣᱟᱜ ᱱᱚᱝᱠᱟ ᱜᱮ ᱪᱤᱠᱟᱹᱜᱼᱟ, ᱪᱮᱫ ᱞᱮᱠᱟ ᱵᱟᱵᱮᱞ ᱪᱮᱫ ᱞᱮᱠᱟᱱᱟᱜ ᱯᱟᱨᱚᱢ ᱪᱟᱞᱟᱣ ᱮᱱᱟ, ᱚᱱᱟ ᱤᱛᱤᱦᱟᱥ ᱛᱮᱵᱚᱱ ᱧᱮᱞ ᱫᱟᱲᱮᱭᱟᱜ ᱠᱟᱱᱟ, ᱤᱥᱥᱚᱨ ᱨᱮᱱ ᱦᱚᱲ ᱪᱮᱫ ᱞᱮᱠᱟ ᱛᱮᱠᱚ ᱤᱥᱥᱚᱨ ᱫᱚᱠᱚ ᱦᱤᱲᱤᱧ ᱠᱮᱫᱮ ᱛᱮ ᱩᱱᱠᱩᱣᱟᱜ ᱪᱮᱫ ᱤᱛᱤᱦᱟᱥ ᱵᱚᱱ ᱧᱮᱞ ᱫᱟᱲᱮᱭᱟᱜ ᱠᱟᱱᱟ, ᱩᱱᱠᱩᱣᱟᱜ ᱯᱟᱹᱛᱭᱟᱹᱣ ᱥᱮ ᱤᱥᱥᱚᱨ ᱨᱮ ᱩᱱᱠᱩ ᱛᱟᱦᱮᱱ ᱚᱠᱟᱴᱟᱜ ᱡᱟᱹᱨᱩᱲ ᱛᱟᱦᱮᱸ ᱞᱮᱱ, ᱚᱱᱟᱨᱮ ᱩᱱᱠᱩ ᱫᱚᱠᱚ ᱵᱟᱠᱚ ᱛᱟᱦᱮᱸ ᱫᱟᱲᱮᱭᱟᱫᱟ᱾ ᱟᱨ ᱩᱱᱠᱩ ᱫᱚ ᱟᱹᱰᱤ ᱢᱟᱨᱟᱝ, ᱢᱮᱱᱫᱟ ᱱᱚᱰᱮ ᱡᱮᱭᱥᱮ ᱠᱤ ᱟᱵᱚ ᱢᱮᱱᱠᱷᱟᱱ ᱡᱮᱥᱟᱭᱟ 13 ᱨᱮᱵᱚᱱ ᱧᱮᱞ ᱠᱷᱟᱱ ᱩᱱᱠᱩ ᱫᱚ ᱢᱟᱨᱟᱝ ᱢᱤᱫᱴᱮᱡ ᱱᱮᱭᱟᱭ ᱨᱮᱠᱚ ᱛᱤᱸᱜᱩᱭᱮᱱᱟ᱾ ᱟᱨ ᱚᱱᱠᱟ ᱦᱚᱛᱮ ᱛᱮ ᱱᱚᱰᱮ ᱢᱮᱱᱫᱟ ᱚᱱᱟᱜᱮ ᱠᱤ ᱟᱜᱟᱨ ᱡᱮᱥᱟᱭᱟ 13 ᱨᱮᱭᱟᱜ ᱵᱚᱱ ᱧᱮᱞ ᱠᱷᱟᱱ ᱩᱱ ᱥᱚᱢᱚᱭ ᱟᱹᱰᱤ ᱤᱥᱥᱚᱨ ᱫᱚ ᱟᱹᱰᱤ ᱜᱟᱢᱵᱷᱤᱨ ᱟᱱᱛᱮ ᱱᱚᱰᱮ ᱫᱚ ᱡᱮᱥᱟᱭᱟ 13 ᱨᱮᱭᱟᱜ ᱢᱮᱱᱫᱟ ᱠᱤ ᱩᱱ ᱥᱚᱢᱚᱭ ᱫᱚ ᱪᱮᱫ ᱢᱮᱱᱫᱟ, ᱥᱤᱧ ᱪᱟᱸᱫᱚ ᱦᱚᱸᱭ ᱪᱤᱠᱟᱹᱜᱼᱟ, ᱧᱩᱛᱩᱜᱼᱟ᱾ ᱟᱨ ᱱᱚᱰᱮ ᱟᱨ ᱚᱱᱟ ᱵᱚᱱ ᱧᱮᱞ ᱠᱷᱟᱱ ᱱᱚᱜᱼᱚᱭ 10 ᱨᱮᱵᱚᱱ ᱧᱮᱞ ᱞᱮᱠᱷᱟᱱ 13 ᱨᱮᱭᱟᱜ ᱚᱸᱰᱮ ᱢᱮᱱᱫᱟ ᱠᱤ ᱟᱨᱦᱚᱸ ᱪᱤᱠᱟᱹᱜᱼᱟ, ᱩᱱᱤ ᱚᱠᱚᱭ ᱧᱤᱫᱟᱹ ᱪᱟᱸᱫᱚ ᱠᱟᱱ ᱩᱱᱤ ᱦᱚᱸ ᱚᱱᱟ ᱛᱮᱨᱫᱮᱡ ᱢᱟᱨᱥᱟᱞ ᱦᱚᱸ ᱚᱱᱟ ᱫᱚ ᱩᱱ ᱥᱚᱢᱚᱭ ᱫᱚ ᱵᱟᱝ ᱦᱩᱭᱩᱜᱼᱟ᱾ ᱛᱚ ᱛᱤᱱᱟᱹᱜ ᱟᱹᱰᱤ ᱢᱟᱨᱟᱝ ᱠᱟᱛᱷᱟ ᱱᱚᱰᱮ ᱢᱮᱱᱫᱟ᱾ ᱟᱨ ᱥᱟᱹᱨᱤ ᱜᱮ ᱟᱵᱚ ᱵᱚᱱ ᱦᱩᱫᱤᱥ ᱞᱮᱱᱠᱷᱟᱱ ᱠᱤ ᱛᱤᱱᱟᱹᱜ ᱢᱟᱨᱟᱝ ᱟᱵᱚᱣᱟᱜ ᱡᱤᱭᱚᱱ ᱨᱮ ᱤᱥᱥᱚᱨ ᱢᱚᱦᱤᱢᱟ ᱮᱢ ᱡᱟᱹᱨᱩᱲ ᱠᱟᱱ ᱛᱟᱵᱚᱱᱟ᱾ ᱟᱨ ᱟᱵᱚ ᱵᱚᱱ ᱦᱤᱲᱤᱧ ᱞᱮᱫᱮ ᱠᱷᱟᱡ, ᱢᱚᱦᱤᱢᱟ ᱵᱚᱱ ᱮᱢ ᱵᱚᱱ ᱦᱤᱲᱤᱧ ᱞᱮᱫᱮ ᱠᱷᱟᱡ ᱫᱚ ᱱᱚᱝᱠᱟ ᱜᱮ ᱟᱵᱚᱣᱟᱜ ᱠᱟᱹᱦᱱᱤ ᱦᱚᱸ ᱵᱟᱵᱮᱞ ᱫᱤᱥᱚᱢ ᱞᱮᱠᱟ ᱜᱮ ᱯᱟᱨᱚᱢ ᱪᱟᱞᱟᱣ ᱤᱫᱤᱜ ᱛᱟᱵᱚᱱᱟ᱾ ᱛᱚ ᱱᱚᱣᱟ ᱜᱤᱧ ᱨᱚᱲ ᱠᱷᱚᱡᱚᱜ ᱠᱟᱱᱟ᱾ ᱟᱸᱡᱚᱢ ᱠᱮᱫᱟ ᱵᱚᱱ ᱵᱚᱭᱦᱟ ᱨᱚᱵᱤᱱ ᱦᱚᱛᱮ ᱛᱮ ᱪᱮᱫ ᱞᱮᱠᱟᱛᱮ ᱚᱱᱟ ᱢᱟᱨᱟᱝ ᱱᱟᱜᱽᱨᱟᱦᱟ ᱫᱚ ᱪᱤᱠᱟᱹᱜ ᱠᱟᱱᱟ, ᱢᱩᱪᱟᱹᱫᱚᱜ ᱠᱟᱱᱟ᱾ ᱱᱚᱣᱟ ᱱᱟᱜᱽᱨᱟᱦᱟ ᱢᱩᱪᱟᱹᱫᱚᱜ ᱠᱟᱱ ᱨᱮᱦᱚᱸ ᱤᱥᱥᱚᱨ ᱫᱚ ᱟᱡᱨᱮᱱ ᱦᱚᱲ ᱠᱚ ᱪᱤᱠᱟ ᱠᱚᱣᱟᱭ, ᱚᱸᱰᱮ ᱟᱨᱦᱚᱸ ᱚᱸᱰᱮ ᱠᱷᱚᱱᱮ ᱪᱷᱟᱰᱟᱣ ᱟᱹᱜᱩ ᱠᱚᱣᱟ᱾ ᱚᱸᱰᱮ ᱢᱮᱱᱮᱫ ᱠᱟᱱ ᱡᱮᱥᱟᱭ 14 ᱨᱮᱭᱟᱜ 1 ᱠᱷᱚᱱ ᱵᱚᱱ ᱯᱟᱲᱦᱟᱣ ᱞᱮᱠᱷᱟᱱ ᱢᱮᱱᱟᱜ ᱜᱮᱭᱟ, ᱯᱨᱚᱵᱷᱩ ᱫᱚ ᱡᱟᱠᱚᱵᱮ ᱢᱟᱭᱟᱣᱟᱫᱮᱭᱟ, ᱟᱨ ᱫᱚᱥᱟᱨ ᱠᱟᱨᱛᱮ ᱤᱥᱨᱟᱭᱮᱞᱮ ᱵᱟᱪᱷᱟᱣᱮᱭᱟ, ᱟᱨ ᱟᱠᱚᱣᱟᱜ ᱱᱤᱡ ᱫᱤᱥᱚᱢ ᱨᱮ ᱛᱟᱢᱵᱷᱟᱣ ᱠᱚᱣᱟ᱾ ᱟᱨ ᱵᱤᱫᱮᱥᱤᱭᱟᱹ ᱦᱚᱲ ᱫᱚ ᱩᱱᱠᱩ ᱛᱩᱞᱩᱡ ᱠᱚ ᱥᱮᱞᱮᱫᱚᱜᱼᱟ, ᱟᱨ ᱡᱟᱠᱚᱵ ᱜᱷᱟᱨᱚᱸᱡᱽ ᱨᱮᱱ ᱠᱚ ᱡᱟᱢᱟᱲᱚᱜᱼᱟ, ᱟᱨ ᱡᱟᱹᱛ ᱡᱟᱹᱛ ᱨᱮᱱ ᱠᱚᱫᱚ ᱩᱱᱠᱩ ᱥᱚᱸᱜᱮ ᱠᱟᱛᱮ ᱠᱚᱛᱮ ᱟᱠᱚᱣᱟᱜ ᱴᱷᱟᱹᱭ ᱛᱮᱠᱚ ᱟᱹᱜᱩ ᱥᱮᱴᱮᱨᱚᱜ ᱠᱚᱣᱟ᱾ ᱟᱨ ᱤᱥᱨᱟᱭᱮᱞ ᱜᱷᱟᱨᱚᱸᱡᱽ ᱨᱮᱱ ᱠᱚᱫᱚ ᱯᱨᱚᱵᱷᱩᱣᱟᱜ ᱫᱤᱥᱚᱢ ᱨᱮ ᱜᱩᱞᱟᱢ ᱟᱨ ᱜᱩᱞᱟᱢᱤᱱᱤ ᱠᱚ ᱢᱮᱱᱟᱜ ᱢᱮᱱ ᱠᱟᱛᱮ ᱩᱱᱠᱩ ᱠᱚ ᱟᱹᱭᱫᱟᱹᱨᱤ ᱠᱚᱣᱟ᱾ ᱩᱱᱠᱩ ᱫᱚ ᱟᱠᱚ ᱪᱟᱞᱚᱱ ᱠᱚᱜᱮ ᱠᱚ ᱪᱟᱞᱚᱱ ᱤᱫᱤ ᱠᱚᱣᱟ ᱟᱨ ᱟᱠᱚᱣᱟᱜ ᱡᱚᱦᱚᱫ ᱠᱚ ᱪᱮᱛᱟᱱ ᱨᱮ ᱢᱟᱹᱞᱤ ᱠᱚ ᱪᱟᱞᱟᱣᱟ᱾ ᱵᱚᱱ ᱧᱮᱞ ᱠᱮᱫ ᱱᱚᱰᱮ ᱵᱟᱵᱮᱞ ᱨᱮ ᱚᱱᱮ ᱠᱚ ᱥᱟᱵ ᱤᱫᱤ ᱦᱚᱪᱚ ᱞᱮᱱ ᱥᱮ ᱪᱟᱞᱚᱱ ᱤᱫᱤ ᱞᱮᱱ, ᱩᱱᱠᱩ ᱠᱚ ᱪᱤᱠᱟᱹᱜ ᱠᱚ? ᱪᱷᱟᱰᱟᱜ ᱠᱚ᱾ ᱚᱠᱚᱭ ᱠᱚ ᱯᱟᱹᱛᱭᱟᱹᱨ ᱠᱚ ᱛᱟᱦᱮᱱ, ᱪᱟᱞᱚᱱ ᱤᱫᱤ ᱞᱮᱱᱟ ᱠᱚ, ᱢᱮᱱᱠᱷᱟᱱ ᱛᱟᱭᱚᱢ ᱛᱮᱠᱚ ᱪᱤᱠᱟᱹᱜ ᱠᱚ? ᱩᱱᱠᱩ ᱫᱚᱠᱚ ᱪᱷᱟᱰᱟᱜ ᱠᱚ, ᱨᱟᱲᱟᱜ ᱠᱚ, ᱵᱟᱧᱪᱟᱜ ᱠᱚ, ᱤᱥᱥᱚᱨ ᱨᱮ ᱯᱟᱹᱛᱭᱟᱹᱣ ᱛᱟᱦᱮᱱ ᱦᱚᱲ ᱫᱚ᱾ ᱱᱚᱰᱮ ᱢᱤᱫᱴᱮᱡ ᱡᱤᱱᱤᱥ ᱱᱚᱰᱮ ᱞᱟᱹᱭ ᱢᱮᱱᱮᱫ ᱠᱟᱱ, ᱢᱮᱱᱫᱟᱭ ᱡᱮᱥᱟᱭᱟ 13 ᱨᱮ ᱵᱟᱵᱮᱞ ᱨᱮᱭᱟᱜ ᱧᱩᱨᱩᱜ ᱫᱚ ᱤᱥᱥᱚᱨᱟᱜ ᱢᱤᱫᱴᱮᱱ ᱵᱤᱪᱟᱹᱨ ᱢᱮᱱ ᱠᱟᱛᱮ ᱥᱚᱫᱚᱨᱮᱫ ᱠᱟᱱᱟ᱾ ᱚᱱᱟ ᱨᱟᱡᱚᱥᱴᱤ ᱵᱚᱱ ᱧᱮᱞ ᱞᱮᱠᱷᱟᱡ ᱵᱟᱵᱮᱞ ᱫᱚ ᱟᱹᱰᱤ ᱵᱟᱹᱰᱟᱹᱭ ᱥᱮ ᱟᱹᱰᱤ ᱢᱟᱨᱟᱝ ᱨᱟᱡᱚᱥᱴᱤ ᱛᱟᱦᱮᱸ ᱠᱟᱱᱟ, ᱢᱮᱱᱠᱷᱟᱡ ᱵᱟᱹᱰᱟᱹᱭ ᱛᱮ ᱯᱮᱨᱮᱡ᱾ ᱚᱱᱮ ᱮᱱᱟᱱ ᱦᱚᱸᱧ ᱨᱚᱲ ᱠᱮᱫ ᱞᱮᱠᱟ ᱟᱭᱢᱟ ᱞᱮᱠᱟᱱᱟᱜ ᱚᱱᱠᱟᱱᱟᱜ ᱠᱟᱹᱢᱤ ᱠᱚ ᱛᱟᱦᱮᱸ ᱠᱟᱱᱟ, ᱚᱱᱮ ᱤᱥᱥᱚᱨ ᱱᱚᱡᱚᱨ ᱨᱮᱫᱚ ᱵᱟᱝ ᱴᱷᱤᱠᱟᱜ ᱛᱟᱦᱮᱸ ᱠᱟᱱᱟ᱾ ᱟᱨ ᱛᱤᱱᱨᱮ ᱱᱚᱣᱟ ᱵᱟᱵᱮᱞ ᱫᱤᱥᱚᱢ ᱥᱮ ᱱᱚᱣᱟ ᱨᱟᱡᱚᱥᱴᱤ ᱧᱩᱨᱩᱜ ᱫᱚ ᱤᱥᱥᱚᱨᱟᱜ ᱢᱤᱫᱴᱮᱱ ᱚᱱᱟᱨᱮ ᱵᱤᱪᱟᱹᱨᱮ ᱥᱚᱫᱚᱨᱮᱫ ᱠᱟᱱᱟ ᱚᱱᱟ ᱫᱚ᱾ ᱟᱨ ᱱᱚᱣᱟ ᱜᱮ ᱟᱵᱚ ᱫᱚᱭ ᱞᱟᱹᱭ ᱟᱵᱚᱱ ᱠᱟᱱᱟ ᱞᱟᱦᱟ ᱥᱮᱫ, ᱱᱚᱣᱟ ᱫᱷᱟᱹᱨᱛᱤ ᱨᱮ ᱛᱤᱱᱟᱹᱜ ᱵᱟᱹᱲᱤᱡᱟᱜ ᱠᱚ ᱦᱩᱭᱩᱜ ᱠᱟᱱ, ᱚᱱᱟ ᱵᱤᱪᱟᱹᱨ ᱫᱤᱱ ᱚᱱᱟ ᱫᱚ ᱪᱤᱠᱟᱹᱭᱟ? ᱤᱥᱥᱚᱨ ᱫᱚ ᱪᱟᱵᱟᱭᱟ᱾ ᱚᱱᱟ ᱜᱮ ᱯᱩᱥᱴᱟᱹᱣ ᱟᱵᱚᱱ ᱠᱟᱱᱟ᱾ ᱢᱮᱱᱮᱫ ᱠᱟᱱᱟᱭ, ᱞᱟᱹᱲᱦᱟᱹᱭ ᱯᱷᱟᱹᱫ ᱠᱚ ᱚᱱᱟ ᱱᱟᱜᱽᱨᱟ ᱦᱚᱸᱠᱚ ᱦᱟᱛ ᱠᱮᱫ ᱫᱚ ᱤᱥᱥᱚᱨ ᱨᱮᱱ ᱜᱟᱹᱰᱭᱟᱹ ᱠᱟᱱᱟ ᱠᱚ᱾ ᱵᱤᱪᱟᱹᱨ ᱨᱮᱭᱟᱜ ᱚᱠᱛᱮ ᱫᱚ ᱯᱨᱚᱵᱷᱩᱣᱟᱜ ᱫᱤᱱ ᱢᱮᱱ ᱠᱟᱛᱮ ᱧᱩᱢ ᱟᱠᱟᱱᱟ᱾ ᱡᱮᱥᱟᱭᱟ ᱡᱩᱫᱤ 13:6, 9 ᱵᱚᱱ ᱯᱟᱲᱦᱟᱣ ᱠᱷᱟᱡ᱾ ᱟᱨ ᱤᱥᱥᱚᱨᱟᱜ ᱮᱫᱨᱤ ᱫᱚ ᱱᱩᱱᱟᱹᱜ ᱛᱟᱹᱯᱤᱥᱟ ᱡᱮ ᱚᱱᱟ ᱫᱚ ᱤᱯᱤᱞ ᱠᱚ, ᱥᱤᱧ ᱪᱟᱸᱫᱚ, ᱧᱤᱫᱟᱹ ᱪᱟᱸᱫᱚ ᱟᱨ ᱥᱮᱨᱢᱟ ᱠᱚ ᱦᱚᱸᱭᱮ ᱫᱟᱞᱫᱟᱞᱟᱣ ᱩᱛᱟᱹᱨ ᱠᱚᱣᱟ᱾ ᱩᱱᱟᱹᱜ ᱮᱫᱨᱤ᱾ ᱡᱩᱫᱤ ᱤᱥᱥᱚᱨᱟᱜ ᱢᱮᱱ ᱡᱚᱝ ᱞᱮᱠᱟ ᱥᱮ ᱤᱥᱥᱚᱨ ᱵᱤᱨᱩᱫᱷ ᱵᱚᱱ ᱠᱟᱹᱢᱤ ᱠᱷᱟᱱ ᱟᱨ ᱟᱹᱰᱤ ᱟᱭᱢᱟ ᱪᱮᱦᱟᱣᱱᱟ ᱮᱢᱟ ᱵᱚᱱ ᱠᱷᱟᱱ, ᱛᱚᱵᱮ ᱫᱚ ᱚᱱᱟ ᱥᱟᱹᱡᱟᱹᱭ ᱫᱚ ᱯᱟᱲᱟᱜ ᱜᱮᱭᱟ ᱟᱨ ᱚᱱᱟ ᱨᱟᱡᱚᱥᱴᱤ ᱚᱠᱟᱴᱟᱜ ᱢᱮᱱᱟᱜ, ᱚᱱᱟ ᱦᱚᱸ ᱵᱟᱝ ᱴᱟᱨᱦᱟᱜᱼᱟ, ᱚᱱᱟ ᱫᱚ ᱪᱤᱠᱟᱹᱜᱼᱟ? ᱪᱟᱵᱟᱜᱼᱟ᱾ ᱟᱫᱚ ᱵᱚᱱ ᱧᱮᱞᱮᱫ ᱠᱟᱱᱟ, ᱱᱚᱣᱟ ᱵᱟᱵᱮᱞ, ᱚᱱᱮ ᱢᱟᱨᱟᱝ ᱱᱟᱜᱽᱨᱟᱦᱟ, ᱚᱱᱮ ᱟᱹᱰᱤ ᱞᱟᱹᱴᱩ ᱱᱟᱜᱽᱨᱟᱦᱟ ᱛᱟᱦᱮᱸ ᱠᱟᱱ, ᱟᱭᱢᱟ ᱞᱮᱠᱟᱛᱮ ᱯᱩᱨᱩᱱ ᱛᱟᱦᱮᱸ ᱠᱟᱱ, ᱡᱚᱛᱚ ᱞᱮᱠᱟᱛᱮ ᱠᱤᱥᱟᱹᱬ ᱛᱟᱦᱮᱸ ᱠᱟᱱ, ᱮᱱ ᱨᱮᱦᱚᱸ ᱤᱥᱥᱚᱨᱟᱜ ᱥᱤᱠᱷᱱᱟᱹᱛ ᱥᱮ ᱤᱥᱥᱚᱨᱟᱜ ᱦᱩᱠᱩᱢ ᱞᱮᱠᱟ ᱫᱚ ᱵᱟᱝ ᱛᱟᱦᱮᱸ ᱠᱟᱱ ᱨᱮ, ᱤᱥᱥᱚᱨ ᱵᱤᱨᱩᱫᱷ ᱮ ᱠᱟᱹᱢᱤ ᱠᱮᱫ, ᱚᱱᱟ ᱛᱮᱜᱮ ᱱᱚᱣᱟ ᱫᱚ ᱪᱤᱠᱟᱹ ᱢᱤᱫᱴᱮᱱ ᱵᱤᱪᱟᱹᱨ ᱞᱮᱠᱟ ᱚᱱᱟ ᱨᱮᱱᱟᱜ ᱢᱩᱪᱟᱹᱫ ᱫᱚ ᱦᱮᱡ ᱯᱟᱲᱟᱣ ᱮᱱᱟ᱾ ᱟᱫᱚ ᱱᱚᱣᱟ ᱜᱮ ᱡᱩᱠᱛᱤᱧ ᱢᱮᱱᱮᱫ ᱠᱟᱱ ᱛᱟᱦᱮᱱᱟ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱟᱫᱚ ᱫᱮᱞᱟ ᱱᱤᱛᱚᱜ ᱢᱚᱝᱜᱚᱞᱵᱟᱨ ᱦᱤᱞᱳᱜ ᱨᱮᱱᱟᱜ ᱯᱟᱴ ᱨᱮᱵᱚᱱ ᱧᱮᱞᱟ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱚᱱᱟ ᱵᱩᱨᱩ ᱨᱮᱭᱟᱜ ᱞᱟᱹᱸᱫᱩᱲᱚᱜ ᱨᱟᱡᱟ᱾ ᱟᱫᱚ ᱱᱚᱸᱰᱮ ᱫᱚ ᱚᱠᱟᱴᱟᱜ ᱵᱩᱨᱩ ᱟᱨ ᱥᱮ ᱚᱠᱚᱭ ᱨᱟᱡᱟ ᱨᱮᱭᱟᱜ ᱵᱤᱥᱚᱭ ᱛᱮᱭ ᱢᱮᱱᱮᱫ ᱠᱟᱱᱟ ᱡᱮ ᱞᱟᱹᱸᱫᱩᱲᱚᱜ ᱠᱟᱱᱟ ᱱᱚᱸᱰᱮ ᱫᱚ? ᱟᱫᱚ ᱱᱤᱛᱚᱜ ᱢᱟᱦᱟᱥᱚᱭ ᱵᱤᱧᱡᱩ ᱱᱚᱣᱟ ᱥᱚᱢᱚᱭᱤᱧ ᱮᱢᱟᱭ ᱠᱟᱱᱟ, ᱟᱫᱚ ᱩᱱᱤ ᱱᱚᱸᱰᱮᱭ ᱵᱩᱡᱷᱟᱹᱣ ᱵᱚᱱᱟ᱾ ᱱᱤᱭᱟᱹ ᱢᱚᱝᱜᱚᱞ ᱦᱤᱞᱳᱜ ᱨᱮᱱᱟᱜ ᱯᱟᱴ ᱨᱮᱵᱚᱱ ᱧᱮᱞᱟ, ᱵᱟᱵᱮᱞ ᱧᱩᱨᱦᱟᱹᱜ ᱨᱮᱱᱟᱜ ᱨᱚᱲ ᱨᱩᱣᱟᱹᱲ ᱵᱤᱥᱚᱭ ᱛᱮ ᱱᱚᱸᱰᱮ ᱞᱟᱹᱭ ᱫᱟᱭ᱾ ᱪᱮᱫ ᱠᱷᱟᱹᱛᱤᱨ ᱱᱤᱭᱟᱹ ᱵᱟᱵᱮᱞ ᱱᱟᱝᱜᱽᱨᱟᱦᱟ ᱫᱚ ᱧᱩᱨᱦᱟᱹᱭᱮᱱᱟ? ᱪᱟᱞᱟᱣ ᱯᱟᱨᱚᱢᱮᱱ ᱯᱟᱴ ᱥᱳᱢᱵᱟᱨ ᱦᱤᱞᱳᱜ ᱨᱮᱱᱟᱜ ᱵᱚᱱ ᱧᱮᱞ ᱠᱮᱫᱟ ᱡᱮ ᱨᱟᱡᱟ ᱠᱚ ᱵᱟᱵᱮᱞ ᱨᱮᱠᱚ ᱛᱟᱦᱮᱸ ᱞᱮᱱᱟ᱾ ᱵᱤᱥᱮᱥ ᱫᱚᱵᱚᱱ ᱧᱮᱞᱟ ᱱᱮᱵᱩᱠᱟᱫᱱᱮᱡᱟᱨ ᱨᱟᱡᱟ, ᱚᱠᱚᱭ ᱫᱚ ᱵᱟᱵᱮᱞ ᱨᱮᱱ ᱢᱟᱨᱟᱝᱤᱡ ᱨᱟᱡᱟ ᱵᱚᱱ ᱞᱟᱹᱭ ᱠᱮᱭᱟ, ᱟᱨ ᱩᱱᱤ ᱵᱟᱵᱮᱞ ᱱᱟᱝᱜᱽᱨᱟᱦᱟᱭ ᱵᱮᱱᱟᱣ ᱞᱮᱫᱟᱭ᱾ ᱟᱨ ᱡᱩᱫᱤ ᱟᱵᱚ ᱡᱮᱥᱟᱭᱟ 13 ᱚᱫᱷᱭᱟᱭ ᱢᱚᱡᱽ ᱛᱮᱵᱚᱱ ᱯᱟᱲᱦᱟᱣᱟ, ᱚᱱᱟ ᱵᱟᱵᱮᱞ ᱫᱤᱥᱚᱢ ᱨᱮᱱᱟᱜ ᱵᱟᱵᱚᱫ ᱛᱮᱵᱚᱱ ᱧᱟᱢ ᱮᱫᱟ, ᱟᱨ ᱵᱟᱵᱮᱞ ᱱᱟᱝᱜᱽᱨᱟᱦᱟ ᱨᱮᱱᱟᱜ ᱵᱤᱥᱚᱭ ᱛᱮᱵᱚᱱ ᱧᱟᱢ ᱮᱫᱟ᱾ ᱟᱨ ᱱᱤᱛᱚᱜ ᱦᱚᱸ ᱚᱱᱟ ᱵᱟᱵᱮᱞ ᱫᱚ ᱢᱮᱱᱟᱜ ᱜᱮᱭᱟ᱾ ᱡᱩᱫᱤ ᱟᱵᱚ ᱤᱨᱟᱠ ᱨᱮᱵᱚᱱ ᱪᱟᱞᱟᱜᱼᱟ, ᱚᱱᱟ ᱵᱟᱵᱮᱞ ᱱᱟᱝᱜᱽᱨᱟᱦᱟ ᱵᱚᱱ ᱧᱟᱢ ᱮᱫᱟ᱾ ᱟᱨ ᱚᱱᱟ ᱱᱟᱝᱜᱽᱨᱟᱦᱟ ᱫᱚ ᱪᱮᱫ ᱞᱮᱠᱟ ᱤᱥᱥᱚᱨᱮ ᱥᱨᱟᱯ ᱠᱟᱫᱟᱭ, ᱚᱱᱟ ᱛᱤᱦᱤᱧ ᱫᱷᱟᱹᱵᱤᱡ ᱦᱚᱸ ᱢᱮᱱᱟᱜ ᱜᱮᱭᱟ᱾ ᱢᱮᱱᱫᱟᱭ ᱚᱸᱰᱮ ᱫᱚ ᱛᱩᱭᱩ ᱠᱚᱠᱚ ᱰᱮᱨᱟ ᱵᱟᱥᱚᱜᱼᱟ, ᱟᱨ ᱛᱤᱦᱤᱧ ᱦᱚᱸ ᱚᱸᱰᱮ ᱵᱚᱱ ᱧᱮᱞ ᱠᱚᱣᱟ, ᱵᱤᱨ ᱨᱮᱱ ᱡᱟᱱᱣᱟᱨ ᱠᱚᱠᱚ ᱛᱟᱦᱮᱱ ᱠᱟᱱᱟ᱾ ᱚᱸᱰᱮ ᱫᱚ ᱢᱟᱱᱣᱟ ᱵᱟᱠᱚ ᱦᱟᱛ ᱫᱟᱲᱮ ᱠᱟᱫᱟ᱾ ᱟᱭᱢᱟ ᱦᱚᱲ ᱠᱚ ᱠᱩᱨᱩᱢᱩᱴᱩ ᱞᱮᱫᱟ ᱚᱱᱟ ᱵᱟᱵᱮᱞ ᱱᱟᱝᱜᱽᱨᱟᱦᱟ ᱵᱮᱱᱟᱣ ᱨᱟᱠᱟᱵ ᱞᱟᱹᱜᱤᱫ ᱫᱚᱥᱟᱨ ᱫᱚᱢ ᱛᱮ, ᱢᱮᱱᱠᱷᱟᱡ ᱵᱟᱠᱚ ᱫᱟᱲᱮ ᱠᱟᱫᱟ᱾ ᱪᱮᱫᱟᱜ ᱡᱮ ᱤᱥᱥᱚᱨ ᱵᱟᱵᱟ ᱚᱸᱰᱮ ᱢᱟᱨᱟᱝ ᱥᱨᱟᱯ ᱮᱢ ᱠᱟᱫᱟᱭ᱾ ᱪᱮᱫᱟᱜ ᱡᱮ ᱢᱮᱱ ᱚᱠᱟᱴᱟᱜ ᱵᱚᱦᱚᱜ ᱠᱟᱨᱚᱱ ᱫᱚ ᱱᱤᱭᱟᱹ ᱠᱟᱱ ᱜᱮᱭᱟ, ᱤᱥᱥᱚᱨ ᱠᱚ ᱵᱮᱢᱟᱱᱚᱛ ᱠᱮᱫᱮᱭᱟ᱾ ᱤᱥᱥᱚᱨ ᱠᱚ ᱵᱮᱢᱟᱱᱚᱛ ᱠᱮᱫᱮᱭᱟ, ᱤᱥᱥᱚᱨᱟᱜ ᱦᱩᱠᱩᱢ ᱵᱟᱠᱚ ᱢᱟᱱᱟᱣ ᱞᱮᱫᱟ᱾ ᱟᱨ ᱚᱱᱟ ᱠᱷᱟᱹᱛᱤᱨ ᱛᱮᱜᱮ ᱢᱮᱱᱫᱟᱭ, ᱛᱤᱦᱤᱧ ᱟᱵᱚ ᱱᱤᱭᱟᱹ ᱥᱟᱵᱟᱛ ᱥᱠᱩᱞ ᱨᱮ ᱢᱮᱱᱫᱟᱭ, ᱟᱵᱚᱣᱟᱜ ᱪᱚᱞᱚᱱ ᱠᱷᱚᱱ ᱨᱩᱣᱟᱹᱲᱚᱜ᱾ ᱱᱩᱠᱩ ᱨᱟᱡᱟ ᱠᱚ ᱚᱠᱟ ᱞᱮᱠᱟ ᱠᱚ ᱪᱚᱞᱚᱱ ᱠᱮᱫᱟ, ᱩᱱᱟᱹᱜ ᱢᱟᱨᱟᱝ ᱱᱟᱝᱜᱽᱨᱟᱦᱟ ᱵᱮᱱᱟᱣ ᱮᱱᱟ, ᱟᱨ ᱚᱱᱟ ᱱᱟᱝᱜᱽᱨᱟᱦᱟ ᱨᱮᱱ ᱱᱮᱵᱩᱠᱟᱫᱱᱮᱡᱚᱨ ᱨᱟᱡᱟ ᱫᱚᱭ ᱢᱮᱱ ᱠᱮᱫᱟ, "ᱤᱧ ᱜᱮ ᱡᱚᱛᱚᱣᱟᱜ ᱤᱧ ᱵᱮᱱᱟᱣ ᱠᱟᱫᱟ᱾" ᱤᱥᱥᱚᱨ ᱫᱚᱭ ᱦᱤᱲᱤᱧ ᱠᱮᱫᱮᱭᱟᱭ, ᱟᱨ ᱱᱚᱰᱮ ᱫᱚᱭ ᱢᱮᱱ ᱠᱮᱫᱟ, "ᱤᱧ ᱜᱮ ᱡᱚᱛᱚᱣᱟᱜ ᱤᱧ ᱵᱮᱱᱟᱣ ᱠᱟᱫᱟ᱾" ᱢᱮᱱᱠᱷᱟᱡ ᱛᱤᱦᱤᱧ ᱟᱵᱚ ᱠᱚᱫᱚ ᱱᱤᱭᱟᱹ ᱪᱮᱦᱟᱣᱱᱟ ᱮᱢᱟᱵᱚᱱ ᱠᱟᱱᱟ ᱡᱮ ᱚᱱᱟ ᱠᱷᱚᱱ ᱡᱮᱢᱚᱱ ᱟᱵᱚ ᱵᱚᱱ ᱨᱩᱣᱟᱹᱲᱚᱜ, ᱚᱱᱟ ᱪᱚᱞᱚᱱ ᱠᱷᱚᱱ ᱟᱵᱚ ᱵᱚᱱ ᱡᱮᱢᱚᱱ ᱵᱚᱱ ᱨᱩᱣᱟᱹᱲᱚᱜ᱾ ᱚᱱᱟ ᱵᱟᱵᱮᱞ ᱨᱮᱱᱟᱜ ᱨᱟᱡᱽ ᱪᱮᱫ ᱞᱮᱠᱟᱭ, ᱚᱱᱟ ᱨᱟᱡᱟᱭ ᱚᱱᱟ ᱫᱤᱥᱚᱢᱮ ᱜᱚᱡ ᱦᱚᱪᱚ ᱠᱮᱫᱟᱭ᱾ ᱛᱤᱦᱤᱧ ᱡᱮᱢᱚᱱ ᱚᱱᱟ ᱵᱟᱵᱮᱞ ᱫᱚ, ᱡᱩᱫᱤᱭᱳ ᱟᱵᱚ ᱚᱱᱟ ᱵᱟᱵᱮᱞ ᱱᱟᱝᱜᱽᱨᱟᱦᱟ ᱛᱤᱦᱤᱧ ᱵᱟᱹᱱᱩᱜᱼᱟ, ᱢᱮᱱᱠᱷᱟᱡ ᱚᱱᱟ ᱵᱟᱵᱮᱞ ᱨᱮᱱᱟᱜ ᱵᱤᱥᱚᱭ ᱛᱮ ᱟᱹᱰᱤ ᱠᱷᱟᱹᱱᱫᱽᱨᱤᱝ ᱛᱮ ᱛᱤᱦᱤᱧᱮ ᱞᱟᱹᱭ ᱟᱵᱚᱱ ᱠᱟᱱᱟᱭ᱾ ᱟᱵᱚ ᱢᱟᱱᱣᱟ ᱡᱤᱱᱟᱹᱜ ᱢᱮᱱᱟᱜ ᱵᱚᱱᱟ, ᱛᱤᱦᱤᱧ ᱟᱵᱚ ᱵᱟᱵᱮᱞ ᱨᱮᱜᱮ ᱢᱮᱱᱟᱜ ᱵᱚᱱᱟ᱾ ᱱᱤᱭᱟᱹ ᱫᱷᱟᱹᱨᱛᱤ ᱢᱤᱫᱴᱮᱱ ᱵᱟᱵᱮᱞ ᱞᱮᱠᱟ ᱦᱩᱭ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱱᱤᱭᱟᱹ ᱵᱟᱵᱮᱞ ᱨᱮᱱ ᱱᱚᱥᱴᱚᱭᱤᱡ ᱨᱮᱱ ᱢᱩᱞ ᱛᱮ ᱚᱠᱚᱭ ᱫᱚ ᱚᱱᱟ ᱵᱟᱵᱮᱞ ᱱᱚᱥᱴᱚ ᱨᱮᱱ ᱛᱟᱭᱚᱢ ᱨᱮᱱ ᱦᱤᱨᱳ ᱚᱠᱚᱭᱴᱟᱜ ᱛᱟᱦᱮᱸ ᱞᱮᱱᱟᱭ, ᱩᱱᱤ ᱫᱚ ᱠᱟᱱᱟᱭ, ᱱᱚᱰᱮ ᱵᱚᱱ ᱧᱮᱞ ᱫᱟᱲᱮᱭᱟᱜᱼᱟ, ᱥᱚᱭᱛᱟᱱ᱾ ᱥᱚᱭᱛᱟᱱ ᱪᱮᱫ ᱞᱮᱠᱟ ᱱᱤᱭᱟᱹ 13 ᱟᱨ 14, ᱡᱮᱥᱟᱭᱟ 13 ᱟᱨ 14 ᱨᱮᱵᱚᱱ ᱧᱮᱞᱟ, ᱱᱤᱭᱟᱹ ᱛᱟᱭᱚᱢ, ᱱᱤᱭᱟᱹ ᱜᱷᱚᱴᱱᱟ ᱛᱟᱭᱚᱢ ᱨᱮᱫᱚ ᱥᱚᱭᱛᱟᱱᱟᱜ ᱟᱭᱢᱟ ᱢᱟᱨᱟᱝ ᱦᱤᱥᱥᱟᱹ ᱥᱮ ᱵᱷᱟᱜᱽ ᱢᱮᱱᱟᱜ ᱛᱟᱭᱟ᱾ ᱩᱱᱤ ᱥᱚᱭᱛᱟᱱ ᱪᱮᱫ ᱞᱮᱠᱟ ᱥᱮᱨᱢᱟ ᱨᱮ ᱞᱟᱹᱭ ᱞᱮᱫᱟᱭ, "ᱤᱧ ᱚᱱᱟ ᱡᱟᱭᱜᱟ, ᱤᱥᱥᱚᱨᱟᱜ ᱚᱠᱟᱴᱟᱜ ᱴᱷᱚᱱᱚᱠ, ᱩᱱᱤᱭᱟᱜ ᱪᱮᱛᱟᱱ ᱨᱮ ᱤᱧ ᱴᱷᱚᱱᱚᱠ ᱤᱧ ᱵᱮᱱᱟᱣᱟ᱾" ᱟᱨ ᱱᱚᱰᱮ ᱵᱟᱵᱮᱞ ᱨᱮᱱ ᱨᱟᱡᱟ ᱠᱚᱵᱚᱱ ᱧᱮᱞᱮᱫ ᱠᱚᱣᱟ, ᱩᱱᱠᱩ ᱦᱚᱸ ᱚᱱᱠᱟ ᱟᱹᱭᱫᱟᱹᱨᱤ ᱠᱚ ᱠᱷᱚᱡᱽ ᱠᱟᱱᱟ ᱛᱟᱭ᱾ ᱟᱨ ᱛᱤᱦᱤᱧ ᱚᱱᱟᱜᱮ ᱛᱤᱦᱤᱧ ᱟᱵᱚ ᱱᱚᱰᱮ ᱢᱮᱛᱟᱵᱚᱱ ᱠᱟᱱᱟᱭ᱾ ᱱᱚᱰᱮ ᱛᱤᱦᱤᱧᱟᱜ ᱯᱟᱴ ᱨᱮ ᱟᱵᱚ ᱵᱚᱱ ᱧᱮᱞ ᱫᱟᱲᱮᱭᱟᱜᱼᱟ ᱪᱮᱫ ᱞᱮᱠᱟ ᱡᱮᱥᱟᱭᱟ 14 ᱚᱫᱷᱭᱟᱭ, ᱤᱡᱤᱠᱮᱞ 28 ᱚᱫᱷᱭᱟᱭ ᱨᱮᱵᱚᱱ ᱡᱩᱫᱤ ᱵᱚᱱ ᱧᱮᱞᱟ, ᱥᱚᱭᱛᱟᱱᱟᱜ ᱵᱤᱵᱚᱨᱚᱱ ᱱᱚᱰᱮ ᱫᱚᱭ ᱮᱢ ᱟᱠᱟᱱᱟᱭ᱾ ᱪᱮᱫ ᱞᱮᱠᱟ ᱩᱱᱤ ᱫᱚ ᱤᱥᱥᱚᱨ ᱠᱷᱚᱡ ᱦᱚᱸ ᱢᱟᱨᱟᱝ ᱮ ᱠᱷᱚᱡᱚᱜ ᱠᱟᱱᱟᱭ ᱛᱟᱦᱮᱸᱫ, ᱤᱥᱥᱚᱨ ᱠᱮ ᱢᱟᱱᱱᱚᱛᱟ ᱮᱢ ᱵᱟᱹᱜᱤ ᱠᱟᱛᱮ ᱩᱱᱤ ᱫᱚ ᱟᱡ ᱱᱤᱡᱮ ᱢᱟᱱᱱᱚᱛᱟᱭ ᱦᱟᱛᱟᱣ ᱠᱷᱚᱡᱽ ᱠᱟᱱᱟᱭ ᱛᱟᱦᱮᱸᱫ᱾ ᱛᱤᱦᱤᱧ ᱦᱚᱸ ᱟᱵᱚ ᱡᱩᱫᱤ ᱟᱯᱱᱟᱨᱟᱜ ᱢᱟᱱᱱᱚᱛᱟ ᱡᱟᱹᱥᱛᱤᱭᱟᱵᱚᱱ, ᱤᱥᱥᱚᱨ ᱠᱮᱵᱚᱱ ᱡᱩᱫᱤ ᱵᱚᱱ ᱦᱤᱲᱤᱧᱮᱭᱟ ᱠᱷᱟᱡ, ᱟᱵᱚ ᱦᱚᱸ ᱚᱱᱟ ᱵᱟᱵᱮᱞ ᱨᱮᱵᱚᱱ ᱧᱩᱨᱦᱟᱹᱜᱼᱟ᱾ ᱚᱱᱟ ᱤᱭᱟᱹᱛᱮ ᱛᱤᱦᱤᱧ ᱟᱵᱚᱭ ᱱᱮᱦᱚᱨ ᱟᱵᱚᱱ ᱠᱟᱱᱟᱭ, ᱡᱮᱢᱚᱱ ᱟᱵᱚ ᱚᱱᱟ ᱵᱟᱵᱮᱞ ᱠᱷᱚᱡ ᱵᱚᱱ ᱩᱰᱩᱝ ᱦᱤᱡᱩᱜ, ᱚᱱᱟ ᱵᱟᱵᱮᱞ ᱠᱷᱚᱡ ᱩᱰᱩᱝ ᱦᱤᱡᱩᱜ, ᱡᱮᱢᱚᱱ ᱚᱱᱟ ᱚᱠᱟᱴᱟᱜ ᱥᱚᱭᱛᱟᱱᱟᱜ ᱜᱚᱵᱚᱞ ᱠᱟᱱᱟ, ᱚᱠᱟᱴᱟᱜ ᱫᱚ ᱥᱚᱭᱛᱟᱱᱟᱜ ᱜᱚᱵᱚᱞ, ᱚᱱᱟ ᱥᱚᱭᱛᱟᱱ ᱜᱚᱵᱚᱞ ᱠᱷᱚᱡ ᱵᱚᱱ ᱡᱮᱢᱚᱱ ᱵᱚᱱ ᱩᱰᱩᱝ ᱦᱤᱡᱩᱜ᱾ ᱚᱱᱟ ᱤᱭᱟᱹᱛᱮ ᱟᱵᱚᱭ ᱛᱤᱦᱤᱧᱮ ᱱᱮᱦᱚᱨ ᱟᱵᱚᱱ ᱠᱟᱱᱟᱭ, ᱡᱮᱢᱚᱱ ᱟᱵᱚ ᱥᱚᱭᱛᱟᱱ ᱞᱮᱠᱟ, ᱪᱮᱫ ᱞᱮᱠᱟ ᱥᱚᱭᱛᱟᱱ ᱫᱚ ᱩᱱᱤ ᱢᱤᱫ ᱫᱤᱱ ᱦᱤᱞᱳᱜ ᱜᱚᱡ ᱦᱚᱪᱚᱜᱼᱟᱭ ᱟᱨᱚᱭ ᱪᱟᱵᱟᱜᱼᱟᱭ, ᱢᱮᱱᱠᱷᱟᱡ ᱟᱵᱚᱣᱟᱜ ᱤᱱ ᱦᱤᱞᱳᱜ ᱵᱤᱪᱟᱹᱨ ᱦᱩᱭᱩᱜᱼᱟ, ᱟᱵᱚ ᱤᱱ ᱦᱤᱞᱳᱜ ᱫᱚ ᱚᱠᱟ ᱨᱮᱵᱚᱱ ᱦᱩᱭ ᱫᱟᱲᱮᱭᱟᱜᱼᱟ? ᱫᱮᱞᱟ ᱱᱤᱭᱟᱹ ᱥᱚᱭᱛᱟᱱᱟᱜ ᱚᱠᱟᱴᱟᱜ ᱫᱷᱳᱠᱟ, ᱚᱠᱟᱴᱟᱜ ᱥᱚᱭᱛᱟᱱᱟᱜ ᱜᱚᱵᱚᱞ, ᱚᱱᱟ ᱜᱚᱵᱚᱞ ᱠᱷᱚᱱ ᱫᱚ ᱩᱰᱩᱝ ᱦᱤᱡᱩᱜ ᱟᱵᱚᱱ, ᱵᱤᱥ ᱠᱚᱢ ᱟᱵᱚ ᱫᱚ ᱚᱱᱟ ᱡᱟᱭᱡᱩᱜᱽ ᱡᱤᱭᱚᱱ ᱨᱮᱱᱟᱜ ᱰᱟᱦᱟᱨ ᱨᱮᱵᱚᱱ ᱪᱟᱞᱟᱜᱼᱟ᱾ ᱡᱮᱢᱚᱱ ᱩᱱᱠᱩ ᱨᱟᱡᱟ ᱠᱚ ᱞᱮᱠᱟ ᱟᱵᱚᱣᱟᱜ ᱢᱚᱱᱮ ᱦᱤᱨᱫᱚᱭ ᱫᱚ, ᱢᱚᱱᱮ ᱠᱚᱫᱚ ᱡᱮᱢᱚᱱ ᱟᱞᱚᱵᱚᱱ ᱠᱮᱴᱮᱡ ᱛᱟᱵᱚᱱ, ᱥᱮ ᱤᱥᱚᱨᱟᱜ ᱡᱟᱭᱜᱟ ᱟᱵᱚ ᱫᱚ ᱟᱞᱚᱵᱚᱱ ᱦᱟᱛᱟᱣ᱾ ᱚᱱᱟ ᱤᱭᱟᱹᱛᱮ ᱛᱮᱦᱮᱧ ᱢᱮᱱᱫᱟᱭ ᱤᱥᱚᱨ ᱵᱟᱵᱟ ᱫᱚ, ᱟᱵᱚ ᱡᱩᱫᱤ ᱵᱚᱱ ᱯᱟᱲᱦᱟᱣ ᱫᱟ ᱱᱤᱭᱟᱹ ᱡᱮᱥᱟᱭᱟ ᱯᱩᱛᱷᱤ ᱨᱮ, ᱢᱮᱱᱫᱟᱭ ᱤᱥᱚᱨ ᱵᱟᱵᱟ ᱫᱚ ᱟᱨ ᱢᱤᱫ ᱫᱚᱢ ᱡᱟᱠᱚᱵ ᱨᱮᱱ ᱵᱚᱝᱥᱚ ᱪᱮᱛᱟᱱ ᱨᱮ ᱫᱟᱭᱟᱭ ᱮᱢ ᱠᱟᱱᱟᱭ ᱟᱨ ᱚᱱᱟ ᱵᱚᱝᱥᱚᱭ ᱵᱟᱧᱪᱟᱣᱮ ᱠᱷᱚᱡᱽ ᱠᱟᱱᱟᱭ᱾ ᱫᱮᱞᱟ ᱡᱮᱢᱚᱱ ᱠᱩᱨᱩᱢᱩᱴᱩᱭᱟᱵᱚᱱ, ᱱᱤᱭᱟᱹ ᱫᱟᱭᱟ ᱟᱵᱚ ᱵᱚᱱ ᱧᱟᱢ ᱠᱟᱫᱟ ᱟᱨ ᱫᱟᱭᱟ ᱥᱤᱞᱯᱤᱧ ᱵᱚᱱᱫᱚᱜ ᱞᱟᱦᱟᱨᱮ ᱟᱵᱚ ᱡᱮᱢᱚᱱ ᱢᱚᱱᱮ ᱵᱚᱱ ᱟᱹᱪᱩᱨ ᱟᱨ ᱱᱤᱭᱟᱹ ᱚᱠᱟᱴᱟᱜ ᱞᱟᱹᱸᱫᱩᱲᱮᱱ ᱱᱟᱝᱜᱽᱨᱟᱦᱟ, ᱚᱱᱟ ᱱᱟᱝᱜᱽᱨᱟᱦᱟ ᱫᱚ ᱵᱟᱝ, ᱢᱮᱱᱠᱷᱟᱱ ᱚᱠᱟᱴᱟᱜ ᱱᱚᱜᱼᱚᱭ ᱞᱟᱹᱸᱫᱩᱲᱚᱜ ᱪᱟᱞᱟᱜ ᱠᱟᱱᱟ ᱡᱟᱭᱡᱩᱜᱽ ᱫᱷᱟᱹᱵᱤᱡ, ᱚᱱᱟ ᱞᱟᱹᱸᱫᱩᱲᱚᱜ ᱨᱮ ᱡᱮᱢᱚᱱ ᱟᱵᱚ ᱟᱞᱚ ᱵᱚᱱ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱵᱚᱱ ᱧᱟᱢ᱾ ᱟᱨ ᱱᱤᱭᱟᱹ ᱥᱤᱠᱥᱟ ᱨᱮ ᱟᱨᱚ ᱢᱟᱦᱟᱥᱚᱭ ᱛᱟᱹᱠᱤᱱ ᱢᱮᱱᱟᱜ ᱠᱤᱱᱟ, ᱩᱱᱠᱤᱱ ᱥᱚᱢᱚᱭ ᱮᱢᱟ ᱠᱤᱱ ᱠᱟᱱᱟ, ᱡᱮᱢᱚᱱ ᱱᱤᱭᱟᱹ ᱨᱮ ᱡᱩᱴᱤᱭᱟᱜ ᱡᱩᱫᱤ ᱢᱮᱱᱟᱜ ᱛᱟᱹᱠᱤᱱᱟ, ᱟᱹᱠᱤᱱ ᱠᱤᱱ ᱡᱩᱴᱤ ᱫᱟᱲᱮᱭᱟᱜᱼᱟ᱾ ᱟᱹᱰᱤ ᱢᱚᱡᱽ ᱮ ᱞᱟᱹᱭᱟᱫ ᱵᱚᱱ ᱵᱚᱭᱦᱟ ᱵᱤᱧᱡᱩ᱾ ᱟᱨ ᱚᱱᱮ ᱯᱟᱴ ᱨᱮᱭᱟᱜ ᱮᱛᱚᱦᱚᱵ ᱨᱮᱜᱮ ᱵᱚᱱ ᱧᱮᱞ ᱠᱮᱫ ᱡᱮ ᱱᱚᱣᱟ ᱦᱟᱯᱛᱟ ᱚᱸᱰᱮ ᱵᱚᱱ ᱪᱮᱫ ᱫᱚ ᱵᱟᱹᱰᱟᱹᱭ ᱟᱨ ᱟᱯᱱᱟᱨ ᱛᱮ ᱩᱥᱩᱞᱚᱜ ᱵᱟᱵᱚᱫ ᱨᱮ᱾ ᱟᱨ ᱱᱚᱰᱮ ᱵᱚᱱ ᱧᱮᱞᱮᱫ ᱠᱟᱱ, ᱚᱱᱟ ᱜᱮᱵᱚᱱ ᱧᱟᱢᱮᱫ ᱠᱟᱱ, ᱚᱱᱟ ᱵᱩᱨᱩ ᱨᱮᱭᱟᱜ ᱞᱟᱹᱸᱫᱩᱲᱚᱜ, ᱢᱮᱛᱟᱜ ᱢᱮ ᱨᱟᱡᱟ ᱥᱮ ᱨᱟᱡᱚᱥᱴᱤ ᱵᱚᱱ ᱢᱮᱱ ᱠᱮ, ᱚᱱᱟ ᱧᱩᱨᱩᱜ ᱨᱮᱭᱟᱜ ᱫᱚ ᱢᱤᱫᱴᱮᱱ ᱜᱮ ᱱᱚᱰᱮ ᱫᱚ ᱠᱟᱨᱚᱱ ᱫᱚ ᱛᱟᱦᱮᱸ ᱠᱟᱱᱟ᱾ ᱢᱮᱱᱮᱫ ᱠᱟᱱᱟᱭ ᱱᱚᱰᱮ ᱥᱚᱭᱛᱟᱱ ᱫᱚ ᱢᱤᱫᱴᱮᱱ ᱵᱟᱹᱰᱟᱹᱭ ᱦᱩᱫᱤᱥ ᱛᱟᱦᱮᱸ ᱠᱟᱱ ᱛᱟᱭᱟ᱾ ᱡᱮᱞᱮᱠᱟᱛᱮ ᱞᱩᱥᱤᱯᱷᱟᱨ ᱨᱮᱭᱟᱜ ᱵᱚᱱ ᱵᱟᱰᱟᱭᱮᱫ ᱠᱟᱱ, ᱥᱮᱨᱢᱟ ᱨᱮ ᱩᱱᱤ ᱦᱚᱸ ᱢᱚᱱᱮ ᱨᱮ ᱪᱮᱫ ᱦᱮᱱᱟᱜ, ᱵᱟᱹᱰᱟᱹᱭ ᱦᱮᱡ ᱞᱮᱭᱟ᱾ ᱟᱨ ᱚᱱᱠᱟ ᱞᱮᱠᱟ ᱥᱮᱨᱢᱟ ᱠᱷᱚᱱ ᱪᱤᱠᱟᱹᱭᱮᱱᱟ, ᱩᱱᱤ ᱫᱚ ᱱᱚᱣᱟ ᱫᱷᱟᱹᱨᱛᱤ ᱨᱮ ᱧᱩᱨᱦᱟᱹ ᱦᱚᱪᱚᱭᱮᱱᱟ᱾ ᱚᱱᱮ ᱚᱱᱠᱟ ᱜᱮ ᱱᱚᱣᱟ ᱵᱩᱨᱩ ᱚᱱᱮ ᱞᱟᱹᱸᱫᱩᱲᱚᱜ ᱠᱟᱱ, ᱢᱮᱛᱟᱜ ᱢᱮ ᱨᱟᱡᱟ, ᱚᱱᱟ ᱵᱟᱹᱰᱟᱹᱭ ᱠᱟᱨᱚᱱ ᱛᱮᱜᱮ᱾ ᱢᱮᱱᱮᱫ ᱠᱟᱱᱟᱭ ᱱᱚᱰᱮ ᱡᱮᱥᱟᱭᱟ 14 ᱨᱮ ᱞᱮᱠᱟᱜᱮ ᱚᱱᱮ ᱡᱮᱦᱮᱥᱠᱮᱞ 18 ᱨᱮᱦᱚᱸ ᱢᱤᱫᱴᱮᱱ ᱱᱟᱜᱽᱨᱟᱦᱟ ᱨᱮᱭᱟᱜ ᱨᱟᱡᱽ ᱚᱱᱮ ᱥᱮᱨᱢᱟ ᱴᱩᱸᱜᱟᱹᱣᱮ ᱛᱤᱸᱜᱩᱱ ᱠᱟᱱ ᱵᱟᱵᱚᱛ ᱨᱮ ᱧᱩᱢᱩᱜᱚᱜ ᱠᱟᱱ ᱥᱮ ᱧᱟᱢᱚᱜ ᱠᱟᱱ᱾ ᱱᱚᱰᱮ ᱦᱚᱸ ᱢᱤᱫᱴᱮᱱ ᱫᱷᱟᱹᱨᱛᱤ ᱨᱟᱡᱚᱥᱴᱤ ᱠᱷᱚᱱ ᱫᱚ ᱪᱮᱛᱟᱱ ᱜᱮ ᱵᱤᱵᱚᱨᱚᱱ ᱧᱟᱢᱚᱜ ᱠᱟᱱᱟ᱾ ᱩᱱᱤ ᱫᱚ ᱵᱟᱹᱰᱟᱹᱭ ᱨᱟᱡᱽ ᱫᱚ ᱮᱫᱮᱱ ᱨᱮᱭᱟᱜ ᱵᱟᱜᱽᱣᱟᱱ ᱨᱮ ᱛᱟᱦᱮᱸ ᱠᱟᱱᱟ᱾ ᱢᱤᱫᱴᱮᱱ ᱚᱡᱚᱜᱤᱡ ᱟᱵᱷᱨᱟᱱ ᱠᱚᱣᱟᱱᱛᱮ ᱤᱥᱚᱨᱟᱜ ᱥᱚᱱᱚᱛ ᱵᱩᱨᱩ ᱨᱮᱱ ᱦᱚᱨᱦᱚ ᱠᱮᱨᱩᱵ ᱩᱱᱤᱭᱮ ᱥᱤᱨᱡᱟᱹᱣᱮᱱ ᱦᱤᱞᱳᱜ ᱠᱷᱚᱱ ᱜᱮ ᱥᱟᱹᱵᱤᱛ ᱩᱛᱟᱹᱨᱤᱡ ᱩᱱᱤ ᱨᱮ ᱠᱟᱹᱭ ᱟᱹᱣᱨᱤ ᱧᱟᱢᱚᱜᱚᱜ ᱦᱟᱹᱵᱤᱡ ᱛᱮ᱾ ᱤᱥᱥᱚᱨ ᱦᱚᱛᱮᱛᱮ ᱞᱟᱜᱟ ᱧᱤᱨ ᱦᱚᱪᱚ ᱟᱠᱟᱱᱤᱡ ᱟᱨ ᱢᱩᱪᱟᱹᱫ ᱨᱮ ᱥᱮᱸᱜᱮᱞ ᱦᱚᱛᱮᱛᱮ ᱩᱱᱤ ᱫᱚ ᱪᱤᱠᱟᱹᱜᱼᱟ? ᱱᱚᱥᱴᱚ ᱦᱚᱪᱚᱜᱼᱟ᱾ ᱢᱮᱛᱟᱜ ᱢᱮ ᱩᱱᱤ ᱞᱩᱥᱤᱯᱷᱟᱨ, ᱩᱱᱤ ᱥᱟᱭᱛᱟᱱ, ᱩᱱᱤᱭᱟᱜ ᱢᱚᱱᱮ ᱨᱮ ᱩᱱᱤ ᱢᱟᱨᱟᱝ ᱵᱟᱹᱰᱟᱹᱭ ᱦᱮᱡ ᱮᱱ᱾ ᱢᱮᱱᱫᱟᱭ ᱱᱚᱰᱮ, ᱤᱧ ᱫᱚ ᱢᱤᱫᱴᱮᱱ ᱫᱮᱵᱽ ᱜᱮ, ᱤᱧ ᱫᱚ ᱫᱮᱵᱽ ᱠᱚ ᱨᱮᱭᱟᱜ ᱫᱩᱲᱩᱵᱟᱜ ᱨᱮᱧ ᱫᱩᱲᱩᱵᱼᱟ, ᱛᱟᱞᱟ ᱡᱟᱞᱟᱯᱩᱨᱤ ᱨᱮᱜᱮ᱾ ᱮᱱ ᱨᱮᱦᱚᱸ ᱟᱢ ᱫᱚ ᱮᱠᱮᱱᱮᱢ ᱢᱟᱱᱣᱟ ᱠᱟᱱᱟ ᱟᱨ ᱫᱮᱵᱽ ᱫᱚ ᱵᱟᱝ᱾ ᱢᱟᱹᱥᱤ ᱠᱷᱚᱱ ᱩᱞᱴᱟᱹᱣ ᱜᱮ, ᱥᱚᱭᱛᱟᱱ ᱫᱚ ᱢᱤᱫᱴᱮᱱ ᱥᱮᱸᱜᱮᱞ ᱨᱮᱭᱟᱜ ᱡᱟᱞᱟᱯᱩᱨᱤ ᱨᱮᱭᱮ ᱱᱚᱥᱴᱚᱜᱼᱟ᱾ ᱡᱤᱥᱩ ᱢᱟᱹᱥᱤᱭᱟᱜ ᱪᱚᱞᱚᱱ ᱵᱚᱱ ᱧᱮᱞᱮᱫ ᱠᱟᱱ ᱱᱚᱰᱮ, ᱱᱤᱭᱟᱹ ᱱᱤᱫᱷᱟᱹᱱ ᱟᱨ ᱢᱟᱹᱦᱤᱨ᱾ ᱡᱟᱵᱠᱤ ᱥᱚᱭᱛᱟᱱ ᱥᱮ ᱞᱩᱥᱤᱯᱷᱟᱨ ᱵᱚᱱ ᱢᱮᱱ ᱠᱤ, ᱩᱱᱤᱭᱟᱜ ᱫᱚ ᱪᱮᱫ ᱠᱟᱱᱟ? ᱵᱟᱹᱰᱟᱹᱭ, ᱟᱡᱛᱮ ᱩᱥᱩᱞᱚᱜ᱾ ᱚᱱᱟᱛᱮ ᱱᱚᱰᱮ ᱵᱚᱱ ᱧᱮᱞᱮᱫ ᱠᱟᱱ ᱡᱮᱥᱟᱭᱟ 14:13-14 ᱨᱮ ᱚᱱᱮ ᱢᱮᱱ ᱠᱮᱫ ᱞᱮᱠᱟ, ᱢᱚᱱᱮ ᱨᱮᱢ ᱢᱮᱱᱣᱟᱱᱟ, ᱤᱧ ᱫᱚ ᱥᱮᱨᱢᱟ ᱛᱮᱧ ᱫᱮᱡ ᱨᱟᱠᱟᱵᱼᱟ, ᱤᱥᱥᱚᱨ ᱨᱮᱱ ᱤᱯᱤᱞ ᱠᱚ ᱪᱮᱛᱟᱱ ᱨᱮ ᱤᱧ ᱫᱚ ᱤᱧᱟᱹᱜ ᱥᱤᱝᱦᱟᱥᱚᱱᱤᱧ ᱵᱟᱹᱭᱥᱟᱹᱣᱟ᱾ ᱱᱩᱱᱟᱹᱜ ᱢᱟᱨᱟᱝ ᱦᱩᱫᱤᱥ, ᱟᱯᱱᱟᱨ ᱛᱮ ᱩᱥᱩᱞᱚᱜ ᱮ ᱢᱮᱱᱮᱫ ᱠᱟᱱ᱾ ᱢᱮᱱᱠᱷᱟᱱ ᱡᱤᱥᱩ ᱢᱟᱹᱥᱤᱭᱟᱜ ᱪᱚᱞᱚᱱ ᱥᱮ ᱜᱩᱱ ᱵᱚᱱ ᱧᱮᱞ ᱠᱟᱱ, ᱩᱱᱤ ᱫᱚ ᱪᱤᱠᱟᱹᱜ ᱠᱟᱱᱟ? ᱢᱤᱫᱴᱮᱱ ᱢᱟᱹᱦᱤᱨ᱾ ᱢᱟᱛᱷᱟᱭ 11 ᱨᱮᱭᱟᱜ 29 ᱵᱚᱱ ᱧᱟᱢ ᱞᱮᱠᱷᱟᱱ, ᱚᱸᱰᱮ ᱫᱚ ᱢᱟᱹᱦᱤᱨ ᱛᱮ ᱵᱟᱰᱟᱭᱚᱜ ᱠᱟᱱᱟ ᱡᱤᱥᱩ ᱢᱟᱹᱥᱤ ᱫᱚ᱾ ᱟᱨ ᱚᱱᱠᱟᱜᱮ ᱯᱷᱤᱞᱤᱯᱤ 2 ᱨᱮᱭᱟᱜ 5 ᱠᱷᱚᱱ 8 ᱵᱚᱱ ᱯᱟᱲᱦᱟᱣ ᱠᱮᱫ, ᱢᱮᱱᱮᱫ ᱠᱟᱱᱟ, ᱱᱚᱣᱟ ᱢᱚᱱ ᱵᱟᱲᱮ ᱜᱮ ᱦᱩᱭᱩᱜ ᱢᱟ, ᱚᱱᱮ ᱡᱤᱥᱩ ᱢᱟᱹᱥᱤ ᱨᱮ ᱛᱟᱦᱮᱸ ᱠᱟᱱ, ᱚᱱᱮ ᱚᱱᱟ ᱡᱤᱥᱩ ᱢᱟᱹᱥᱤᱭᱟᱜ ᱢᱚᱱ ᱵᱟᱲᱮ ᱟᱵᱚ ᱨᱮ ᱦᱩᱭᱩᱜ ᱢᱟ᱾ ᱟᱨ ᱚᱱᱠᱟ ᱛᱮᱜᱮ ᱟᱵᱚ ᱫᱚᱵᱚᱱ ᱩᱥᱩᱞᱚᱜᱼᱟ᱾ ᱢᱮᱱᱠᱷᱟᱱ ᱡᱩᱫᱤ ᱱᱚᱝᱠᱟ ᱟᱯᱱᱟᱨ ᱛᱮᱵᱚᱱ ᱩᱥᱩᱞᱚᱜ ᱠᱷᱟᱱ, ᱵᱟᱹᱰᱟᱹᱭ ᱢᱚᱱ ᱛᱮ, ᱛᱚ ᱠᱷᱟᱹᱴᱤ ᱜᱮ ᱟᱵᱚ ᱫᱚ ᱪᱤᱠᱟᱹᱜ ᱵᱚᱱ? ᱪᱚᱯᱚᱫ ᱦᱚᱪᱚᱜ ᱵᱚᱱ, ᱧᱩᱨᱩᱜ ᱵᱚᱱ, ᱥᱮᱵᱚᱱ ᱪᱟᱵᱟᱜᱼᱟ, ᱥᱮᱵᱚᱱ ᱢᱮᱴᱟᱜᱼᱟ᱾ ᱚᱱᱮ ᱢᱮᱱᱮᱫ ᱠᱟᱱ ᱚᱱᱟ ᱵᱩᱨᱩ ᱨᱮᱭᱟᱜ ᱞᱟᱹᱸᱫᱩᱲᱚᱜ, ᱚᱱᱮ ᱚᱱᱠᱟ ᱟᱵᱚ ᱦᱚᱸᱵᱚᱱ ᱪᱤᱠᱟᱹᱜ ᱵᱚᱱ? ᱞᱟᱹᱸᱫᱩᱲᱚᱜ ᱵᱚᱱ, ᱢᱮᱛᱟᱜ ᱢᱮ ᱪᱟᱵᱟ ᱩᱛᱟᱹᱨᱚᱜ ᱵᱚᱱ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱥᱟᱹᱨᱤᱜᱮ ᱱᱚᱣᱟ ᱟᱵᱚᱣᱟᱜ ᱡᱤᱭᱚᱱ ᱨᱮ ᱚᱱᱟ ᱵᱟᱹᱰᱟᱹᱭ ᱨᱮᱭᱟᱜ ᱴᱷᱟᱹᱭ ᱫᱚ ᱟᱞᱚᱵᱚᱱ ᱮᱢᱟ ᱟᱵᱚᱣᱟᱜ ᱡᱤᱭᱚᱱ ᱨᱮ᱾ ᱵᱤᱪᱠᱚᱢ ᱡᱤᱥᱩ ᱢᱟᱹᱥᱤᱭᱟᱜ ᱚᱱᱮ ᱜᱩᱱ ᱢᱮᱱᱟᱜ ᱢᱟᱹᱦᱤᱨ, ᱚᱱᱮ ᱚᱱᱟ ᱵᱚᱱ ᱮᱢᱟᱣᱟ ᱟᱵᱚᱣᱟᱜ ᱢᱚᱱᱮ ᱨᱮ ᱴᱷᱟᱹᱭ, ᱟᱨ ᱚᱱᱠᱟ ᱞᱮᱠᱟᱛᱮ ᱟᱵᱚ ᱵᱚᱱ ᱪᱤᱠᱟᱹᱜ ᱵᱚᱱ? ᱨᱟᱠᱟᱵᱚᱜ ᱵᱚᱱ ᱢᱟᱹᱥᱤ ᱥᱮᱫ᱾ ᱮᱱᱛᱮ ᱵᱟᱹᱰᱟᱹᱭ ᱫᱚ ᱠᱷᱟᱹᱴᱤ ᱜᱮ ᱧᱩᱧᱩᱨᱟ, ᱟᱨ ᱚᱱᱟ ᱦᱚᱸᱭ ᱢᱚᱦᱚᱨ ᱢᱮᱴᱟᱣ ᱫᱟᱲᱮᱭᱟᱵᱚᱱᱟ᱾ ᱟᱹᱰᱤ ᱢᱚᱡᱽ ᱵᱚᱱ ᱟᱸᱡᱚᱢ ᱠᱮᱫᱟ ᱥᱮᱵᱚᱱ ᱪᱮᱫ ᱤᱫᱤᱭᱮᱫᱟ ᱢᱟᱦᱟᱥᱚᱭ ᱴᱷᱮᱱ ᱠᱷᱚᱱ᱾ ᱟᱫᱚ ᱱᱤᱛᱚᱜ ᱞᱟᱦᱟ ᱥᱮᱫ ᱵᱚᱱ ᱪᱟᱞᱟᱜᱼᱟ, ᱵᱩᱫᱷᱵᱟᱨ ᱨᱮᱱᱟᱜ ᱯᱟᱴ ᱨᱮᱵᱚᱱ ᱧᱮᱞᱟ ᱱᱚᱰᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱥᱮᱨᱢᱟ ᱨᱮᱭᱟᱜ ᱫᱩᱣᱟᱨᱟ᱾ ᱟᱫᱚ ᱪᱮᱫ ᱞᱮᱠᱟᱱᱟ ᱚᱸᱰᱮᱱᱟᱜ ᱫᱩᱣᱟᱨᱟ ᱫᱚ, ᱥᱮ ᱛᱤᱱᱟᱹᱜ, ᱥᱮ ᱪᱮᱫ ᱞᱮᱠᱟ? ᱟᱫᱚ ᱚᱱᱟ ᱠᱚᱜᱮ ᱱᱤᱛ ᱵᱚᱱ ᱵᱟᱰᱟᱭ ᱡᱚᱝᱟ᱾ ᱟᱫᱚ ᱢᱟᱦᱟᱥᱚᱭ ᱨᱩᱵᱮᱱ ᱴᱷᱮᱱ ᱠᱷᱚᱱ ᱱᱚᱣᱟ ᱠᱚᱵᱚᱱ ᱪᱮᱫ ᱡᱚᱝᱟ᱾ ᱟᱫᱚ ᱩᱱᱤ ᱥᱚᱢᱚᱭᱤᱧ ᱮᱢᱟᱭ ᱠᱟᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱟᱨ ᱛᱮᱦᱮᱧ ᱱᱚᱣᱟ ᱵᱩᱫᱷᱵᱟᱨ ᱨᱮᱭᱟᱜ ᱯᱟᱴ ᱱᱚᱰᱮ ᱢᱮᱱᱮᱫ ᱠᱟᱱᱟ ᱥᱮᱨᱢᱟ ᱨᱮᱭᱟᱜ ᱫᱩᱣᱟᱹᱨᱟ᱾ ᱥᱟᱹᱨᱤ ᱜᱮᱵᱚᱱ ᱧᱮᱞ ᱫᱟᱲᱮᱭᱟᱜ ᱠᱟᱱᱟ ᱥᱮᱨᱢᱟ ᱨᱮᱭᱟᱜ ᱫᱩᱣᱟᱹᱨ ᱟᱫᱚ ᱪᱮᱫ ᱠᱟᱱ ᱛᱟᱵᱚᱱᱟ᱾ ᱟᱨ ᱚᱱᱠᱟ ᱵᱚᱱ ᱧᱮᱞ ᱫᱟᱲᱮᱭᱟᱜ ᱠᱟᱱᱟ ᱡᱮᱥᱟᱭᱟ 14 ᱨᱮᱭᱟᱜ ᱨᱮᱵᱚᱱ ᱧᱮᱞ ᱫᱟᱲᱮᱭᱟᱜ ᱠᱟᱱᱟ ᱡᱮ ᱥᱚᱭᱛᱟᱱᱮ ᱧᱩᱨ ᱟᱠᱟᱱ ᱵᱩᱨᱠᱷᱟᱹ ᱤᱯᱤᱞ ᱟᱸᱜᱟ ᱢᱟᱨᱥᱟᱞ ᱨᱮᱱ ᱦᱚᱯᱚᱱ᱾ ᱱᱚᱣᱟ ᱫᱚ ᱡᱮᱥᱟᱭᱟ 14 ᱨᱮᱭᱟᱜ 12 ᱨᱮ ᱢᱮᱱᱫᱟ, ᱡᱮᱥᱮ ᱵᱤᱨᱩᱫᱽ ᱨᱮᱦᱚᱸ ᱦᱮᱱᱚᱥᱴᱟ ᱠᱟᱛᱷᱟ ᱫᱚᱭ ᱵᱟᱵᱮᱞ ᱨᱮᱱ ᱨᱟᱡᱽ ᱵᱤᱨᱩᱫᱽ ᱨᱮ ᱦᱮᱱᱚᱥᱴᱟ ᱠᱟᱛᱷᱟ ᱞᱮᱠᱟᱛᱮ ᱩᱰᱩᱠ ᱟᱠᱟᱱᱟ ᱪᱮᱫᱟᱜ? ᱱᱚᱰᱮ ᱟᱹᱰᱤ ᱢᱟᱨᱟᱝ ᱠᱩᱠᱞᱤ ᱱᱚᱰᱮ ᱨᱟᱠᱟᱵ ᱮᱫ ᱠᱟᱱᱟ᱾ ᱚᱱᱠᱟᱜᱮ ᱡᱚᱱ ᱥᱚᱫᱚᱨᱟᱜ ᱨᱮ 12 ᱨᱮ 1 ᱠᱷᱚᱱ 9 ᱨᱮᱵᱚᱱ ᱯᱟᱲᱦᱟᱣ ᱞᱮᱱᱠᱷᱟᱱ ᱚᱸᱰᱮ ᱵᱚᱱ ᱧᱮᱞ ᱫᱟᱲᱮᱭᱟᱜ ᱠᱟᱱᱟ᱾ ᱟᱨ ᱚᱱᱠᱟ ᱜᱮᱵᱚᱱ ᱯᱟᱲᱦᱟᱣ ᱤᱫᱤ ᱞᱮᱠᱷᱟᱱ ᱱᱚᱣᱟ ᱡᱚᱱ ᱥᱚᱫᱚᱨ ᱨᱮᱭᱟᱜ 12 ᱨᱮ ᱵᱚᱱ ᱧᱮᱞ ᱫᱟᱲᱮᱭᱟᱜ ᱠᱟᱱᱟ ᱠᱤ ᱥᱟᱹᱨᱤ ᱜᱮ ᱠᱤ ᱪᱮᱫ ᱞᱮᱠᱟ ᱱᱩᱭ ᱥᱚᱭᱛᱟᱱ ᱫᱚᱭ ᱪᱤᱠᱟᱹᱜ ᱠᱟᱱᱟ, ᱢᱤᱫᱴᱮᱡ ᱵᱤᱧ ᱞᱮᱠᱟᱛᱮ ᱥᱮ ᱩᱱᱤ ᱫᱚᱭ ᱪᱤᱠᱟᱹᱜ ᱠᱟᱱᱟ, ᱥᱚᱫᱚᱨᱚᱜ ᱠᱟᱱᱟ᱾ ᱟᱨ ᱩᱱᱤ ᱫᱚᱵᱚᱱ ᱧᱮᱞ ᱫᱟᱲᱮᱭᱟᱭ ᱠᱟᱱᱟ ᱛᱤᱱ ᱥᱚᱢᱚᱭ ᱩᱱᱤ ᱜᱤᱫᱽᱨᱟᱹ ᱡᱮ ᱪᱟᱞᱟᱱ ᱦᱟᱯᱛᱟ ᱵᱚᱱ ᱯᱟᱲᱦᱟᱣᱮᱱ ᱚᱠᱚᱭ ᱜᱤᱫᱽᱨᱟᱹᱭ ᱞᱟᱹᱜᱤᱫ ᱠᱚ ᱩᱱᱠᱩ ᱫᱚᱠᱚ ᱧᱮᱞᱮ ᱠᱟᱱ ᱛᱟᱦᱮᱱ, ᱥᱮ ᱩᱱᱤ ᱜᱤᱫᱽᱨᱟᱹ ᱫᱚ ᱛᱤᱱ ᱥᱚᱢᱚᱭ ᱫᱷᱟᱹᱨᱛᱤ ᱨᱮ ᱟᱬᱜᱚᱭᱮᱱ, ᱩᱱ ᱥᱚᱢᱚᱭ ᱫᱚ ᱩᱱᱤ ᱫᱚᱭ ᱪᱤᱠᱟ ᱠᱷᱚᱡᱚᱜ ᱠᱟᱱ ᱛᱟᱦᱮᱱᱟ? ᱩᱱᱤ ᱫᱚᱭ ᱱᱚᱥᱴᱚ ᱠᱷᱚᱡᱚᱜ ᱠᱟᱱ ᱛᱟᱦᱮᱱᱟ᱾ ᱟᱨ ᱚᱱᱠᱟ ᱜᱮ ᱢᱮᱱᱫᱟ, ᱟᱨ ᱩᱱᱤ ᱜᱤᱫᱽᱨᱟᱹ ᱫᱚ ᱟᱨ ᱮᱴᱟᱜ ᱤᱡ ᱫᱚ ᱵᱟᱝ, ᱵᱤᱪᱠᱚᱢ ᱩᱱᱤ ᱫᱚ ᱡᱤᱥᱩ ᱢᱟᱹᱥᱤ ᱜᱮ ᱛᱟᱦᱮᱸ ᱠᱟᱱᱟ᱾ ᱟᱨ ᱩᱱᱤ ᱵᱚᱱ ᱧᱮᱞ ᱫᱟᱲᱮᱭᱟᱭ ᱠᱟᱱᱟ ᱪᱮᱫ ᱞᱮᱠᱟ, ᱟᱹᱰᱤ ᱢᱚᱡᱽ ᱢᱚᱝᱜᱚᱞ ᱵᱟᱨ ᱨᱮᱭᱟᱜ ᱯᱟᱴ ᱨᱮᱵᱚᱱ ᱧᱮᱞ ᱠᱮᱫᱟ ᱠᱤ ᱱᱚᱣᱟ ᱠᱚ ᱛᱟᱭᱚᱢ ᱨᱮᱫᱚ ᱮᱠᱮᱱ ᱥᱚᱭᱛᱟᱱᱟᱜ ᱛᱤ ᱜᱮ᱾ ᱟᱨ ᱩᱱᱤ ᱫᱚᱭ ᱪᱤᱠᱟ ᱠᱮᱫᱮᱭᱟ, ᱡᱮᱥᱮ ᱨᱟᱡᱟ ᱦᱤᱨᱳᱫᱮ, ᱩᱱᱤ ᱫᱚᱭ ᱪᱤᱠᱟ ᱠᱮᱫᱮᱭᱟ, ᱩᱱᱤ ᱫᱚᱭ ᱪᱤᱠᱟ ᱠᱮᱫᱮᱭᱟ, ᱩᱱᱤ ᱫᱚᱭ ᱚᱱᱠᱟᱭ ᱠᱟᱹᱢᱤ ᱦᱚᱪᱚ ᱠᱮᱫᱮᱭᱟ, ᱥᱮ ᱱᱚᱝᱠᱟ ᱩᱱᱤ ᱫᱚᱭ ᱪᱤᱠᱟ ᱠᱮᱫᱮᱭᱟ, ᱟᱭᱟᱜ ᱡᱷᱟᱹᱞᱤ ᱨᱮ ᱡᱷᱟᱹᱞᱤ ᱠᱟᱛᱮ ᱩᱱᱤ ᱫᱚ ᱡᱤᱥᱩ ᱢᱟᱹᱥᱤ ᱫᱚᱭ ᱜᱚᱡ ᱦᱚᱪᱚᱭ ᱨᱮᱭᱟᱜ ᱪᱮᱥᱴᱟᱭ ᱪᱮᱥᱴᱟ ᱞᱮᱫᱟ᱾ ᱮᱱᱦᱚᱸ ᱱᱚᱰᱮ ᱫᱚᱭ ᱢᱮᱱᱫᱟ ᱠᱤ ᱥᱚᱭᱛᱟᱱ ᱫᱚ ᱟᱹᱰᱤ, ᱢᱮᱱᱫᱟ, ᱪᱟᱞᱟᱠ ᱜᱮᱭᱟ, ᱟᱨ ᱩᱱᱤ ᱫᱚ ᱢᱟᱱᱣᱟ ᱠᱚᱭ ᱪᱤᱠᱟ ᱠᱚᱣᱟ, ᱩᱱᱤ ᱫᱚ ᱢᱤᱫᱴᱮᱱ, ᱩᱱᱤ ᱫᱚ ᱦᱟᱛᱤᱭᱟᱨᱮ ᱵᱮᱱᱟᱣ ᱠᱚᱣᱟ, ᱟᱨ ᱩᱱᱤ ᱪᱤᱠᱟ ᱠᱚᱣᱟ, ᱩᱱᱤ ᱫᱚ ᱟᱭᱟᱜ ᱠᱟᱹᱢᱤ ᱞᱟᱹᱜᱤᱫ ᱩᱱᱤ ᱫᱚᱭ ᱪᱤᱠᱟ ᱠᱚᱣᱟ, ᱥᱟᱵ ᱠᱚᱣᱟ᱾ ᱛᱚ ᱚᱱᱮ ᱚᱱᱠᱟ ᱠᱟᱱ ᱜᱮᱭᱟ ᱠᱤ ᱥᱟᱹᱨᱤᱜᱮ ᱱᱚᱝᱠᱟ ᱜᱮ ᱥᱚᱭᱛᱟᱱ ᱫᱚ ᱵᱟᱵᱮᱞ ᱫᱤᱥᱚᱢ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱩᱱᱤ ᱫᱚ, ᱩᱱᱤ ᱪᱤᱠᱟ ᱠᱮᱫᱟ, ᱩᱱᱤ ᱨᱟᱠᱟᱵ ᱟᱹᱰᱤ ᱢᱚᱡᱽ ᱚᱱᱟ ᱵᱟᱵᱮᱞ ᱫᱤᱥᱚᱢ ᱫᱚᱵᱚᱱ ᱧᱮᱞ ᱠᱷᱟᱱ ᱱᱟᱜᱽᱨᱟ ᱟᱹᱰᱤ ᱢᱚᱡᱽ ᱞᱮᱠᱟᱛᱮ ᱚᱱᱟ ᱫᱚ ᱥᱚᱱᱟ ᱨᱩᱯᱟᱹ ᱪᱟᱸᱫᱤ ᱛᱮ ᱯᱮᱨᱮᱡ ᱟᱠᱟᱱ ᱛᱟᱦᱮᱸ ᱠᱟᱱᱟ᱾ ᱟᱹᱰᱤ ᱱᱚᱝᱠᱟᱱ ᱢᱟᱨᱟᱝ ᱫᱤᱥᱚᱢ ᱛᱟᱦᱮᱸ ᱞᱮᱱᱟ ᱡᱮ ᱱᱚᱣᱟ ᱫᱷᱟᱹᱨᱛᱤ ᱨᱮᱵᱚᱱ ᱧᱮᱞ ᱫᱟᱲᱮᱭᱟᱜ ᱠᱟᱱᱟ ᱥᱮ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ, ᱚᱱᱟ ᱞᱮᱠᱟᱱ ᱫᱟᱲᱮ ᱥᱮ ᱚᱱᱟ ᱞᱮᱠᱟᱱ ᱠᱤᱥᱟᱹᱬ ᱱᱚᱝᱠᱟ ᱫᱚ ᱚᱦᱚ ᱜᱮᱵᱚᱱ ᱧᱮᱞ ᱫᱟᱲᱮᱭᱟᱜ ᱠᱟᱱᱟ᱾ ᱚᱱᱠᱟ ᱱᱚᱣᱟ ᱛᱟᱭᱚᱢ ᱨᱮᱫᱚ ᱮᱱᱦᱚᱸᱭ ᱢᱮᱱᱫᱟ ᱥᱚᱭᱛᱟᱱ ᱜᱮ ᱪᱤᱠᱟ ᱛᱟᱦᱮᱸ ᱞᱮᱱᱟ, ᱩᱱᱤ ᱫᱚᱭ ᱛᱟᱦᱮᱸ ᱞᱮᱱᱟ᱾ ᱟᱨ ᱚᱱᱟ ᱞᱟᱹᱜᱤᱫ ᱜᱮ ᱟᱨ ᱞᱟᱦᱟ ᱨᱮᱭᱟᱜ ᱯᱟᱴ ᱨᱮ ᱡᱮᱥᱮ ᱯᱟᱥᱴᱚᱨ ᱴᱷᱮᱱ ᱵᱚᱱ ᱟᱸᱡᱚᱢ ᱠᱮᱫᱟ ᱠᱤ ᱥᱟᱹᱨᱤᱜᱮ ᱱᱚᱣᱟ ᱫᱚ ᱤᱥᱚᱨᱟᱜ ᱵᱤᱪᱟᱹᱨ ᱛᱟᱦᱮᱸ ᱞᱮᱱᱟ ᱠᱤ ᱱᱚᱣᱟ ᱵᱟᱵᱮᱞ ᱫᱚ ᱪᱤᱠᱟᱹᱜᱼᱟ, ᱫᱷᱟᱢᱥᱤᱲᱚᱜᱼᱟ᱾ ᱛᱚ ᱚᱱᱮ ᱚᱱᱠᱟᱱ ᱠᱟᱱ ᱜᱮᱭᱟ ᱠᱤ ᱥᱟᱹᱨᱤᱜᱮ ᱱᱚᱣᱟ ᱥᱮᱨᱢᱟ ᱨᱮᱭᱟᱜ ᱫᱩᱣᱟᱹᱨ ᱟᱫᱚ ᱵᱟᱵᱮᱞ ᱫᱤᱥᱚᱢ ᱫᱚ, ᱫᱤᱥᱚᱢ ᱥᱮ ᱚᱱᱟ ᱱᱟᱜᱽᱨᱟᱦᱟ ᱫᱚ ᱦᱩᱭ ᱠᱚᱜᱼᱟ, ᱡᱩᱫᱤ ᱨᱟᱡᱟ ᱟᱠᱚᱣᱟᱜ ᱢᱚᱦᱤᱢᱟ, ᱟᱠᱚᱣᱟᱜ ᱜᱚᱨᱚᱵᱽ ᱥᱮ ᱟᱠᱚᱣᱟᱜ ᱵᱟᱰᱟᱭ ᱨᱮ ᱵᱟᱠᱚ ᱞᱟᱦᱟ ᱞᱮᱱᱠᱷᱟᱱ, ᱵᱤᱪᱚᱢ ᱤᱥᱚᱨ ᱯᱟᱹᱛᱭᱟᱹᱣ ᱨᱮᱠᱚ ᱛᱟᱦᱮᱸ ᱞᱮᱱᱠᱷᱟᱱ᱾ ᱟᱨ ᱚᱱᱠᱟ ᱜᱮᱵᱚᱱ ᱧᱮᱞ ᱫᱟᱲᱮᱭᱟᱜ ᱠᱟᱱᱟ, ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ, ᱱᱚᱝᱠᱟᱱ ᱛᱤᱱ ᱥᱚᱢᱚᱭ ᱵᱟᱵᱮᱞ ᱫᱤᱥᱚᱢ ᱩᱱᱤ ᱫᱚ ᱟᱭᱟᱜ ᱵᱟᱰᱟᱭ ᱨᱮ ᱪᱤᱠᱟ ᱪᱟᱵᱟ ᱞᱮᱱᱟ, ᱩᱱᱤ ᱫᱚᱭ ᱞᱟᱦᱟ ᱪᱟᱵᱟ ᱞᱮᱱᱟ ᱟᱨ ᱤᱥᱚᱨᱮ ᱦᱤᱲᱤᱧ ᱠᱮᱫᱮᱭᱟ ᱟᱨ ᱟᱭᱟᱜ ᱢᱚᱦᱤᱢᱟ ᱜᱮ ᱠᱷᱚᱡᱽ ᱮᱱᱟ᱾ ᱚᱱᱮ ᱚᱱᱠᱟ ᱜᱮ ᱱᱤᱛᱚᱜ ᱵᱚᱱ ᱧᱮᱞ ᱫᱟᱲᱮᱭᱟᱜ ᱠᱟᱱᱟ, ᱡᱚᱱ ᱥᱚᱫᱚᱨ ᱨᱮ ᱞᱟᱹᱭ ᱵᱚᱱ ᱠᱟᱱᱟ ᱨᱳᱢ ᱫᱤᱥᱚᱢ ᱦᱚᱸ᱾ ᱚᱱᱮ ᱚᱱᱠᱟ ᱜᱮ ᱱᱤᱛᱚᱜ ᱪᱤᱠᱟᱹᱜ ᱠᱟᱱᱟ, ᱩᱱᱤ ᱦᱚᱸ ᱟᱭᱟᱜ ᱢᱚᱦᱤᱢᱟ, ᱟᱭᱟᱜ ᱜᱚᱨᱚᱵᱽ ᱥᱮ ᱟᱭᱟᱜ ᱢᱮᱱᱫᱟ ᱢᱚᱦᱤᱢᱟ ᱜᱮ ᱩᱱᱤ ᱫᱚᱭ ᱧᱮᱞ ᱡᱚᱝ ᱦᱚᱪᱚ ᱠᱷᱚᱡᱚᱜ ᱠᱟᱱᱟ᱾ ᱟᱨ ᱚᱱᱮ ᱚᱱᱠᱟ ᱠᱟᱱ ᱜᱮᱭᱟ, ᱡᱟᱵ ᱠᱤ ᱵᱚᱱ ᱵᱟᱲᱟᱭᱟ, ᱡᱤᱥᱩ ᱢᱟᱹᱥᱤ ᱦᱮᱡ ᱞᱮᱱᱟ ᱟᱨ ᱩᱱᱤ ᱫᱚ ᱥᱮᱨᱢᱟ ᱰᱟᱦᱟᱨ ᱟᱵᱚᱭ ᱩᱫᱩᱜ ᱟᱫ ᱵᱚᱱᱟ, ᱟᱨ ᱩᱱᱤ ᱦᱚᱸᱭ ᱠᱷᱚᱡᱽ ᱠᱟᱱᱟ ᱠᱤ ᱤᱥᱚᱨ ᱨᱮᱱ ᱦᱚᱲ ᱡᱮᱢᱚᱱ ᱢᱤᱫ ᱦᱚᱲ ᱥᱮ ᱟᱵᱚ ᱠᱚ ᱛᱟᱞᱟᱨᱮ ᱢᱤᱫᱴᱮᱡ ᱫᱤᱥᱚᱢ ᱥᱮ ᱢᱤᱫᱴᱮᱡ ᱱᱟᱜᱽᱨᱟᱦᱟ ᱡᱮ ᱩᱱ ᱢᱟᱨᱟᱝ ᱥᱟᱯᱲᱟᱣ ᱟᱠᱟᱱ ᱤᱥᱚᱨ ᱞᱟᱹᱜᱤᱫ, ᱩᱱᱤ ᱫᱚᱭ ᱪᱤᱠᱟ ᱠᱚ, ᱫᱚᱥᱟᱨ ᱠᱚ ᱦᱚᱸᱭ ᱪᱤᱠᱟ ᱠᱚ, ᱩᱱᱤ ᱫᱚᱭ ᱤᱥᱚᱨ ᱢᱚᱦᱤᱢᱟᱭ ᱪᱮᱫ ᱟᱠᱚ, ᱱᱟ ᱠᱤ ᱟᱭᱟᱜ ᱢᱚᱦᱤᱢᱟᱭ ᱫᱚᱥᱟᱨ ᱠᱚ ᱴᱷᱮᱱ ᱥᱚᱫᱚᱨᱟ᱾ ᱚᱱᱮ ᱚᱱᱠᱟ ᱠᱟᱱ ᱜᱮᱭᱟ᱾ ᱟᱨ ᱚᱱᱟ ᱞᱟᱹᱜᱤᱫ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱱᱩᱠᱩ ᱫᱚᱠᱚ ᱪᱤᱠᱟᱹᱭᱮᱫᱟ, ᱤᱥᱚᱨ ᱵᱤᱨᱳᱫᱷ ᱨᱮᱠᱚ ᱪᱤᱠᱟᱹᱭᱮᱫᱟ, ᱱᱩᱠᱩ ᱫᱚᱠᱚ ᱢᱮᱱ ᱠᱷᱟᱡ ᱫᱚ ᱞᱟᱹᱲᱦᱟᱹᱭ ᱠᱟᱱᱟ ᱠᱚ᱾ ᱟᱨ ᱤᱥᱚᱨ ᱧᱩᱛᱩᱢ ᱫᱚᱠᱚ ᱪᱤᱠᱟᱹᱭᱮᱫᱟ, ᱩᱱᱠᱩ ᱫᱚ ᱵᱤᱨᱳᱫᱷᱮᱫ ᱠᱟᱱᱟ ᱠᱚ᱾ ᱚᱱᱟ ᱞᱟᱹᱜᱤᱫ ᱱᱚᱰᱮ ᱵᱟᱵᱮᱞ ᱫᱚᱵᱚᱱ ᱧᱮᱞ ᱠᱷᱟᱡ, ᱟᱹᱰᱤ ᱫᱚ ᱚᱱᱟ ᱫᱚ ᱵᱚᱱ ᱵᱟᱲᱟᱭ ᱫᱟᱲᱮᱭᱟᱜ ᱠᱟᱱᱟ, ᱚᱱᱟ ᱫᱚ ᱪᱤᱠᱟ ᱠᱟᱱᱟ᱾ ᱱᱚᱰᱮ ᱡᱮᱥᱮ ᱢᱮᱱᱫᱟᱭ, ᱚᱱᱟ ᱨᱮᱭᱟᱜ ᱢᱟᱱᱮ ᱫᱚ ᱠᱟᱱᱟ, ᱥᱮ ᱵᱮᱵᱤᱞᱚᱱ ᱭᱟ ᱵᱟᱵᱮᱞ ᱨᱮᱭᱟᱜ ᱢᱟᱱᱮ ᱫᱚ ᱠᱟᱱᱟ ᱵᱤᱵᱽᱞᱤ, ᱚᱠᱟᱴᱟᱜ ᱫᱚᱭ ᱢᱮᱱᱫᱟ ᱠᱤ ᱥᱮᱨᱢᱟ ᱨᱮᱭᱟᱜ ᱫᱩᱣᱟᱹᱨᱟ᱾ ᱚᱱᱟ ᱧᱩᱛᱩᱢ ᱨᱮᱜᱮ, ᱚᱱᱟ ᱫᱤᱥᱚᱢ ᱨᱮᱭᱟᱜ ᱥᱮ ᱚᱱᱟ ᱱᱟᱜᱽᱨᱟ ᱨᱮᱭᱟᱜ ᱧᱩᱛᱩᱢ ᱨᱮᱜᱮ ᱚᱱᱟ ᱫᱚ ᱤᱥᱚᱨᱟᱜ ᱪᱮᱫ ᱛᱟᱦᱮᱸ ᱞᱮᱱᱟ, ᱡᱮ ᱥᱮᱨᱢᱟ ᱨᱮᱭᱟᱜ ᱫᱩᱣᱟᱹᱨ ᱨᱮᱭᱟᱜ ᱢᱮᱱᱛᱮ ᱩᱱᱤ ᱫᱚᱭ ᱵᱩᱡᱷᱟᱹᱣ ᱦᱚᱪᱚ ᱟᱠᱟᱫ ᱠᱚ ᱛᱟᱦᱮᱱᱟ᱾ ᱛᱟ ᱮᱱ ᱨᱮᱦᱚᱸ ᱱᱚᱰᱮ ᱫᱚᱭ ᱢᱮᱱᱫᱟ, ᱩᱱᱠᱩ ᱫᱚᱠᱚ ᱪᱤᱠᱟᱹᱭᱮᱫᱟ, ᱵᱚᱱ ᱧᱮᱞ ᱫᱟᱲᱮᱭᱟᱜ ᱠᱟᱱᱟ, ᱡᱮᱱᱮᱥᱤᱥ ᱨᱮᱭᱟᱜ 11 ᱵᱚᱱ ᱯᱟᱲᱦᱟᱣ ᱞᱮᱱᱠᱷᱟᱱ, ᱩᱱᱠᱩ ᱫᱚ ᱵᱟᱠᱚ ᱯᱟᱥᱱᱟᱣ ᱠᱷᱚᱡᱽ ᱮᱱᱛᱮ ᱩᱱᱠᱩ ᱫᱚ ᱚᱸᱰᱮ ᱜᱮᱠᱚ ᱛᱟᱦᱮᱸ ᱠᱷᱚᱡᱽ ᱮᱱᱟ, ᱟᱨ ᱩᱱᱠᱩ ᱫᱚ ᱤᱥᱚᱨᱟᱜ ᱵᱤᱨᱳᱫᱷ ᱨᱮᱠᱚ ᱪᱤᱠᱟᱹᱭᱮᱫᱟ, ᱩᱱᱠᱩ ᱫᱚᱠᱚ ᱠᱟᱹᱢᱤ ᱠᱟᱱ ᱛᱟᱦᱮᱱ ᱛᱮ ᱩᱱᱤ ᱫᱚ ᱤᱥᱚᱨ ᱫᱚ ᱪᱤᱠᱟᱹ ᱚᱸᱰᱮ ᱫᱚᱭ ᱵᱚᱱ ᱧᱮᱞ ᱫᱟᱲᱮᱭᱟᱜ ᱠᱟᱱᱟ ᱟᱵᱚᱣᱟᱜ ᱵᱷᱟᱥᱟ ᱨᱮ ᱪᱤᱠᱟᱹ ᱫᱚ ᱚᱸᱰᱮ ᱜᱚᱲᱵᱟᱲᱤ ᱮᱢ ᱠᱮᱫ ᱛᱮ ᱚᱱᱟ ᱥᱟᱱᱟᱢ ᱠᱚ ᱯᱟᱥᱱᱟᱣ ᱪᱟᱵᱟᱭᱮᱱᱟ᱾ ᱟᱨ ᱤᱥᱥᱚᱨ ᱫᱚ ᱠᱷᱚᱡᱽ ᱠᱟᱱ ᱛᱟᱦᱮᱱᱟ ᱠᱚ ᱚᱱᱟ ᱫᱤᱥᱚᱢ ᱠᱷᱚᱡ ᱜᱮ ᱡᱮᱢᱚᱱ ᱤᱥᱥᱚᱨ ᱚᱲᱟᱜ ᱪᱮᱫ ᱦᱩᱭᱩᱜᱼᱟ, ᱥᱮᱨᱢᱟ ᱰᱟᱦᱟᱨ ᱠᱚ ᱦᱚᱲ ᱠᱚ ᱩᱫᱩᱜ ᱫᱟᱲᱮᱭᱟᱠᱚ᱾ ᱟᱨ ᱚᱱᱮ ᱚᱱᱠᱟ ᱜᱮ ᱱᱤᱛᱚᱜ ᱦᱚᱸ ᱦᱩᱭᱩᱜ ᱠᱟᱱ, ᱡᱮ ᱵᱚᱱ ᱧᱮᱞ ᱫᱟᱲᱮᱭᱟᱜ ᱠᱟᱱ ᱛᱤᱱ ᱥᱚᱢᱚᱭ ᱡᱮᱠᱚᱵᱟᱜ ᱱᱚᱰᱮ ᱠᱟᱹᱦᱱᱤ ᱦᱚᱸᱭ ᱞᱟᱹᱭ ᱟᱵᱚᱱ ᱠᱟᱱᱟ, ᱟᱨ ᱚᱸᱰᱮ ᱵᱚᱱ ᱧᱟᱢ ᱫᱟᱲᱮᱭᱟᱜ ᱠᱟᱱᱟ ᱪᱮᱫ ᱞᱮᱠᱟ ᱡᱮᱱᱮᱥᱤᱥ 28 ᱨᱮ ᱵᱚᱱ ᱯᱟᱲᱦᱟᱣ ᱞᱮᱱᱠᱷᱟᱱ ᱛᱤᱱ ᱥᱚᱢᱚᱭ ᱩᱱᱤ ᱫᱚᱭ ᱪᱤᱠᱟᱹᱜ ᱠᱟᱱᱟ, ᱩᱱᱤ ᱫᱟᱹᱲᱮᱫ ᱛᱟᱦᱮᱱ ᱥᱚᱢᱚᱭ ᱨᱮ ᱩᱱᱤ ᱫᱚ ᱚᱠᱟ ᱡᱟᱹᱯᱤᱫ ᱮᱵᱷᱮᱱ ᱮᱱᱛᱮ ᱩᱱᱤ ᱫᱚ ᱠᱩᱠᱢᱩ ᱨᱮ ᱧᱮᱞ ᱠᱮᱫ ᱥᱮᱨᱢᱟ ᱠᱷᱚᱱ ᱢᱤᱫᱴᱮᱡ ᱪᱮᱫ ᱦᱤᱡᱩᱜ ᱠᱟᱱᱟ, ᱥᱤᱲᱦᱤ ᱱᱚᱣᱟ ᱫᱷᱟᱹᱨᱛᱤ ᱛᱮ ᱯᱷᱮᱰᱚᱜ ᱠᱟᱱᱟ, ᱟᱨ ᱚᱱᱟ ᱫᱚ ᱥᱮᱨᱢᱟ ᱜᱚᱰᱮᱛ ᱠᱚ ᱯᱷᱮᱰᱚᱜ ᱠᱟᱱᱟ ᱟᱨ ᱫᱮᱡᱚᱜ ᱠᱟᱱᱟ ᱠᱚ᱾ ᱟᱨ ᱩᱱᱤ ᱫᱚ ᱚᱱᱟ ᱡᱟᱭᱜᱟ ᱫᱚᱭ ᱢᱮᱛᱟᱣᱟᱜ ᱠᱟᱱᱟ ᱠᱤ ᱱᱚᱣᱟ ᱫᱚ ᱤᱥᱥᱚᱨᱟᱜ ᱚᱲᱟᱜ ᱜᱮ, ᱥᱮ ᱤᱥᱥᱚᱨᱟᱜ ᱚᱲᱟᱜ᱾ ᱟᱨ ᱱᱚᱰᱮ ᱢᱮᱱᱫᱟ, ᱟᱨ ᱪᱮᱫᱟᱜ ᱠᱤ ᱚᱱᱟ ᱫᱚᱭ ᱪᱤᱠᱟᱹᱭᱫᱟ, ᱥᱮᱨᱢᱟ ᱥᱮᱞᱮᱫ ᱪᱤᱠᱟᱹᱭᱫᱟᱭ, ᱡᱩᱲᱟᱹᱣ ᱫᱟ᱾ ᱟᱨ ᱚᱱᱮ ᱚᱱᱠᱟ ᱜᱮ ᱵᱟᱵᱮᱞ ᱫᱤᱥᱚᱢ ᱦᱚᱸ ᱚᱱᱟ ᱜᱮ ᱛᱟᱦᱮᱸ ᱞᱮᱱᱟ᱾ ᱟᱨ ᱚᱱᱮ ᱚᱱᱠᱟ ᱜᱮ ᱨᱳᱢ ᱫᱤᱥᱚᱢ ᱦᱚᱸ ᱱᱤᱛᱚᱜ ᱫᱚ ᱚᱱᱟ ᱞᱮᱠᱟ ᱜᱮᱵᱚᱱ ᱱᱚᱣᱟ ᱵᱷᱚᱵᱤᱥᱥᱚᱛ ᱡᱤᱭᱚᱱ ᱨᱮᱵᱚᱱ ᱧᱮᱞ ᱫᱟᱲᱮᱭᱟᱜ ᱠᱟᱱᱟ ᱠᱤ ᱨᱳᱢ ᱫᱤᱥᱚᱢ ᱦᱚᱸ ᱫᱚ ᱢᱮᱱᱠᱷᱟᱱ ᱫᱚ ᱢᱟᱹᱥᱤ ᱥᱮ ᱤᱥᱟᱹᱭ ᱠᱚᱣᱟᱜ ᱪᱮᱫ ᱠᱟᱱᱟ, ᱢᱤᱫᱴᱮᱱ ᱢᱟᱨᱟᱝ ᱱᱟᱜᱽᱨᱟᱦᱟ ᱠᱟᱱᱟ ᱥᱮ ᱢᱟᱨᱟᱝ ᱢᱤᱫᱴᱮᱱ ᱫᱤᱥᱚᱢ ᱠᱟᱱᱟ᱾ ᱟᱨ ᱚᱱᱟ ᱫᱤᱥᱚᱢ ᱦᱚᱛᱮ ᱛᱮ ᱤᱥᱥᱚᱨ ᱡᱮ ᱥᱮᱨᱢᱟ ᱨᱮ ᱢᱮᱱᱟᱭ, ᱚᱱᱟ ᱰᱟᱦᱟᱨ ᱡᱮᱢᱚᱱ ᱠᱚ ᱞᱟᱹᱭ ᱥᱚᱫᱚᱨ ᱫᱟᱲᱮᱭᱟᱠᱚ, ᱚᱠᱚᱭ ᱢᱟᱱᱣᱟ ᱠᱚ ᱧᱩᱛ ᱩᱢᱩᱞ ᱨᱮ ᱢᱮᱱᱟᱜ ᱠᱚ᱾ ᱚᱱᱮ ᱚᱱᱠᱟ ᱜᱮ ᱡᱮᱠᱚᱵ ᱦᱚᱸ ᱩᱱ ᱥᱚᱢᱚᱭ ᱧᱮᱞ ᱠᱮᱫ ᱟᱨ ᱚᱱᱟ ᱫᱚᱭ ᱢᱮᱛᱟᱣ ᱫᱟ ᱵᱮᱛᱷᱮᱞ, ᱚᱠᱟ ᱫᱚ ᱵᱚᱱ ᱧᱮᱞ ᱫᱟᱲᱮᱭᱟᱜ ᱠᱟᱱᱟ, ᱚᱱᱟ ᱢᱟᱱᱮ ᱫᱚ ᱦᱩᱭᱩᱜ ᱠᱟᱱᱟ ᱤᱥᱥᱚᱨᱟᱜ ᱚᱲᱟᱜ ᱜᱮ᱾ ᱛᱚ ᱚᱱᱮ ᱠᱟᱱ ᱜᱮᱭᱟ ᱠᱤ ᱤᱥᱥᱚᱨ ᱫᱚ ᱟᱵᱚᱭ ᱪᱤᱠᱟᱹᱣ ᱠᱟᱜ ᱵᱚᱱᱟ, ᱵᱟᱪᱷᱟᱣ ᱠᱟᱜ ᱵᱚᱱᱟᱭ᱾ ᱟᱨ ᱩᱱᱤ ᱵᱟᱭ ᱠᱷᱚᱡᱽ ᱠᱟᱱᱟ ᱠᱤ ᱟᱵᱚᱣᱟᱜ ᱡᱤᱭᱚᱱ ᱨᱮ ᱵᱟᱹᱰᱟᱹᱭ ᱦᱩᱭᱩᱜ ᱢᱟ᱾ ᱟᱨ ᱚᱱᱟ ᱫᱤᱥᱚᱢ ᱡᱮ ᱵᱟᱵᱮᱞ ᱫᱤᱥᱚᱢ, ᱚᱱᱟ ᱵᱟᱹᱰᱟᱹᱭ ᱦᱩᱭᱮᱱ ᱛᱮ ᱩᱱᱤ ᱪᱤᱠᱟᱹᱭᱮᱱᱟ, ᱚᱱᱟ ᱫᱤᱥᱚᱢ ᱫᱚ ᱯᱟᱨᱚᱢ ᱪᱟᱞᱟᱣ ᱮᱱᱟ᱾ ᱱᱤᱛᱚᱜ ᱟᱨᱦᱚᱸ ᱚᱠᱟ ᱨᱳᱢ ᱫᱤᱥᱚᱢ ᱵᱚᱱ ᱧᱮᱞᱮᱫ ᱠᱟᱱ, ᱱᱚᱣᱟ ᱦᱚᱸ ᱱᱤᱛᱚᱜ ᱟᱵᱚ ᱛᱟᱞᱟᱨᱮ ᱢᱮᱱᱟᱜᱼᱟ᱾ ᱟᱨ ᱱᱚᱣᱟ ᱦᱚᱛᱮ ᱛᱮ ᱵᱟᱵᱚᱱ ᱵᱟᱰᱟᱭ ᱠᱟᱱ ᱜᱮᱭᱟ ᱠᱤ ᱦᱤᱡᱩᱜ ᱠᱟᱱ ᱫᱤᱱ ᱨᱮ ᱦᱩᱭ ᱥᱟᱠᱟᱜᱼᱟ ᱟᱵᱚ ᱠᱚ ᱛᱟᱞᱟᱨᱮ ᱢᱩᱦᱤᱢ ᱦᱚᱸ ᱦᱮᱡ ᱥᱟᱠᱟᱣᱟ, ᱟᱭᱢᱟ ᱞᱮᱠᱟᱱ ᱫᱩᱠ ᱦᱚᱸ ᱦᱮᱡ ᱥᱟᱠᱟᱣᱟ᱾ ᱪᱮᱫᱟᱜ ᱠᱤ ᱱᱚᱣᱟ ᱛᱟᱭᱚᱢ ᱨᱮᱫᱚ ᱚᱠᱚᱭᱴᱟᱜ ᱢᱮᱱᱟᱭᱟ? ᱥᱚᱭᱛᱟᱱ ᱢᱮᱱᱟᱭᱟ᱾ ᱟᱨ ᱩᱱᱤ ᱜᱮ ᱱᱚᱣᱟ ᱠᱚᱫᱚᱭ ᱪᱤᱠᱟᱹᱭᱮᱫᱟ, ᱩᱱᱤ ᱫᱚᱭ ᱧᱮᱞ ᱡᱩᱛ ᱫᱟ ᱟᱨ ᱩᱱᱤ ᱫᱚᱭ ᱪᱤᱠᱟᱹᱭᱮᱫᱟ, ᱥᱟᱱᱟᱢ ᱠᱚᱭ ᱩᱱᱤ ᱫᱚ ᱟᱭᱟᱜ ᱛᱤᱨᱮ ᱦᱟᱛᱟᱣᱮ ᱠᱷᱚᱡᱽ ᱠᱟᱱᱟ᱾ ᱛᱚ ᱱᱤᱱᱟᱹᱜ ᱜᱤᱧ ᱢᱮᱱ ᱠᱷᱚᱡᱽ ᱠᱟᱱᱟ ᱱᱚᱣᱟ ᱯᱟᱴ ᱠᱷᱚᱡ ᱫᱚ᱾ ᱟᱨ ᱱᱚᱣᱟ ᱨᱮ ᱢᱚᱦᱟᱥᱚᱭ ᱛᱟᱹᱠᱤᱱ ᱢᱮᱱᱟᱜ ᱠᱤᱱᱟ, ᱱᱚᱣᱟ ᱨᱮᱠᱤᱱ ᱞᱟᱹᱭ ᱡᱩᱴᱤᱡᱟᱜ ᱠᱟᱱ ᱠᱷᱟᱡ᱾ ᱴᱷᱤᱠ ᱜᱮᱭᱟ, ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱥᱟᱹᱨᱤᱜᱮ ᱱᱚᱰᱮ ᱵᱟᱨᱭᱟ ᱫᱩᱣᱟᱨᱟ ᱵᱚᱱ ᱧᱮᱞᱮᱫ ᱠᱟᱱ, ᱢᱤᱫᱴᱮᱱ ᱫᱚ ᱚᱱᱮ ᱵᱟᱵᱮᱞ ᱢᱮᱛᱟᱜ ᱢᱮ, ᱫᱮᱵᱽ ᱠᱚᱣᱟᱜ ᱫᱩᱣᱟᱹᱨᱟ᱾ ᱚᱱᱟ ᱴᱷᱟᱹᱭ ᱫᱚ ᱫᱮᱵᱽ ᱠᱚᱣᱟᱜ ᱨᱟᱡᱚᱥᱴᱤ ᱢᱮᱱ ᱠᱟᱛᱮ ᱱᱚᱣᱟ ᱫᱚ ᱧᱩᱢᱩᱜᱚᱜ ᱠᱟᱱᱟ᱾ ᱤᱱᱟᱹ ᱠᱟᱛᱮ ᱟᱨ ᱢᱤᱫᱴᱮᱱ ᱵᱚᱱ ᱧᱮᱞ ᱠᱮᱭᱟ ᱵᱮᱛᱷᱮᱞ, ᱚᱠᱟᱴᱟᱜ ᱫᱚ ᱥᱮᱨᱢᱟ ᱨᱮᱭᱟᱜ ᱫᱩᱣᱟᱹᱨ᱾ ᱱᱚᱣᱟ ᱵᱚᱱ ᱧᱮᱞᱮᱫ ᱠᱟᱱ, ᱱᱚᱣᱟ ᱵᱟᱨᱭᱟ ᱫᱩᱣᱟᱹᱨ ᱵᱚᱱ ᱧᱮᱞᱮᱫ ᱠᱟᱱ ᱱᱚᱰᱮ᱾ ᱢᱮᱱᱫᱟ ᱱᱚᱰᱮ ᱤᱥᱥᱚᱨᱟᱜ ᱨᱟᱡᱚᱥᱴᱤ ᱪᱟᱞᱟᱜ ᱠᱷᱚᱱ ᱢᱤᱢᱤᱫ ᱠᱷᱚᱱᱟᱜ ᱩᱞᱴᱟᱹᱣ ᱰᱟᱦᱟᱨ ᱠᱟᱱᱟ᱾ ᱢᱤᱫᱴᱮᱡ ᱫᱚᱵᱚᱱ ᱧᱮᱞᱮᱫ ᱠᱟᱱᱟ ᱚᱱᱟ ᱫᱮᱵᱽ ᱠᱚᱣᱟᱜ ᱫᱩᱣᱟᱹᱨ, ᱟᱨ ᱢᱤᱫᱴᱮᱡ ᱫᱚ ᱥᱮᱨᱢᱟ ᱫᱩᱣᱟᱹᱨ᱾ ᱱᱚᱣᱟ ᱫᱚ ᱵᱟᱨᱭᱟ ᱩᱞᱴᱟᱹᱣ ᱜᱮᱭᱟ, ᱱᱚᱣᱟ ᱢᱤᱫ ᱵᱟᱝ ᱢᱤᱫᱚᱜᱼᱟ ᱱᱚᱣᱟ ᱠᱤᱱ ᱫᱚ᱾ ᱡᱮᱞᱮᱠᱟ ᱵᱮᱛᱷᱮᱞ ᱨᱮᱵᱚᱱ ᱧᱮᱞᱮᱫ ᱠᱟᱱ, ᱚᱱᱟ ᱫᱚ ᱥᱮᱨᱢᱟ ᱠᱷᱚᱱ ᱜᱮ ᱚᱱᱟ ᱥᱤᱲᱤ ᱫᱚ ᱪᱤᱠᱟᱹᱜ ᱠᱟᱱᱟ, ᱯᱷᱮᱰᱚᱜ ᱠᱟᱱᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱵᱟᱵᱮᱞ ᱨᱮᱭᱟᱜ ᱫᱚ ᱪᱮᱫ ᱠᱟᱱᱟ, ᱚᱛ ᱠᱷᱚᱱ ᱥᱮᱨᱢᱟ, ᱩᱞᱴᱟᱹᱣ ᱜᱮᱭᱟ ᱱᱚᱣᱟ ᱫᱚ᱾ ᱟᱫᱚ ᱱᱚᱰᱮ ᱵᱚᱱ ᱯᱩᱥᱴᱟᱹᱜ ᱠᱟᱱᱟ, ᱢᱮᱱᱫᱟᱭ, ᱢᱮᱱᱠᱷᱟᱱ ᱵᱟᱵᱮᱞ ᱚᱱᱟ ᱨᱮᱭᱟᱜ ᱵᱩᱨᱩᱡᱽ ᱟᱨ ᱡᱤᱜᱩᱨᱟᱛ ᱢᱚᱱᱫᱤᱞ ᱥᱟᱶᱛᱮ ᱫᱚ ᱢᱟᱱᱣᱟ ᱦᱚᱛᱮᱛᱮ ᱥᱚᱫᱚᱨ ᱟᱠᱟᱱᱟ᱾ ᱚᱛ ᱠᱷᱚᱱ ᱵᱮᱱᱟᱣ ᱨᱟᱠᱟᱵ ᱟᱠᱟᱱᱟ᱾ ᱱᱚᱣᱟ ᱩᱞᱴᱟᱹᱣ ᱰᱟᱦᱟᱨ ᱫᱚ ᱵᱟᱵᱟᱧᱪᱟᱣ ᱨᱮᱭᱟᱜ ᱡᱩᱫᱟᱹ ᱩᱯᱟᱹᱭ ᱠᱚᱭᱮ ᱥᱚᱫᱚᱨᱮᱫ ᱠᱟᱱᱟ᱾ ᱧᱮᱞ ᱫᱟᱵᱚᱱ, ᱱᱚᱰᱮ ᱵᱮᱛᱷᱮᱞ ᱫᱚ ᱥᱮᱨᱢᱟ ᱠᱷᱚᱱᱟᱜ ᱟᱬᱜᱚ ᱯᱷᱮᱰᱚᱜ ᱠᱟᱱᱟ, ᱟᱨ ᱱᱚᱣᱟ ᱵᱟᱵᱮᱞ, ᱚᱱᱟ ᱫᱚ ᱪᱤᱠᱟᱹᱜ ᱠᱟᱱᱟ? ᱚᱛ ᱠᱷᱚᱱᱟᱜ ᱥᱮᱨᱢᱟ ᱛᱮ ᱪᱟᱞᱟᱜ ᱠᱟᱱᱟ᱾ ᱱᱚᱣᱟ ᱫᱚ ᱩᱞᱴᱟᱹᱣ ᱜᱮ ᱩᱫᱩᱜ ᱠᱟᱱᱟ᱾ ᱟᱨ ᱛᱮᱦᱮᱧ ᱱᱚᱣᱟ ᱫᱷᱟᱹᱨᱛᱤ ᱵᱚᱱ ᱧᱮᱞ ᱠᱷᱟᱡ, ᱚᱱᱟ ᱵᱟᱧᱪᱟᱣ ᱨᱮᱭᱟᱜ ᱥᱤᱠᱷᱱᱟᱹᱛ ᱨᱮ, ᱱᱚᱣᱟ ᱵᱟᱵᱮᱞ ᱨᱟᱡᱚᱥᱴᱤ ᱥᱮ ᱫᱤᱥᱚᱢ ᱨᱮᱫᱚ ᱤᱥᱥᱚᱨ ᱵᱤᱨᱳᱫᱷ ᱨᱮᱭᱟᱜ ᱥᱤᱠᱷᱱᱟᱹᱛ ᱢᱮᱱᱟᱜᱼᱟ᱾ ᱟᱭᱢᱟ ᱥᱤᱠᱷᱱᱟᱹᱛ ᱚᱠᱟᱴᱟᱜ ᱫᱚ ᱥᱚᱥᱛᱚᱨ ᱧᱟᱢᱚᱜᱼᱟ, ᱚᱱᱟ ᱨᱮᱭᱟᱜ ᱱᱚᱠᱚᱞ ᱜᱮ ᱢᱮᱱᱟᱜᱼᱟ᱾ ᱡᱮᱞᱮᱠᱟ ᱵᱚᱱ ᱧᱮᱞ ᱠᱮᱭᱟ, ᱡᱤᱨᱟᱹᱜ ᱢᱟᱦᱟ ᱵᱟᱵᱚᱛ ᱨᱮ ᱤᱥᱥᱚᱨᱟᱜ ᱦᱩᱠᱩᱢ ᱫᱚ ᱯᱩᱱᱟᱜ ᱢᱟᱦᱟ, ᱯᱩᱱᱟᱜ ᱦᱩᱠᱩᱢ ᱨᱮ ᱪᱮᱫ ᱢᱮᱱᱮᱫ ᱠᱟᱱᱟ? ᱮᱭᱟᱭᱟᱜ ᱢᱟᱦᱟ ᱡᱤᱨᱟᱹᱜ ᱢᱟᱦᱟ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱᱟ, ᱪᱤᱠᱟᱹᱣ ᱠᱟᱱᱟ? ᱚᱱᱟ ᱥᱤᱠᱷᱱᱟᱹᱛ ᱚᱠᱟᱨᱮ ᱪᱟᱞᱟᱣ ᱮᱱᱟ? ᱦᱮᱸ, ᱯᱟᱹᱦᱤᱞ ᱦᱟᱯᱛᱟ ᱨᱮᱭᱟᱜ ᱯᱟᱹᱦᱤᱞ ᱫᱤᱱ᱾ ᱧᱮᱞ ᱫᱟᱵᱚᱱ, ᱚᱱᱮ ᱚᱱᱠᱟᱱᱟᱜ ᱱᱚᱰᱮ ᱩᱞᱴᱟᱹᱣ ᱞᱮᱠᱟᱛᱮ ᱠᱟᱹᱢᱤ ᱦᱩᱭᱩᱜ ᱠᱟᱱᱟ, ᱥᱮ ᱩᱞᱴᱟᱹᱣ ᱞᱮᱠᱟᱛᱮ ᱩᱯᱟᱹᱭ ᱧᱮᱞᱚᱜ ᱠᱟᱱᱟ᱾ ᱱᱚᱰᱮ ᱢᱮᱱᱮᱫ ᱠᱟᱱ ᱞᱮᱠᱟ, ᱱᱚᱣᱟ ᱩᱞᱴᱟᱹᱣ ᱰᱟᱦᱟᱨ ᱠᱚᱫᱚ ᱵᱟᱧᱪᱟᱣ ᱨᱮᱭᱟᱜ ᱡᱩᱫᱟᱹ ᱩᱯᱟᱹᱭ ᱠᱚᱭᱮ ᱥᱚᱫᱚᱨᱮᱫ ᱠᱟᱱᱟ᱾ ᱤᱥᱚᱨᱟᱜ ᱫᱟᱭᱟ ᱛᱮᱭᱟᱜ ᱟᱨ ᱢᱟᱱᱣᱟ ᱠᱚᱣᱟᱜ ᱠᱟᱹᱢᱤ ᱛᱮᱭᱟᱜ ᱥᱟᱱᱟᱢ ᱥᱟᱹᱨᱤ ᱫᱷᱚᱨᱚᱢ ᱫᱚ ᱚᱱᱟ ᱵᱮᱛᱷᱮᱞ ᱱᱟᱢᱩᱱᱟ ᱞᱮᱠᱟ ᱛᱮᱭᱟᱜ ᱠᱟᱱᱟ᱾ ᱪᱮᱫ ᱢᱮᱱᱫᱟ ᱱᱚᱰᱮ? ᱥᱟᱱᱟᱢ ᱥᱟᱹᱨᱤ ᱫᱷᱚᱨᱚᱢ ᱫᱚ ᱵᱮᱛᱷᱮᱞ ᱱᱟᱢᱩᱱᱟ ᱞᱮᱠᱟ ᱛᱮᱭᱟᱜ ᱠᱟᱱᱟ, ᱥᱟᱱᱟᱢ ᱥᱟᱹᱨᱤ ᱫᱷᱚᱨᱚᱢ᱾ ᱮᱱᱛᱮ ᱫᱟᱭᱟ ᱛᱮᱯᱮ ᱵᱟᱧᱪᱟᱣ ᱠᱟᱱᱟ ᱵᱤᱥᱣᱟᱹᱥ ᱛᱮ, ᱮᱯᱷᱮᱥᱤ 2 ᱨᱮᱭᱟᱜ 8-9 ᱨᱮ ᱢᱮᱱᱫᱟ᱾ ᱥᱟᱱᱟᱢ ᱮᱲᱮ ᱫᱷᱚᱨᱚᱢ ᱠᱚ ᱟᱹᱱ ᱛᱟᱹᱨᱤ ᱛᱮᱭᱟᱜ ᱟᱨ ᱫᱷᱚᱨᱚᱢ ᱪᱷᱟᱰᱟ ᱛᱮᱭᱟᱜ ᱥᱮᱞᱮᱫ ᱛᱮᱦᱚᱸ ᱫᱚ ᱚᱱᱟ ᱵᱟᱹᱰᱟᱹᱭ ᱵᱟᱵᱮᱞ ᱫᱷᱟᱨᱟ ᱛᱮᱭᱟᱜ ᱠᱟᱱᱟ᱾ ᱧᱮᱞ ᱫᱟᱵᱚᱱ, ᱥᱟᱱᱟᱢ ᱮᱲᱮ ᱥᱤᱠᱷᱱᱟᱹᱛ, ᱮᱲᱮ ᱫᱷᱚᱨᱚᱢ, ᱵᱟᱹᱰᱟᱹᱭ, ᱱᱚᱣᱟ ᱫᱚ ᱚᱠᱟᱴᱟᱜ ᱫᱷᱟᱨᱟ ᱛᱮᱭᱟᱜ ᱠᱟᱱᱟ? ᱚᱱᱟ ᱵᱟᱵᱮᱞ᱾ ᱚᱱᱟ ᱵᱟᱱᱟᱨ ᱛᱮᱭᱟᱜ ᱩᱞᱴᱟᱹᱣ ᱥᱚᱨᱚᱜ ᱵᱟᱵᱚᱛ ᱨᱮᱫᱚ ᱡᱤᱥᱩ ᱢᱟᱹᱥᱤᱭᱟᱜ ᱚᱱᱟ ᱯᱷᱟᱹᱨᱤᱥᱤ ᱟᱨ ᱢᱟᱹᱥᱩᱞ ᱩᱴᱷᱟᱹᱣᱤᱡ ᱵᱟᱵᱚᱫ ᱨᱮᱭᱟᱜ ᱯᱷᱮᱱ ᱦᱚᱸ ᱵᱚᱱ ᱧᱮᱞ ᱫᱟᱲᱮ ᱠᱮᱭᱟ, ᱚᱱᱟ ᱞᱩᱠ 18 ᱨᱮᱭᱟᱜ 9 ᱠᱷᱚᱱ 14 ᱵᱚᱱ ᱧᱟᱢ ᱫᱟᱲᱮ ᱠᱮᱭᱟ᱾ ᱱᱚᱰᱮ ᱵᱚᱱ ᱧᱮᱞ ᱮᱫᱟ ᱯᱩᱥᱴᱟᱹᱣ ᱛᱮ ᱱᱚᱣᱟ ᱫᱷᱟᱹᱨᱛᱤ ᱨᱮ ᱥᱚᱭᱛᱟᱱ ᱫᱚ ᱤᱥᱚᱨᱟᱜ ᱵᱤᱨᱩᱫᱷ ᱜᱮ ᱠᱟᱹᱢᱤ ᱠᱟᱱᱟ ᱱᱤᱛ ᱦᱚᱸ᱾ ᱢᱤᱫᱴᱮᱡ ᱦᱚᱨᱮ ᱩᱫᱩᱜ ᱮᱫ ᱠᱟᱱᱟ, ᱚᱱᱮ ᱤᱥᱚᱨᱟᱜ ᱵᱤᱨᱩᱫᱷ, ᱤᱥᱚᱨᱟᱜ ᱞᱮᱠᱟᱱᱟᱜ ᱫᱚ ᱵᱟᱝ ᱠᱟᱱᱟ᱾ ᱚᱱᱟᱛᱮ ᱟᱵᱚ ᱫᱚ ᱵᱤᱪᱷᱱᱟᱹᱣ ᱦᱩᱭᱩᱜ ᱛᱟᱵᱚᱱᱟ ᱚᱠᱟᱴᱟᱜ ᱫᱚ ᱥᱟᱹᱨᱤ ᱦᱚᱨ ᱠᱟᱱᱟ ᱢᱮᱱᱛᱮ᱾ ᱮᱠᱮᱱ ᱥᱚᱥᱛᱚᱨ ᱨᱮ ᱚᱠᱟᱴᱟᱜ ᱧᱟᱢᱚᱜ ᱠᱟᱱ ᱥᱟᱹᱨᱤ ᱦᱚᱨ, ᱚᱱᱟᱜᱮ ᱟᱯᱱᱟᱨ ᱡᱟᱹᱨᱩᱲ ᱠᱟᱱ ᱛᱟᱵᱚᱱᱟ᱾ ᱵᱟᱠᱷᱟᱡ ᱫᱚ ᱚᱱᱮ ᱵᱟᱵᱮᱞ ᱨᱮᱭᱟᱜ ᱥᱤᱠᱷᱱᱟᱹᱛ, ᱚᱱᱮ ᱱᱚᱣᱟ ᱫᱷᱟᱹᱨᱛᱤ ᱨᱮ ᱱᱤᱛ ᱦᱚᱸ ᱢᱮᱱᱟᱜ ᱜᱮ, ᱢᱮᱱ ᱠᱮᱭᱟ ᱵᱚᱱ ᱚᱱᱟ ᱫᱚ ᱮᱲᱮ ᱥᱤᱠᱷᱱᱟᱹᱛ, ᱚᱱᱟ ᱵᱚᱱ ᱟᱯᱱᱟᱨ ᱠᱷᱟᱡ ᱟᱵᱚ ᱫᱚ ᱚᱱᱟ ᱤᱥᱚᱨᱟᱜ ᱚᱱᱟ ᱥᱮᱨᱢᱟ ᱫᱩᱣᱟᱹᱨ ᱫᱚ ᱵᱟᱵᱚᱱ ᱥᱮᱴᱮᱨ ᱫᱟᱲᱮᱭᱟᱜᱼᱟ᱾ ᱚᱱᱟᱛᱮ ᱟᱵᱚ ᱫᱚ ᱧᱮᱞ ᱦᱩᱭᱩᱜ ᱛᱟᱵᱚᱱᱟ, ᱤᱱᱟᱹ ᱠᱟᱛᱮ ᱵᱤᱪᱷᱱᱟᱹᱣ ᱦᱩᱭᱩᱜ ᱛᱟᱵᱚᱱᱟ ᱚᱠᱟᱴᱟᱜ ᱫᱚ ᱟᱵᱚ ᱫᱚ ᱥᱮᱨᱢᱟᱭ ᱤᱫᱤ ᱥᱮᱴᱮᱨᱮᱫ ᱵᱚᱱ ᱠᱟᱱᱟ᱾ ᱟᱫᱚ ᱱᱚᱜᱼᱚ ᱱᱚᱣᱟ ᱜᱮ ᱨᱚᱲ ᱠᱟᱛᱮ ᱱᱚᱰᱮᱧ ᱢᱩᱪᱟᱹᱫ ᱮᱫ ᱠᱟᱱ ᱛᱤᱧᱟᱹ ᱯᱟᱴ ᱨᱮ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ ᱱᱤᱛ ᱫᱷᱟᱹᱨᱤᱡ ᱛᱮᱫᱚ᱾ ᱟᱫᱚ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱱᱤᱛᱚᱜ ᱵᱚᱱ ᱧᱮᱞᱟ ᱞᱩᱠᱠᱷᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱥᱤᱭᱳᱱ ᱨᱮᱭᱟᱜ ᱢᱩᱪᱟᱹᱫ ᱡᱤᱛᱟᱹᱜ᱾ ᱟᱫᱚ ᱱᱚᱣᱟ ᱫᱚ ᱪᱮᱫ ᱞᱮᱠᱟᱱᱟᱜ ᱢᱩᱪᱟᱹᱫ ᱡᱤᱛᱟᱹᱜ ᱟᱜ ᱵᱤᱥᱚᱭ ᱛᱮ ᱱᱚᱰᱮ ᱫᱚᱭ ᱢᱮᱱᱮᱫ ᱠᱟᱱᱟ? ᱟᱫᱚ ᱱᱤᱛᱚᱜ ᱵᱚᱱ ᱪᱮᱫᱟ ᱢᱟᱦᱟᱥᱚᱭ ᱵᱤᱧᱡᱩ ᱢᱩᱨᱢᱩ ᱴᱷᱮᱱ ᱠᱷᱚᱱ᱾ ᱫᱮᱞᱟ ᱞᱩᱠᱠᱷᱤᱵᱟᱨ ᱦᱤᱞᱳᱜ ᱯᱟᱴ ᱨᱮᱵᱚᱱ ᱧᱮᱞᱟ ᱥᱤᱭᱳᱱ ᱨᱮᱭᱟᱜ ᱢᱩᱪᱟᱹᱫ ᱡᱤᱛᱟᱹᱣ᱾ ᱟᱹᱰᱤ ᱢᱚᱡᱽ ᱵᱚᱱ ᱧᱮᱞ ᱤᱫᱤ ᱠᱮᱫᱟ ᱡᱮ ᱨᱟᱡᱟ ᱠᱚᱣᱟᱜ ᱵᱤᱥᱚᱭ ᱛᱮ ᱡᱮᱥᱟᱭᱟ ᱱᱟᱵᱤ ᱟᱹᱰᱤ ᱢᱚᱡᱽ ᱛᱮ ᱚᱞ ᱟᱠᱟᱫᱟᱭ 13 ᱟᱨ 14 ᱚᱫᱷᱭᱟᱭ ᱨᱮ, ᱡᱮ ᱪᱮᱫ ᱞᱮᱠᱟ ᱨᱟᱡᱟ ᱠᱚᱫᱚ ᱟᱯᱱᱟᱨ, ᱵᱤᱥᱮᱥ ᱛᱮᱵᱚᱱ ᱧᱮᱞᱟ ᱵᱟᱵᱮᱞ ᱫᱤᱥᱚᱢ ᱨᱮᱱ ᱨᱟᱡᱟ ᱠᱚᱫᱚ ᱟᱯᱱᱟᱨᱟᱜ ᱠᱚ ᱵᱟᱰᱟᱭ ᱠᱮᱫᱟ ᱥᱮ ᱵᱟᱰᱟᱭ ᱦᱚᱪᱚᱭᱮᱱᱟᱠᱚ, ᱪᱮᱫᱟᱜ ᱡᱮ ᱩᱱᱠᱩᱣᱟᱜ ᱛᱟᱭᱚᱢ ᱨᱮᱫᱚ ᱥᱚᱭᱛᱟᱱ ᱜᱮ ᱢᱮᱱ ᱦᱤᱨᱳ ᱫᱚᱭ ᱛᱟᱦᱮᱸ ᱠᱟᱱᱟᱭ᱾ ᱟᱫᱚ ᱛᱤᱦᱤᱧ ᱵᱚᱱ ᱧᱮᱞᱟ ᱚᱱᱟ ᱵᱟᱵᱮᱞ, ᱚᱠᱟᱴᱟᱜ ᱫᱚ ᱱᱤᱭᱟᱹ ᱫᱤᱥᱚᱢ, ᱱᱚᱜᱼᱚᱭ ᱱᱤᱛᱚᱜ ᱢᱮᱱᱟᱜ ᱵᱚᱱ ᱟᱵᱚ ᱵᱚᱨᱛᱚᱢᱟᱱ ᱱᱤᱭᱟᱹ ᱫᱤᱥᱚᱢ ᱥᱩᱞᱩᱡ ᱡᱩᱨᱤᱜ ᱠᱟᱱᱟ ᱥᱮ ᱠᱚᱢᱯᱮᱭᱟᱨ ᱠᱚ ᱢᱮᱱᱟ ᱤᱝᱞᱤᱥ ᱛᱮ, ᱢᱮᱱᱫᱟᱭ ᱱᱤᱭᱟᱹ ᱫᱤᱥᱚᱢ ᱫᱚ ᱵᱟᱵᱮᱞ ᱥᱚᱢᱟᱱ ᱦᱩᱭ ᱟᱠᱟᱱᱟ᱾ ᱱᱤᱭᱟᱹ ᱫᱤᱥᱚᱢ ᱫᱚ ᱵᱟᱵᱮᱞ ᱥᱚᱢᱟᱱ ᱦᱩᱭ ᱟᱠᱟᱱᱟ ᱟᱨ ᱱᱤᱭᱟᱹ ᱫᱤᱥᱚᱢ ᱫᱚ ᱱᱚᱥᱴᱚᱜᱼᱟ᱾ ᱪᱮᱫᱟᱜ ᱡᱮ ᱱᱤᱭᱟᱹ ᱫᱤᱥᱚᱢ ᱨᱮᱱ ᱚᱫᱷᱤᱠᱟᱨᱤ ᱫᱚ ᱩᱱᱤ ᱥᱚᱭᱛᱟᱱ, ᱚᱠᱚᱭ ᱫᱚ ᱵᱟᱰᱟᱭ ᱦᱚᱪᱚᱭᱮᱫ ᱠᱚᱣᱟᱭ ᱦᱚᱲ, ᱦᱚᱲᱮ ᱵᱟᱰᱟᱭ ᱦᱚᱪᱚᱭᱮᱫ ᱠᱚᱣᱟᱭ, ᱠᱩᱨᱩᱢᱩᱴᱩᱭᱮᱫᱟᱭ᱾ ᱟᱵᱚ ᱡᱩᱫᱤ ᱡᱮᱥᱟᱭᱟ 13 ᱟᱨ 14 ᱵᱚᱱ ᱯᱟᱲᱦᱟᱣᱟ ᱢᱚᱡᱽ ᱛᱮ, ᱱᱚᱰᱮ ᱵᱚᱱ ᱧᱟᱢ ᱫᱟᱲᱮᱭᱟᱜᱼᱟ ᱡᱮ ᱩᱱᱤ ᱥᱚᱭᱛᱟᱱ ᱚᱠᱚᱭ ᱫᱚ ᱢᱟᱨᱮ ᱵᱤᱧ, ᱚᱠᱚᱭ ᱫᱚ ᱮᱫᱮᱱ ᱵᱟᱜᱽᱣᱟᱱ ᱨᱮ ᱟᱫᱟᱢ ᱟᱨ ᱦᱟᱣᱟ ᱠᱤᱱ ᱧᱩᱨᱦᱟᱹᱭᱮᱫ ᱠᱤᱱᱟᱹ, ᱩᱱᱤ ᱢᱟᱨᱮᱭᱤᱡ ᱵᱤᱧ ᱜᱮ ᱱᱚᱰᱮ ᱫᱚᱭ ᱩᱫᱩᱜᱚᱜ ᱠᱟᱱᱟᱭ᱾ ᱟᱨ ᱢᱮᱱ ᱮᱫᱟᱭ, ᱱᱚᱣᱟ ᱯᱟᱴ ᱨᱮ ᱢᱮᱱ ᱮᱫᱟᱭ, ᱚᱱᱟ ᱫᱤᱱ ᱥᱮᱴᱮᱨᱚᱜ ᱠᱟᱱᱟ, ᱚᱠᱟᱴᱟᱜ ᱫᱚ ᱵᱤᱪᱟᱹᱨᱟᱜ ᱫᱤᱱ᱾ ᱩᱱᱤ ᱤᱥᱥᱚᱨ ᱵᱟᱵᱟᱭ ᱵᱤᱪᱟᱹᱨᱟᱭ, ᱤᱥᱥᱚᱨ ᱵᱟᱵᱟᱭ ᱵᱤᱪᱟᱹᱨᱟᱭ, ᱱᱤᱭᱟᱹ ᱫᱷᱟᱹᱨᱛᱤ ᱨᱮᱱ ᱡᱚᱛᱚ ᱡᱟᱹᱛ ᱨᱮᱱ ᱠᱚ ᱩᱱᱤ ᱫᱚᱭ ᱵᱤᱪᱟᱹᱨᱟᱭ᱾ ᱟᱫᱚ ᱵᱤᱪᱟᱹᱨᱚᱜ ᱞᱟᱦᱟᱨᱮ ᱢᱮᱱᱫᱟᱭ ᱡᱮ ᱡᱮᱠᱚᱵ ᱨᱮᱱ ᱵᱚᱝᱥᱚ ᱠᱚᱭ ᱫᱚᱭ ᱫᱟᱭᱟᱣ ᱟᱠᱟᱫ ᱠᱚᱣᱟᱭ᱾ ᱟᱨ ᱚᱱᱟ ᱤᱭᱟᱹᱛᱮ ᱟᱵᱚ ᱡᱮ ᱡᱚᱦᱚᱱ ᱥᱚᱫᱚᱨ 14 ᱚᱫᱷᱭᱟᱭ ᱨᱮ ᱡᱩᱫᱤ ᱵᱚᱱ ᱧᱮᱞᱟ, 8 ᱯᱚᱫ ᱨᱮ ᱢᱮᱱᱫᱟᱭ, "ᱩᱰᱩᱝ ᱦᱤᱡᱩᱜ ᱯᱮ ᱚᱱᱟ ᱵᱟᱵᱮᱞ ᱠᱷᱚᱱ ᱫᱚ᱾" ᱟᱨ ᱡᱚᱦᱚᱱ ᱥᱚᱫᱚᱨ 18 ᱨᱮᱱᱟᱜ 2 ᱠᱷᱚᱱ, 2 ᱨᱮᱦᱚᱸ ᱡᱩᱫᱤ ᱵᱚᱱ ᱧᱮᱞᱟ, "ᱩᱰᱩᱝ ᱦᱤᱡᱩᱜ ᱯᱮ ᱚᱱᱟ ᱵᱟᱵᱮᱞ ᱠᱷᱚᱱ ᱫᱚ, ᱩᱰᱩᱝ ᱦᱤᱡᱩᱜ ᱯᱮ ᱚᱱᱟ ᱵᱟᱵᱮᱞ ᱠᱷᱚᱱ ᱫᱚ᱾" ᱪᱮᱫᱟᱜ ᱡᱮ ᱢᱮᱱᱫᱟᱭ, ᱡᱩᱫᱤ ᱟᱵᱚ ᱱᱤᱭᱟᱹ ᱵᱟᱵᱮᱞ ᱠᱷᱚᱱ ᱵᱟᱵᱚᱱ ᱩᱰᱩᱝ ᱦᱤᱡᱩᱜ ᱠᱷᱟᱡ, ᱚᱱᱟ ᱱᱤᱭᱟᱹ ᱫᱷᱟᱹᱨᱛᱤ ᱨᱮᱱᱟᱜ ᱛᱤᱱᱟᱹᱜ ᱵᱤᱯᱚᱛᱤᱭᱟ ᱫᱩᱠ ᱦᱤᱡᱩᱜ ᱠᱟᱱᱟ, ᱚᱱᱟ ᱟᱵᱚ ᱨᱮᱦᱚᱸ ᱯᱟᱲᱟᱣ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱟᱵᱚ ᱱᱤᱭᱟᱹ ᱯᱟᱴ ᱨᱮ ᱟᱹᱰᱤ ᱢᱚᱡᱽ ᱛᱮ ᱢᱮᱛᱟ ᱵᱚᱱ ᱠᱟᱱᱟᱭ, ᱤᱥᱥᱚᱨᱟᱜ ᱵᱤᱪᱟᱹᱨ ᱫᱤᱱ ᱫᱚ ᱥᱮᱴᱮᱨᱚᱜ ᱠᱟᱱᱟ᱾ ᱡᱮᱥᱟᱭᱟ 13 ᱨᱮᱱᱟᱜ 6 ᱨᱮ ᱡᱩᱫᱤ ᱵᱚᱱ ᱧᱮᱞᱟ, ᱟᱨ ᱡᱳᱵᱮᱞ 2 ᱨᱮᱱᱟᱜ 31 ᱨᱮ ᱡᱩᱫᱤ ᱵᱚᱱ ᱧᱮᱞᱟ, ᱟᱵᱚ ᱱᱤᱭᱟᱹ ᱠᱚᱵᱚᱱ ᱧᱟᱢ ᱫᱟᱲᱮᱭᱟᱜᱼᱟ ᱡᱮ ᱤᱥᱥᱚᱨ ᱚᱱᱟ ᱢᱟᱨᱟᱝ ᱫᱤᱱ, ᱢᱟᱨᱟᱝ ᱫᱤᱱ ᱨᱮᱱᱟᱜ ᱵᱤᱥᱚᱭ ᱛᱮ ᱞᱟᱹᱭ ᱫᱟᱭ᱾ ᱡᱚᱦᱚᱱ ᱥᱚᱫᱚᱨ 20 ᱚᱫᱷᱭᱟᱭ ᱨᱮ ᱡᱩᱫᱤ ᱵᱚᱱ ᱧᱮᱞᱟ, 1 ᱠᱷᱚᱱ ᱡᱩᱫᱤ ᱵᱚᱱ ᱯᱟᱲᱦᱟᱣ ᱤᱫᱤ, ᱢᱮᱱ ᱫᱟᱵᱚ ᱩᱱᱤ ᱢᱟᱨᱮ ᱵᱤᱧ, ᱩᱱᱤ ᱫᱚ 1000 ᱵᱚᱪᱷᱚᱨ, ᱡᱤᱥᱩ ᱢᱟᱹᱥᱤ ᱡᱚᱠᱷᱚᱱᱮ ᱫᱚᱥᱟᱨ ᱫᱚᱢ ᱛᱮ ᱦᱤᱡᱩᱜ ᱟᱭ, ᱚᱠᱚᱭ ᱠᱚᱫᱚ ᱩᱱᱤ ᱨᱮ ᱯᱟᱹᱛᱭᱟᱹᱣ ᱠᱟᱱᱟ ᱠᱚ, ᱩᱱᱠᱩ ᱠᱚ ᱤᱫᱤ ᱞᱟᱹᱜᱤᱫ᱾ ᱟᱨ ᱩᱱ ᱥᱚᱢᱚᱭ ᱩᱱᱤ ᱢᱟᱨᱮ ᱵᱤᱧ, ᱢᱮᱱᱟᱠᱚ ᱥᱚᱭᱛᱟᱱ, ᱚᱠᱚᱭᱴᱟᱜ ᱫᱚ ᱞᱩᱥᱤᱯᱷᱟᱨ ᱧᱩᱢᱩᱜ ᱠᱟᱱᱟᱭ ᱛᱟᱦᱮᱸᱫ ᱥᱚᱭᱛᱟᱱ, ᱩᱱᱤ ᱫᱚ 1000 ᱵᱚᱪᱷᱚᱨ ᱫᱤᱱ ᱩᱱᱤ ᱫᱚ ᱱᱤᱭᱟᱹ ᱫᱷᱟᱹᱨᱛᱤ ᱨᱮ ᱛᱚᱞ ᱚᱪᱚᱜᱼᱟᱭ᱾ ᱟᱨ ᱩᱱᱤ ᱫᱚ ᱱᱤᱭᱟᱹ ᱫᱷᱟᱹᱨᱛᱤ ᱨᱮ ᱟᱡ ᱢᱚᱛᱚ ᱜᱮ ᱛᱟᱦᱮᱱᱟᱭ᱾ ᱪᱮᱫᱟᱜ ᱡᱮ ᱡᱤᱱᱟᱹᱜ ᱜᱮ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱥᱮ ᱤᱥᱥᱚᱨᱟᱜ ᱦᱩᱠᱩᱢ ᱞᱮᱠᱟ ᱵᱟᱠᱚ ᱪᱟᱞᱟᱜ, ᱩᱱᱠᱩ ᱫᱚ ᱜᱚᱡ ᱠᱟᱛᱮ ᱠᱚ ᱱᱤᱭᱟᱹ ᱫᱷᱟᱹᱨᱛᱤ ᱨᱮᱠᱚ ᱛᱟᱦᱮᱱ᱾ ᱟᱨ ᱩᱱᱤ ᱥᱚᱭᱛᱟᱱ ᱫᱚ 1000 ᱵᱚᱪᱷᱚᱨ ᱩᱱᱤ ᱫᱚ ᱛᱚᱞ ᱠᱟᱛᱮ ᱟᱡ ᱢᱚᱛᱚ ᱜᱮ ᱛᱟᱦᱮᱱᱟᱭ᱾ ᱟᱨ ᱡᱤᱥᱩ ᱢᱟᱹᱥᱤᱭᱟᱜ ᱛᱮᱥᱟᱨ ᱦᱤᱡᱩᱜ ᱨᱮ ᱩᱱᱤ ᱚᱠᱚᱭᱴᱟᱜ ᱥᱚᱭᱛᱟᱱ, ᱩᱱᱤ ᱫᱚ ᱜᱚᱡ ᱢᱟᱨᱟᱣ ᱩᱛᱟᱹᱨ ᱦᱚᱪᱚᱜᱼᱟᱭ᱾ ᱚᱱᱟ ᱤᱭᱟᱹᱛᱮ ᱱᱚᱰᱮ ᱫᱚ ᱢᱮᱱᱫᱟᱭ, ᱢᱩᱪᱟᱹᱫ ᱡᱤᱛᱟᱹᱣ, ᱚᱱᱟ ᱡᱤᱛᱟᱹᱣ ᱱᱤᱭᱟᱹ ᱫᱷᱟᱹᱨᱛᱤ ᱨᱮᱱ ᱦᱳᱭ ᱟᱵᱚ ᱵᱚᱱ ᱵᱟᱰᱟᱭ ᱫᱟᱲᱮᱭᱟᱜᱼᱟ, ᱟᱭᱢᱟ ᱦᱚᱲ ᱠᱚ, ᱟᱭᱢᱟ ᱡᱟᱹᱛᱤ ᱠᱚ ᱛᱮᱦᱮᱧ ᱥᱚᱭᱛᱟᱱᱮ ᱡᱤᱛᱟᱹᱣ ᱟᱠᱟᱫ ᱠᱚᱣᱟ, ᱢᱮᱱᱠᱷᱟᱡ ᱢᱩᱪᱟᱹᱫ ᱡᱤᱛᱟᱹᱣ ᱚᱠᱟᱴᱟᱜ ᱫᱚ ᱡᱟᱭᱡᱩᱜᱽ, ᱚᱱᱟ ᱫᱚ ᱡᱤᱥᱩ ᱢᱟᱹᱥᱤᱭᱟᱜ ᱜᱮ ᱦᱩᱭᱩᱜᱼᱟ᱾ ᱪᱮᱫᱟᱜ ᱡᱮ ᱢᱮᱱ ᱮᱫᱟᱭ ᱱᱚᱰᱮ ᱡᱚᱦᱚᱱ ᱥᱚᱫᱚᱨ 21 ᱨᱮᱱᱟᱜ 2 ᱨᱮ ᱡᱩᱫᱤ ᱵᱮᱱ ᱧᱮᱞ, ᱢᱮᱱᱫᱟᱭ ᱚᱱᱟ ᱱᱟᱣᱟ ᱱᱟᱝᱜᱽᱨᱟᱦᱟ, ᱚᱠᱟᱴᱟᱜ ᱫᱚ ᱱᱟᱣᱟ ᱡᱮᱨᱩᱥᱟᱞᱮᱢ ᱵᱚᱱ ᱢᱮᱱᱟ, ᱚᱸᱰᱮ ᱫᱚ ᱪᱮᱫ ᱞᱮᱠᱟ ᱱᱚᱰᱮ ᱛᱮᱦᱮᱧ ᱵᱚᱱ ᱥᱤᱧ ᱪᱟᱸᱫᱚ ᱧᱤᱫᱟᱹ ᱪᱟᱸᱫᱚ ᱵᱚᱱ ᱧᱮᱞᱮᱫ ᱠᱚᱣᱟ, ᱚᱸᱰᱮ ᱫᱚ ᱥᱤᱧ ᱪᱟᱸᱫᱚ ᱧᱤᱫᱟᱹ ᱪᱟᱸᱫᱚ ᱨᱮᱱᱟᱜ ᱡᱟᱦᱟᱱ ᱡᱟᱹᱨᱩᱲ ᱫᱚ ᱵᱟᱹᱱᱩᱜᱼᱟ᱾ ᱪᱮᱫᱟᱜ ᱡᱮ ᱚᱸᱰᱮ ᱡᱤᱥᱩ ᱢᱟᱹᱥᱤ ᱟᱡ ᱛᱮᱜᱮ, ᱤᱥᱥᱚᱨ ᱵᱟᱵᱟ ᱟᱡ ᱛᱮᱜᱮ ᱟᱵᱚ ᱞᱟᱹᱜᱤᱫ ᱢᱟᱨᱥᱟᱞ, ᱫᱷᱟᱹᱨᱛᱤ ᱨᱮᱱ ᱢᱟᱨᱥᱟᱞᱮ ᱦᱩᱭᱩᱜᱼᱟᱭ᱾ ᱟᱨ ᱩᱱ ᱥᱚᱢᱚᱭ ᱢᱮᱱᱫᱟᱭ, ᱩᱱ ᱥᱚᱢᱚᱭ ᱩᱱᱤ ᱤᱥᱥᱚᱨ ᱵᱟᱵᱟ ᱟᱵᱚ ᱥᱟᱶᱛᱮ ᱛᱟᱦᱮᱱᱟᱭ ᱟᱨ ᱟᱵᱚ ᱩᱱᱤ ᱥᱟᱶᱛᱮ᱾ ᱛᱤᱱᱟᱹᱜ ᱢᱚᱡᱽ ᱯᱚᱱᱛᱷᱟ ᱤᱥᱥᱚᱨ ᱵᱟᱵᱟ ᱛᱮᱦᱮᱧ ᱟᱵᱚ ᱞᱟᱹᱜᱤᱫ ᱢᱮᱱᱟᱜᱼᱟ᱾ ᱢᱮᱱᱠᱷᱟᱱ ᱟᱵᱚ ᱡᱩᱫᱤ ᱱᱤᱭᱟᱹ ᱠᱟᱹᱭᱟᱱ ᱫᱷᱟᱹᱨᱛᱤ ᱨᱮ ᱥᱮ ᱱᱤᱭᱟᱹ ᱵᱟᱵᱮᱞ ᱨᱮ ᱟᱵᱚ ᱡᱩᱫᱤ ᱵᱚᱱ ᱵᱚᱞᱚ ᱛᱟᱦᱮᱱᱟ ᱠᱷᱟᱡ, ᱱᱤᱭᱟᱹ ᱯᱚᱱᱛᱷᱟ ᱨᱮ ᱟᱵᱚ ᱵᱟᱵᱚᱱ, ᱥᱮ ᱱᱤᱭᱟᱹ ᱵᱟᱧᱪᱟᱣ ᱨᱮ ᱟᱵᱚ ᱵᱟᱵᱚᱱ ᱥᱮᱞᱮᱫᱚᱜ ᱫᱟᱲᱮᱭᱟᱜᱼᱟ᱾ ᱪᱮᱫᱟᱜ ᱡᱮ ᱡᱤᱛᱠᱟᱹᱨ, ᱢᱩᱪᱟᱹᱫ ᱫᱤᱱ ᱨᱮᱱᱟᱜ ᱡᱤᱛᱠᱟᱹᱨ ᱡᱤᱥᱩ ᱢᱟᱹᱥᱤᱭᱟᱜ ᱦᱩᱭᱩᱜᱼᱟ᱾ ᱟᱨ ᱚᱠᱚᱭ ᱫᱚᱭ ᱦᱟᱨᱟᱜᱼᱟᱭ? ᱩᱱᱤ ᱥᱚᱭᱛᱟᱱ ᱟᱨ ᱥᱚᱭᱛᱟᱱ ᱨᱮᱱ ᱪᱮᱞᱟ ᱠᱚ, ᱥᱮ ᱩᱱᱤ ᱨᱮᱱ ᱥᱚᱭᱛᱟᱱ ᱠᱮ ᱯᱟᱸᱡᱟᱭᱮᱫ ᱠᱚ, ᱩᱱᱤ ᱛᱟᱭᱚᱢ ᱚᱠᱚᱭ ᱠᱚ ᱪᱟᱞᱟᱜᱼᱟ, ᱡᱚᱛᱚ ᱢᱮᱱ ᱮᱫᱟᱭ ᱱᱚᱰᱮ, ᱢᱮᱱ ᱮᱫᱟᱭ ᱩᱱᱠᱩ ᱫᱚ ᱱᱚᱨᱚᱠ ᱨᱮᱠᱚ ᱱᱚᱥᱴᱚ ᱦᱚᱪᱚᱜᱼᱟ᱾ ᱱᱚᱨᱚᱠ ᱨᱮᱠᱚ ᱱᱚᱥᱴᱚ ᱦᱚᱪᱚᱜᱼᱟ, ᱢᱮᱱᱫᱚ ᱩᱱᱠᱩ ᱫᱚ ᱡᱟᱭᱡᱩᱜᱽ ᱱᱚᱨᱚᱠ ᱨᱮᱠᱚ ᱱᱚᱥᱴᱚ ᱦᱚᱪᱚᱜᱼᱟ᱾ ᱛᱤᱦᱤᱧ ᱟᱵᱚ ᱪᱮᱫ ᱱᱚᱥᱴᱚᱜ ᱵᱚᱱ ᱠᱷᱚᱡᱚᱜ ᱠᱟᱱᱟ ᱥᱮ ᱵᱚᱱ ᱵᱟᱧᱪᱟᱜ ᱵᱚᱱ ᱠᱷᱚᱡᱚᱜ ᱠᱟᱱᱟ? ᱡᱩᱫᱤ ᱟᱵᱚ ᱡᱟᱭᱡᱩᱜᱽ ᱵᱟᱧᱪᱟᱣ ᱵᱚᱱ ᱠᱷᱚᱡᱚᱜ ᱠᱟᱱᱟ ᱠᱷᱟᱱ ᱫᱚ ᱫᱮᱞᱟ ᱟᱵᱚ ᱱᱤᱭᱟᱹ ᱯᱟᱴ ᱨᱮ ᱪᱮᱫ ᱞᱮᱠᱟᱭ ᱢᱮᱱ ᱮᱫᱟᱭ, ᱚᱱᱠᱟ ᱡᱮᱢᱚᱱ ᱟᱵᱚ ᱚᱱᱟ ᱵᱟᱵᱮᱞ ᱠᱷᱚᱱ ᱫᱚ ᱚᱠᱟᱴᱟᱜ ᱞᱟᱹᱸᱫᱩᱲᱚᱜ ᱠᱟᱱᱟ, ᱚᱱᱟ ᱞᱟᱹᱸᱫᱩᱲᱚᱜ ᱵᱟᱵᱮᱞ ᱠᱷᱚᱱ ᱩᱰᱩᱝ ᱦᱤᱡᱩᱜ ᱟᱨ ᱡᱟᱭᱡᱩᱜᱽ ᱡᱤᱭᱚᱱ ᱨᱮ ᱵᱷᱟᱹᱜᱤᱫᱟᱨ ᱵᱚᱱ ᱦᱩᱭᱩᱜ᱾ ᱟᱫᱚ ᱱᱤᱭᱟᱹ ᱥᱟᱵᱟᱫ ᱯᱟᱴ ᱨᱮᱱᱟᱜ ᱢᱩᱪᱟᱹᱫ ᱥᱮᱫ ᱵᱚᱱ ᱪᱟᱞᱟᱜᱼᱟ᱾ ᱟᱫᱚ ᱟᱵᱚ ᱛᱟᱞᱟᱨᱮ ᱯᱟᱥᱴᱚᱨ ᱢᱮᱱᱟᱭ, ᱱᱮᱦᱚᱨᱟᱭ ᱠᱟᱹᱱᱟᱹᱧ ᱱᱤᱭᱟᱹ ᱯᱟᱴ ᱨᱮᱱᱟᱜ ᱢᱩᱪᱟᱹᱫ ᱥᱮᱫ ᱰᱷᱮᱨ ᱠᱟᱭᱛᱮ ᱢᱟᱨᱥᱟᱞᱮ ᱮᱢᱟ ᱵᱚᱱᱟᱭ ᱟᱨ ᱱᱤᱭᱟᱹ ᱯᱟᱴ ᱮ ᱢᱩᱪᱟᱹᱫᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱱᱤᱛ ᱫᱷᱟᱹᱵᱤᱡ ᱛᱮ᱾ ᱟᱨ ᱮᱛᱚᱦᱚᱵ ᱠᱷᱚᱱ ᱵᱚᱱ ᱧᱮᱞᱮᱫ ᱠᱟᱱ ᱵᱟᱵᱮᱞ ᱨᱮᱭᱟᱜ ᱧᱩᱨᱩᱜ ᱵᱟᱵᱚᱛ ᱨᱮᱜᱮ, ᱪᱮᱫ ᱞᱮᱠᱟᱛᱮ ᱧᱩᱨᱩᱜ ᱠᱟᱱ᱾ ᱟᱨ ᱥᱟᱹᱨᱤ ᱜᱮᱵᱚᱱ ᱧᱮᱞ ᱠᱮᱫᱟ, ᱟᱵᱚ ᱯᱩᱥᱴᱟᱹᱣ ᱮᱱᱟ ᱡᱮ ᱵᱟᱵᱮᱞ ᱫᱚ ᱤᱥᱥᱚᱨ ᱵᱤᱨᱩᱫᱷ ᱮ ᱠᱟᱹᱢᱤᱭᱮᱫ ᱠᱟᱱ᱾ ᱵᱟᱵᱮᱞ ᱫᱚ ᱟᱭᱢᱟ ᱚᱱᱠᱟᱱ ᱥᱤᱠᱷᱱᱟᱹᱛ ᱚᱱᱮ ᱟᱹᱜᱩᱭᱮᱫ ᱠᱟᱱ, ᱚᱠᱟᱴᱟᱜ ᱫᱚ ᱤᱥᱥᱚᱨᱟᱜ ᱢᱚᱱᱮ ᱞᱮᱠᱟ ᱫᱚ ᱵᱟᱝ ᱠᱟᱱ᱾ ᱟᱨ ᱚᱱᱟ ᱛᱮᱜᱮ ᱵᱟᱵᱮᱞ ᱨᱮᱭᱟᱜ ᱢᱟᱱᱮ ᱦᱚᱸ ᱱᱚᱣᱟ ᱦᱚᱸ ᱠᱟᱱ ᱜᱮᱭᱟ, ᱫᱮᱵ ᱠᱚᱣᱟᱜ ᱫᱩᱣᱟᱹᱨᱟ, ᱥᱮ ᱵᱚᱱ ᱢᱮᱱ ᱠᱮᱭᱟ ᱜᱟᱲᱵᱟᱲᱟᱣ᱾ ᱟᱭᱢᱟ ᱱᱚᱝᱠᱟᱱᱟᱜ ᱦᱩᱠᱩᱢ ᱠᱚ ᱨᱮᱭᱟᱜ ᱱᱚᱠᱚᱞᱮ ᱵᱮᱱᱟᱣᱮᱫ ᱠᱟᱱ, ᱚᱠᱟᱴᱟᱜ ᱫᱚ ᱤᱥᱥᱚᱨ ᱠᱷᱚᱡ ᱥᱟᱺᱜᱤᱧ, ᱤᱥᱥᱚᱨ ᱨᱮᱱ ᱦᱚᱲ ᱠᱚ ᱤᱫᱤᱭᱮᱫ ᱠᱚ᱾ ᱚᱱᱟ ᱛᱮᱜᱮᱭ ᱢᱮᱛᱟᱵᱚᱱ ᱠᱟᱱᱟ ᱥᱚᱥᱛᱚᱨ ᱡᱚᱦᱚᱱ ᱥᱚᱫᱚᱨ 18 ᱨᱮᱭᱟᱜ 4 ᱨᱮ ᱢᱮᱱᱮᱫ ᱠᱟᱱᱟ, ᱟᱨ ᱥᱮᱨᱢᱟ ᱠᱷᱚᱱ ᱮᱴᱟᱜᱟᱜ ᱟᱲᱟᱝ ᱱᱚᱝᱠᱟ ᱨᱚᱨᱚᱲ ᱠᱟᱱᱤᱧ ᱟᱸᱡᱚᱢ ᱠᱮᱫᱟ, ᱮ ᱤᱧᱨᱮᱱ ᱯᱚᱨᱡᱟ ᱠᱚ, ᱩᱱᱤ ᱴᱷᱮᱱ ᱠᱷᱚᱱ ᱪᱤᱠᱟᱹᱜ ᱯᱮ? ᱩᱰᱩᱠ ᱦᱤᱡᱩᱜ ᱯᱮ, ᱡᱮᱢᱚᱱ ᱩᱱᱤᱭᱟᱜ ᱠᱟᱹᱭ ᱠᱚᱨᱮ ᱟᱞᱚᱯᱮ ᱵᱟᱠᱷᱨᱟ ᱥᱮᱞᱮᱫᱚᱜ᱾ ᱟᱹᱰᱤ ᱢᱟᱨᱟᱝ ᱪᱮᱦᱟᱣᱱᱟ ᱢᱤᱢᱤᱫ ᱠᱚ ᱞᱟᱹᱜᱤᱫ᱾ ᱱᱚᱜᱼᱚᱭ ᱛᱮᱦᱮᱧ ᱵᱚᱱ ᱟᱸᱡᱚᱢᱮᱫ ᱠᱟᱱ ᱥᱮ ᱵᱚᱱ ᱪᱮᱪᱮᱫ ᱠᱟᱱ ᱵᱟᱵᱮᱞ ᱫᱤᱥᱚᱢ ᱵᱟᱵᱚᱫ ᱛᱮ ᱩᱱᱤᱭᱟᱜ ᱧᱩᱨᱩᱜ ᱵᱚᱱ ᱧᱮᱞᱮᱫ ᱠᱟᱱ, ᱮᱛᱚᱦᱚᱵ ᱫᱚ ᱪᱮᱫ ᱞᱮᱠᱟ ᱚᱱᱟ ᱫᱚ ᱨᱟᱠᱟᱵ ᱮᱱᱟ, ᱟᱨ ᱨᱟᱠᱟᱵ ᱮᱱ ᱠᱷᱟᱡ ᱫᱚ ᱚᱱᱟ ᱵᱟᱹᱰᱟᱹᱭ ᱠᱚ ᱦᱮᱡ ᱮᱱᱟ, ᱥᱟᱱᱟᱢ ᱞᱮᱠᱟᱛᱮ ᱠᱤᱥᱟᱹᱬ ᱮᱱᱟ, ᱥᱟᱱᱟᱢ ᱫᱷᱚᱱ ᱫᱩᱨᱤᱵᱽ ᱛᱮ, ᱢᱮᱱᱠᱷᱟᱱ ᱟᱡ ᱨᱮ ᱚᱱᱟ ᱵᱟᱹᱰᱟᱹᱭ ᱢᱚᱱᱮ ᱦᱮᱡ ᱮᱱᱟ᱾ ᱚᱱᱮ ᱵᱟᱹᱰᱟᱹᱭ ᱨᱮᱭᱟᱜ ᱪᱤᱱᱦᱟᱹ ᱫᱚ ᱪᱮᱫ ᱠᱟᱱᱟ? ᱧᱩᱨᱩᱜ᱾ ᱚᱱᱟ ᱫᱚ ᱡᱮᱞᱮᱠᱟ ᱥᱮᱨᱢᱟ ᱠᱷᱚᱱ ᱞᱩᱥᱤᱯᱷᱟᱨ ᱫᱚ ᱪᱤᱠᱟᱹᱭᱮᱱᱟ? ᱧᱩᱨ ᱦᱚᱪᱚᱭᱮᱱᱟ ᱵᱟᱹᱰᱟᱹᱭ ᱠᱟᱨᱚᱱ ᱛᱮ᱾ ᱚᱱᱠᱟᱜᱮ ᱱᱚᱣᱟ ᱵᱟᱵᱮᱞ ᱫᱤᱥᱚᱢ ᱦᱚᱸ ᱥᱮ ᱨᱟᱡᱽ ᱦᱚᱸ ᱵᱟᱹᱰᱟᱹᱭ ᱛᱮ ᱯᱮᱨᱮᱡ ᱮᱱ ᱠᱷᱟᱱ ᱚᱱᱟ ᱪᱤᱠᱟᱹᱭᱮᱱᱟ? ᱧᱩᱨᱦᱟᱹᱭᱮᱱᱟ᱾ ᱮᱠᱮᱱ ᱤᱱᱟᱹ ᱢᱚᱛᱚ ᱫᱚ ᱵᱟᱝ, ᱱᱚᱣᱟ ᱫᱤᱥᱚᱢ ᱫᱚ ᱤᱥᱥᱚᱨ ᱵᱤᱨᱩᱫᱷ ᱮ ᱠᱟᱹᱢᱤ ᱠᱮᱫᱟ, ᱤᱥᱥᱚᱨᱟᱜ ᱥᱤᱠᱷᱱᱟᱹᱛ ᱵᱤᱨᱳᱫᱷ᱾ ᱚᱱᱮ ᱵᱚᱱ ᱟᱸᱡᱚᱢ ᱠᱮᱫ, ᱚᱱᱟ ᱫᱩᱣᱟᱹᱨᱟ, ᱚᱱᱟ ᱫᱚ ᱪᱤᱠᱟᱹᱜ ᱠᱟᱱᱟ? ᱚᱛ ᱠᱷᱚᱱᱟᱜ ᱥᱮᱨᱢᱟ ᱛᱮ ᱨᱟᱠᱟᱵ ᱠᱟᱱ᱾ ᱟᱨ ᱚᱱᱟ ᱫᱚ ᱮᱴᱟᱜ ᱩᱯᱟᱹᱭ ᱠᱟᱱᱟ, ᱤᱥᱥᱚᱨ ᱴᱷᱮᱱ ᱵᱟᱧᱪᱟᱜ ᱞᱟᱹᱜᱤᱫ ᱫᱚ ᱚᱱᱟ ᱫᱚ ᱵᱟᱝ ᱠᱟᱱᱟ, ᱢᱮᱱᱠᱷᱟᱱ ᱚᱱᱟ ᱫᱚ ᱤᱥᱥᱚᱨ ᱨᱮᱱ ᱦᱚᱲ ᱠᱚ ᱮᱴᱟᱜ ᱥᱮᱫ ᱤᱫᱤ ᱠᱚ ᱨᱮᱭᱟᱜ ᱠᱟᱱᱟ᱾ ᱚᱱᱟᱛᱮ ᱱᱚᱰᱮ ᱡᱚᱦᱚᱱ ᱥᱚᱫᱚᱨ ᱨᱮᱵᱚᱱ ᱧᱮᱞ ᱞᱮᱠᱷᱟᱡ ᱯᱩᱥᱴᱟᱹᱣ ᱛᱮ ᱟᱭᱢᱟ ᱚᱱᱠᱟᱱᱟᱜ ᱞᱟᱹᱭ ᱵᱚᱱ ᱠᱟᱱᱟ ᱡᱮ ᱟᱵᱚ ᱫᱚ ᱚᱱᱟ ᱥᱤᱠᱷᱱᱟᱹᱛ ᱠᱷᱚᱡ ᱥᱮ ᱚᱱᱟ ᱠᱷᱚᱱ ᱫᱚ ᱩᱰᱩᱠᱚᱜ ᱡᱟᱹᱨᱩᱲ ᱠᱟᱱ ᱛᱟᱵᱚᱱᱟ᱾ ᱮᱱᱛᱮ ᱩᱱᱤ ᱫᱚ ᱞᱚᱴ ᱜᱷᱩᱴᱤ ᱟᱠᱟᱫᱟᱭ᱾ ᱞᱚᱴ ᱜᱷᱩᱴᱤ ᱨᱮᱭᱟᱜ ᱢᱟᱱᱮ ᱦᱩᱭᱱᱟ ᱚᱱᱟ ᱫᱚ ᱟᱭᱢᱟ ᱚᱱᱠᱟᱱᱟᱜ ᱵᱷᱩᱞ ᱥᱤᱠᱷᱱᱟᱹᱛ ᱠᱚᱭ ᱢᱤᱞᱟᱹᱣ ᱠᱟᱫᱟ ᱥᱟᱹᱨᱤ ᱥᱤᱠᱷᱱᱟᱹᱛ ᱥᱟᱶᱛᱮ᱾ ᱚᱱᱮ ᱚᱱᱟ ᱠᱟᱱᱟ ᱞᱚᱴ ᱜᱷᱩᱴᱤ᱾ ᱟᱨ ᱚᱱᱟ ᱠᱷᱚᱡ ᱫᱚ ᱟᱵᱚ ᱪᱤᱠᱟᱹᱜ ᱡᱟᱹᱨᱩᱲ ᱠᱟᱱ ᱛᱟᱵᱚᱱᱟ? ᱥᱟᱦᱟᱲᱚᱜ ᱡᱟᱹᱨᱩᱲ ᱠᱟᱱᱟ᱾ ᱮᱠᱮᱱ ᱥᱚᱥᱛᱚᱨ ᱚᱠᱟᱴᱟᱜ ᱢᱮᱱᱮᱫ ᱠᱟᱱ ᱚᱱᱟ ᱨᱮᱜᱮ ᱟᱵᱚ ᱫᱚ ᱴᱮᱦᱟᱰᱚᱜ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟ, ᱟᱨ ᱱᱟᱜᱽᱨᱟ ᱫᱚ ᱥᱤᱧ ᱪᱟᱸᱫᱳ ᱥᱮ ᱧᱤᱫᱟᱹ ᱪᱟᱸᱫᱳ ᱵᱟᱝ ᱡᱟᱹᱨᱩᱲᱚᱜᱼᱟ ᱚᱱᱟ ᱢᱟᱨᱥᱟᱞᱟᱜ ᱞᱟᱹᱜᱤᱫ, ᱮᱱᱛᱮ ᱤᱥᱥᱚᱨᱟᱜ ᱴᱷᱚᱱᱚᱠ ᱜᱮ ᱚᱱᱟᱭ ᱢᱟᱨᱥᱟᱞᱟ, ᱟᱨ ᱵᱷᱮᱰᱟ ᱦᱚᱯᱚᱱ ᱜᱮ ᱚᱱᱟ ᱨᱮᱭᱟᱜ ᱫᱤᱣᱦᱮ ᱫᱚᱭ ᱦᱩᱭᱩᱜᱼᱟ᱾ ᱦᱚᱸᱜᱼᱚ ᱱᱚᱣᱟ ᱫᱚ ᱩᱱᱨᱮ ᱦᱩᱭᱩᱜᱼᱟ ᱛᱤᱱᱨᱮ ᱥᱟᱱᱟᱢᱟᱜ ᱱᱚᱣᱟ ᱫᱷᱟᱹᱨᱛᱤ ᱨᱮᱭᱟᱜ ᱚᱠᱟᱴᱟᱜ ᱱᱚᱣᱟ ᱥᱟᱭᱛᱟᱱ ᱚᱠᱚᱭ ᱨᱟᱡᱽ ᱠᱟᱜ, ᱚᱱᱟ ᱫᱚ ᱪᱤᱠᱟᱹᱜ? ᱢᱮᱴᱟᱜᱼᱟ, ᱪᱟᱵᱟᱜᱼᱟ᱾ ᱤᱱᱟᱹ ᱠᱟᱛᱮ ᱜᱮ ᱢᱤᱫᱴᱮᱱ ᱱᱟᱣᱟ ᱨᱟᱡᱚᱥᱴᱤ ᱮᱦᱚᱵᱚᱜᱼᱟ᱾ ᱡᱮᱥᱟᱭᱟ 11 ᱨᱮᱵᱚᱱ ᱪᱮᱫ ᱠᱮᱫ, ᱚᱱᱟ ᱱᱟᱣᱟ ᱨᱟᱡᱚᱥᱴᱤ ᱵᱮᱱᱟᱣ ᱨᱟᱠᱟᱵᱼᱟ, ᱚᱱᱮ ᱩᱱᱨᱮ ᱱᱚᱣᱟ ᱠᱚᱫᱚ ᱧᱮᱞᱚᱜᱚᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱡᱟᱹᱨᱩᱲ ᱛᱟᱵᱚᱱᱟ ᱛᱮᱦᱮᱧ ᱚᱱᱟ ᱥᱤᱠᱷᱱᱟᱹᱛ ᱠᱚ ᱪᱤᱠᱟᱹᱭ ᱞᱟᱹᱜᱤᱫ, ᱟᱯᱱᱟᱨ ᱞᱟᱹᱜᱤᱫ ᱟᱵᱚᱣᱟᱜ ᱡᱤᱭᱚᱱ ᱨᱮ᱾ ᱚᱱᱮ ᱵᱚᱱ ᱧᱮᱞ ᱠᱮᱫ ᱮᱦᱚᱵ ᱠᱷᱚᱱ ᱜᱮ ᱵᱟᱹᱰᱟᱹᱭ ᱥᱮ ᱟᱯᱱᱟᱨ ᱛᱮ ᱩᱥᱩᱞᱚᱜ, ᱱᱚᱣᱟ ᱫᱚ ᱠᱷᱟᱹᱴᱤ ᱜᱮ ᱧᱩᱨᱩᱜ ᱥᱮᱫ ᱪᱤᱠᱟ ᱵᱚᱱᱟᱭ, ᱤᱫᱤ ᱵᱚᱱᱟᱭ᱾ ᱡᱮᱞᱮᱠᱟ ᱞᱩᱥᱤᱯᱷᱟᱨ ᱥᱮᱨᱢᱟ ᱠᱷᱚᱱ ᱱᱚᱣᱟ ᱫᱷᱟᱹᱨᱛᱤ ᱨᱮ ᱧᱩᱨᱦᱟᱹᱭᱮᱱ, ᱟᱨ ᱛᱮᱦᱮᱧ ᱫᱚ ᱟᱵᱚ ᱞᱟᱹᱜᱤᱫ ᱱᱚᱣᱟ ᱥᱤᱠᱷᱱᱟᱹᱛ ᱠᱟᱱᱟ᱾ ᱟᱢ ᱟᱨ ᱤᱧ ᱟᱵᱚ ᱡᱩᱫᱤ ᱵᱟᱹᱰᱟᱹᱭ ᱢᱚᱱ ᱛᱮ ᱟᱯᱱᱟᱨ ᱛᱮ ᱩᱥᱩᱞᱚᱜ ᱵᱚᱱ ᱢᱮᱱᱮᱫ ᱠᱟᱱ ᱠᱷᱟᱡ, ᱠᱷᱟᱹᱴᱤ ᱜᱮ ᱚᱱᱟ ᱫᱚ ᱧᱩᱨᱩᱜ ᱨᱮᱭᱟᱜ ᱦᱚᱨ ᱵᱚᱱ ᱟᱯᱱᱟᱨ ᱠᱟᱫᱟ᱾ ᱚᱱᱟ ᱤᱭᱟᱹᱛᱮ ᱵᱚᱱ ᱪᱮᱪᱮᱫ ᱠᱟᱱ ᱚᱱᱟ ᱵᱟᱵᱮᱞ ᱫᱤᱥᱚᱢ ᱵᱟᱵᱚᱫ ᱛᱮ, ᱨᱟᱡᱟ ᱠᱚ ᱵᱟᱵᱚᱫ ᱛᱮ, ᱟᱨ ᱛᱮᱦᱮᱧ ᱚᱱᱟ ᱥᱤᱠᱷᱱᱟᱹᱛ ᱫᱚ ᱟᱵᱚ ᱴᱷᱮᱱ ᱦᱩᱭ ᱡᱟᱹᱨᱩᱲ ᱠᱟᱱᱟ᱾ ᱚᱱᱟ ᱥᱤᱠᱷᱱᱟᱹᱛ ᱫᱚ ᱟᱯᱱᱟᱨ ᱢᱟᱵᱚᱱ᱾ ᱟᱭᱢᱟ ᱤᱛᱤᱦᱟᱥ ᱨᱮᱵᱚᱱ ᱧᱮᱞᱮᱫ ᱠᱟᱱ ᱨᱟᱡᱟ ᱠᱚ ᱚᱠᱚᱭ ᱫᱚᱠᱚ ᱡᱤᱛᱟᱹᱣᱮᱱ ᱤᱥᱚᱨᱟᱜ ᱜᱚᱲᱚ ᱛᱮ, ᱢᱮᱱᱠᱷᱟᱱ ᱛᱟᱭᱚᱢ ᱛᱮ ᱪᱮᱫ ᱠᱚ ᱪᱤᱠᱟ ᱠᱮᱫᱟ? ᱩᱱᱠᱩ ᱫᱚ ᱟᱯᱱᱟᱨ ᱠᱚ ᱢᱚᱦᱤᱢᱟᱣᱱᱟ, ᱟᱯᱱᱟᱨ ᱠᱚ ᱥᱟᱨᱦᱟᱣᱱᱟ, ᱤᱥᱚᱨ ᱵᱟᱝ ᱠᱟᱛᱮ᱾ ᱢᱮᱱᱠᱷᱟᱱ ᱛᱮᱦᱮᱧ ᱫᱚ ᱟᱵᱚ ᱡᱤᱣᱮᱫ ᱢᱮᱱᱟᱜ ᱵᱚᱱ ᱠᱷᱟᱡ, ᱩᱱᱤ ᱫᱟᱭᱟ ᱤᱡ ᱤᱥᱚᱨ ᱤᱭᱟᱹ ᱛᱮᱜᱮ ᱡᱤᱣᱮᱫ ᱢᱮᱱᱟᱜ ᱵᱚᱱᱟ᱾ ᱩᱱᱤ ᱜᱮ ᱡᱮᱢᱚᱱ ᱢᱟᱱ ᱟᱨ ᱢᱚᱦᱤᱢᱟ ᱵᱚᱱ ᱮᱢᱟᱭ, ᱟᱨ ᱥᱟᱱᱟᱢ ᱵᱷᱩᱞ ᱥᱤᱠᱷᱱᱟᱹᱛ ᱠᱷᱚᱡ ᱫᱚᱵᱚᱱ ᱥᱟᱦᱟᱲᱚᱜ, ᱟᱨ ᱤᱥᱚᱨᱟᱜ ᱥᱤᱠᱷᱱᱟᱹᱛ ᱵᱚᱱ ᱪᱤᱠᱟᱭ, ᱟᱯᱱᱟᱨ ᱢᱟᱵᱚᱱ᱾ ᱡᱮᱢᱚᱱ ᱚᱱᱮ 1000 ᱵᱚᱪᱷᱚᱨ ᱱᱚᱣᱟ ᱫᱷᱟᱹᱨᱛᱤ ᱨᱮ ᱚᱱᱟ ᱡᱮᱨᱩᱥᱟᱞᱮᱢ ᱱᱟᱜᱽᱨᱟ ᱦᱟᱸᱜ ᱪᱤᱠᱟᱜ ᱦᱟᱸᱜ, ᱟᱬᱜᱚ ᱯᱷᱮᱰᱚᱜ, ᱚᱱᱟ ᱨᱮᱵᱚᱱ ᱠᱷᱮᱢᱟᱣ ᱫᱟᱲᱮᱭᱟᱜᱼᱟ᱾ ᱤᱱᱟᱹ ᱠᱟᱛᱮ ᱫᱚ ᱛᱤᱨᱮ ᱡᱩᱜᱮ ᱤᱥᱚᱨ ᱥᱟᱶᱛᱮ ᱵᱚᱱ ᱪᱤᱠᱟᱜ ᱵᱚᱱ ᱛᱟᱦᱮᱸ ᱫᱟᱲᱮᱭᱟᱜ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱟᱨ ᱥᱟᱺᱜᱤᱧ ᱠᱷᱚᱡ, ᱟᱥᱚᱜ ᱠᱟᱹᱱᱟᱹᱧ ᱛᱮᱦᱮᱧ ᱱᱚᱜᱼᱚᱭ ᱱᱚᱣᱟ ᱥᱟᱵᱟᱛ ᱥᱠᱩᱞ ᱯᱟᱴ ᱦᱚᱛᱮ ᱛᱮᱵᱚᱱ ᱯᱩᱥᱴᱟᱹᱣ ᱵᱟᱲᱟᱭᱮᱱᱟ᱾ ᱟᱨ ᱵᱟᱝ ᱵᱚᱱ ᱯᱩᱥᱴᱟᱹᱣ ᱠᱟᱱ ᱨᱮᱦᱚᱸ, ᱟᱯᱮ ᱠᱩᱠᱞᱤ ᱠᱚ ᱢᱮᱱᱟᱜ ᱠᱷᱟᱡ ᱱᱚᱣᱟ ᱤᱭᱩᱴᱤᱭᱩᱵᱽ ᱨᱮ ᱟᱯᱮ ᱯᱮ ᱠᱩᱞ ᱫᱟᱲᱮᱭᱟᱜᱼᱟ, ᱡᱮᱢᱚᱱ ᱟᱞᱮ ᱞᱮ ᱠᱩᱨᱩᱢᱩᱴᱩᱭ ᱟᱯᱮ ᱚᱱᱟ ᱨᱚᱲ ᱨᱩᱣᱟᱹᱲ ᱮᱢᱟ ᱯᱮ ᱞᱟᱹᱜᱤᱫ᱾ ᱫᱮᱞᱟ ᱟᱫᱚ ᱠᱚᱭ ᱡᱚᱝ ᱥᱟᱞᱟᱜ ᱵᱚᱱ ᱢᱩᱪᱟᱹᱫᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ, ᱱᱚᱜᱼᱚ ᱱᱚᱝᱠᱟᱱ ᱥᱚᱢᱚᱭ ᱠᱚᱢ ᱫᱟᱱ ᱠᱟᱜ ᱞᱮ᱾ ᱚᱱᱮ ᱟᱢᱨᱮᱱ ᱜᱤᱫᱽᱨᱟᱹ ᱠᱚ ᱥᱩᱨ ᱟᱨ ᱥᱟᱺᱜᱤᱧ ᱨᱮ ᱛᱟᱦᱮᱸ ᱠᱟᱛᱮ ᱦᱚᱸ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ, ᱱᱚᱜᱼᱚ ᱱᱚᱝᱠᱟᱱᱟᱜ ᱵᱚᱱᱫᱚᱵᱚᱥ ᱮᱢ ᱮᱢ ᱟᱠᱟᱫ ᱞᱮ ᱯᱨᱚᱵᱷᱩ᱾ ᱵᱟᱵᱟ ᱤᱥᱚᱨ, ᱞᱮ ᱠᱷᱚᱡᱚᱜ ᱠᱟᱱ ᱱᱚᱣᱟ ᱚᱠᱛᱮ ᱱᱚᱜᱼᱚᱭ ᱟᱢᱟᱜ ᱠᱟᱛᱷᱟ ᱠᱚᱞᱮ ᱪᱮᱫ ᱠᱮᱫ, ᱢᱚᱱᱮ ᱚᱱᱛᱚᱨ ᱨᱮ ᱫᱚᱦᱚᱭ ᱞᱟᱹᱜᱤᱫ ᱫᱟᱲᱮᱢ ᱮᱢᱟ ᱞᱮᱭᱟ᱾ ᱡᱮᱢᱚᱱ ᱟᱢᱟᱜ ᱠᱟᱛᱷᱟ ᱞᱮᱠᱟᱞᱮ ᱛᱟᱲᱟᱢ, ᱟᱨ ᱚᱱᱟ ᱵᱷᱩᱞ ᱥᱤᱠᱷᱱᱟᱹᱛ ᱠᱷᱚᱡ ᱞᱮ ᱥᱟᱦᱟᱲᱚᱜ, ᱚᱱᱟ ᱢᱟᱨᱟᱝ ᱵᱟᱵᱮᱞ ᱱᱟᱜᱽᱨᱟᱦᱟ ᱚᱱᱮ ᱜᱟᱲᱵᱟᱲᱟᱣ, ᱚᱱᱟ ᱠᱷᱚᱡ ᱞᱮ ᱩᱰᱩᱠᱚᱜ, ᱟᱨ ᱟᱢᱟᱜ ᱦᱚᱨ ᱞᱮ ᱛᱟᱦᱮᱱ ᱯᱨᱚᱵᱷᱩ᱾ ᱟᱨ ᱚᱱᱠᱟ ᱞᱮᱠᱟᱛᱮ ᱚᱱᱮ ᱟᱢᱟᱜ ᱨᱟᱡᱽ ᱛᱤᱱᱨᱮ ᱦᱤᱡᱩᱜ ᱱᱚᱣᱟ ᱫᱷᱟᱹᱨᱛᱤ ᱨᱮ, ᱚᱱᱟᱨᱮ ᱟᱞᱮ ᱞᱮ ᱛᱟᱦᱮᱸ ᱫᱟᱲᱮᱭᱟᱜ ᱛᱤᱨᱮ ᱡᱩᱜᱮ ᱞᱟᱹᱜᱤᱫ ᱯᱨᱚᱵᱷᱩ᱾ ᱛᱮᱦᱮᱧ ᱥᱩᱨ ᱥᱟᱺᱜᱤᱧ ᱠᱷᱚᱡ ᱛᱤᱱᱟᱹᱜ ᱠᱚ ᱟᱸᱡᱚᱢᱮᱫ ᱠᱟᱱ, ᱟᱢᱨᱮᱱ ᱜᱤᱫᱽᱨᱟᱹ ᱠᱚ ᱩᱱᱠᱩ ᱥᱟᱶᱛᱮ ᱦᱚᱸ ᱦᱩᱭᱩᱜᱼᱟ, ᱩᱱᱠᱩ ᱦᱚᱸ ᱵᱤᱥᱣᱟᱥ ᱨᱮ ᱠᱟᱡᱟᱠ ᱮᱢ ᱫᱚᱦᱚ ᱠᱚᱣᱟ, ᱡᱮᱢᱚᱱ ᱟᱢᱟᱜ ᱫᱚᱥᱟᱨ ᱦᱤᱡᱩᱜ ᱨᱮ ᱥᱟᱯᱲᱟᱣ ᱠᱚ ᱧᱟᱢᱚᱜ ᱛᱮ ᱩᱱᱠᱩ ᱦᱚᱸ ᱟᱢᱟᱜ ᱨᱟᱡᱽ ᱨᱮᱠᱚ ᱦᱩᱭ ᱫᱟᱲᱮᱭᱟᱜ ᱯᱨᱚᱵᱷᱩ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱤ ᱨᱮᱞᱮ ᱡᱤᱢᱟᱹᱜ ᱠᱟᱱᱟ, ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫᱟ ᱱᱚᱣᱟ ᱛᱮᱦᱮᱧᱟᱜ ᱱᱚᱣᱟ ᱥᱟᱵᱟᱛ ᱯᱟᱴ ᱨᱮ᱾ ᱟᱫᱚ ᱚᱱᱟ ᱠᱷᱟᱹᱛᱤᱨ ᱛᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱯᱩᱥᱴᱟᱹᱣᱟᱫ ᱵᱚᱱᱟ ᱟᱨ ᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱡᱚᱛᱚ ᱠᱚᱦᱚᱸ ᱟᱹᱰᱤ ᱥᱟᱨᱦᱟᱣ ᱤᱧ ᱮᱢᱟᱣᱟᱯᱮ ᱠᱟᱱᱟ, ᱟᱸᱡᱚᱢᱮᱫ ᱠᱟᱱ ᱯᱮ ᱥᱮ ᱯᱮ ᱧᱮᱞ ᱠᱮᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚ ᱡᱚᱦᱟᱨ᱾